ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱫᱚᱨᱵᱟᱨ, ᱱᱚᱣᱟ ᱫᱚᱨᱵᱟᱨ, ᱱᱚᱣᱟ ᱯᱨᱳᱜᱨᱟᱢ ᱠᱟᱱᱟ ᱡᱟᱦᱟᱸ ᱨᱮ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚ ᱪᱮᱛᱟᱱ ᱨᱮ ᱟᱹᱰᱤ ᱜᱟᱱ ᱦᱩᱭᱩᱜ ᱠᱟᱱᱟ ᱱᱟᱦᱟᱪᱟᱨ, ᱟᱨ ᱚᱱᱠᱟᱱᱟᱜ ᱱᱟᱦᱟᱪᱟᱨ ᱟᱛᱮ ᱜᱮ ᱟᱯᱮ ᱠᱚ ᱛᱟᱞᱟᱛᱮ ᱥᱟᱱᱟᱢ ᱜᱷᱚᱴᱚᱱ ᱠᱚ ᱥᱟᱢᱟᱝ ᱞᱮ ᱥᱚᱫᱚᱨᱮᱫ ᱠᱟᱱᱟ᱾ ᱚᱱᱠᱟ ᱜᱮ ᱢᱤᱫᱴᱟᱝ ᱜᱷᱚᱴᱚᱱ ᱨᱟᱠᱟᱵ ᱥᱟᱢᱟᱝ ᱨᱮ ᱦᱮᱡ ᱠᱟᱱᱟ, ᱡᱟᱦᱟᱸ ᱧᱮᱞ ᱠᱟᱛᱮ ᱢᱚᱱᱮ ᱡᱤᱣᱤ ᱠᱚ ᱦᱟᱦᱟᱲᱟ ᱜᱮ ᱟᱹᱭᱠᱟᱹᱜᱼᱟ᱾ ᱢᱮᱱᱫᱚ ᱱᱤᱛ ᱦᱚᱸ ᱚᱱᱟ ᱵᱷᱤᱰᱤᱭᱳ ᱧᱮᱞ ᱠᱟᱛᱮ ᱱᱚᱣᱟ ᱵᱟᱲᱟᱭᱚᱜ ᱡᱮ ᱢᱮᱫ ᱠᱷᱚᱱᱟᱜ ᱢᱮᱫ ᱫᱟᱜ ᱦᱚᱸ ᱡᱚᱨᱚᱜ᱾ ᱟᱨ ᱥᱟᱶᱛᱮ ᱢᱤᱫᱴᱟᱝ ᱠᱟᱛᱷᱟ ᱨᱟᱠᱟᱵᱚᱜ, ᱢᱤᱫᱴᱟᱝ ᱠᱩᱠᱞᱤ ᱨᱟᱠᱟᱵᱚᱜ ᱠᱟᱱᱟ, ᱪᱮᱫ ᱟᱹᱫᱤᱵᱟᱹᱥᱤ ᱛᱤᱨᱞᱟᱹ ᱠᱚ ᱟᱨ ᱛᱤᱱᱟᱹᱜ ᱱᱚᱣᱟ ᱡᱩᱞᱩᱜ ᱥᱮᱸᱜᱮᱞ ᱨᱮ ᱫᱚᱱ ᱠᱷᱟᱫᱽᱞᱮ ᱦᱩᱭᱩᱜ ᱛᱟᱠᱚᱣᱟ? ᱪᱮᱫᱟᱜ ᱱᱩᱠᱩ ᱟᱹᱫᱤᱵᱟᱹᱥᱤ ᱛᱤᱨᱞᱟᱹ ᱠᱚ ᱪᱮᱛᱟᱱ ᱨᱮ ᱪᱮᱫᱟᱜ ᱱᱚᱝᱠᱟᱱᱟᱜ ᱱᱟᱦᱟᱪᱟᱨ ᱦᱩᱭᱩᱜ ᱠᱟᱱᱟ? ᱪᱮᱫᱟᱜ ᱵᱮᱵᱟᱹᱲᱤᱡ ᱱᱚᱡᱚᱨ ᱛᱮᱠᱚ ᱠᱚᱭᱚᱜ ᱤᱫᱤ ᱠᱟᱱᱟ? ᱢᱤᱫᱴᱟᱝ ᱵᱷᱤᱰᱤᱭᱳ ᱱᱤᱛᱚᱜ ᱵᱷᱟᱭᱨᱟᱞᱚᱜ ᱠᱟᱱᱟ, ᱡᱟᱦᱟᱸ ᱫᱚ ᱯᱟᱹᱠᱩᱲ ᱨᱮᱭᱟᱜ ᱠᱟᱱᱟ᱾ ᱟᱨ ᱚᱱᱟ ᱯᱟᱹᱠᱩᱲ ᱨᱮᱭᱟᱜ ᱵᱷᱤᱰᱤᱭᱳ ᱱᱩᱱᱟᱹᱜ ᱜᱮ ᱦᱟᱦᱟᱲᱟ ᱧᱮᱞ ᱧᱟᱢᱚᱜ ᱠᱟᱱᱟ᱾ ᱚᱱᱟ ᱧᱮᱞ ᱠᱟᱛᱮ ᱟᱵᱚ ᱵᱚᱱ ᱚᱱᱟ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ, ᱢᱤᱫᱴᱟᱝ ᱠᱩᱲᱤ ᱜᱤᱫᱽᱨᱟᱹ, ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱨᱮ ᱵᱟᱨ ᱫᱷᱟᱣ, ᱯᱮ ᱫᱷᱟᱣ, ᱯᱩᱱ ᱫᱷᱟᱣ, ᱢᱚᱬᱮ ᱫᱷᱟᱣ, ᱱᱚᱝᱠᱟᱱᱟᱜ ᱟᱹᱰᱤ ᱫᱷᱟᱣ ᱜᱮ ᱩᱱᱤ ᱠᱩᱲᱤ ᱜᱤᱫᱽᱨᱟᱹ, ᱡᱟᱦᱟᱸᱭ ᱫᱚ ᱩᱱᱤ ᱠᱚᱲᱟ ᱜᱤᱫᱽᱨᱟᱹ ᱞᱮᱵᱮᱫ ᱠᱮᱫᱮᱭᱟᱭ, ᱩᱱᱤ ᱠᱩᱲᱤ ᱜᱤᱫᱽᱨᱟᱹ ᱪᱤᱛᱠᱟᱹᱭ ᱪᱮᱫ ᱪᱤᱠᱟᱹᱣ ᱟᱠᱟᱫ ᱛᱟᱭᱟ ᱱᱩᱱᱟᱹᱜ ᱦᱟᱦᱟᱲᱟ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ ᱢᱤᱫᱴᱟᱝ ᱟᱹᱫᱤᱵᱟᱹᱥᱤ ᱛᱤᱨᱞᱟᱹ ᱪᱮᱛᱟᱱ ᱨᱮ ᱱᱚᱝᱠᱟᱱᱟᱜ ᱱᱟᱦᱟᱪᱟᱨ ᱪᱮᱫᱟᱜ ᱦᱩᱭᱩᱜ ᱠᱟᱱᱟ ᱵᱟᱨ ᱵᱟᱨ? ᱪᱮᱫᱟᱜ ᱵᱟᱨ ᱵᱟᱨ ᱱᱚᱝᱠᱟᱱᱟᱜ ᱪᱤᱛᱟᱹᱨ ᱟᱵᱚ ᱥᱟᱢᱟᱝ ᱨᱮ ᱦᱤᱡᱩᱜ ᱠᱟᱱᱟ? ᱪᱮᱫ ᱟᱵᱚᱣᱟᱜ ᱪᱮᱫ ᱱᱤᱛ ᱦᱟᱹᱵᱤᱡ ᱛᱮ ᱡᱟᱦᱟᱸ ᱦᱟᱛᱟᱝ ᱢᱮᱱᱟᱜ ᱠᱟᱫᱟ, ᱚᱱᱟ ᱦᱟᱛᱟᱝ ᱵᱚᱱ ᱟᱹᱠᱷᱨᱤᱧ ᱦᱚᱴᱚ ᱠᱟᱜᱼᱟ? ᱫᱟᱲᱮᱭᱟᱜ ᱠᱟᱱᱟ ᱡᱮ ᱩᱱᱤ ᱟᱡᱟᱜ ᱢᱚᱱᱮ ᱠᱮᱴᱮᱡ ᱠᱟᱛᱮ, ᱱᱚᱣᱟ ᱦᱚᱸ ᱢᱚᱱᱮ ᱨᱮ ᱵᱚᱛᱚᱨ ᱵᱟᱹᱱᱩᱜ ᱛᱟᱭᱟ ᱡᱮ ᱩᱱᱤ ᱠᱩᱲᱤ ᱜᱤᱫᱽᱨᱟᱹ ᱡᱟᱦᱟᱸ ᱪᱮᱛᱟᱱ ᱨᱮ ᱟᱡ ᱮ ᱴᱷᱟᱹᱭᱟᱹ ᱠᱟᱱᱟ ᱥᱮ ᱞᱮᱵᱮᱫ ᱠᱟᱱᱟᱭ, ᱱᱚᱣᱟ ᱫᱟᱨᱟᱭ ᱠᱟᱱ ᱫᱤᱱ ᱨᱮ ᱪᱮᱫ ᱦᱩᱭ ᱫᱟᱲᱮᱭᱟᱜᱼᱟ, ᱪᱮᱫ ᱦᱩᱭ ᱫᱟᱲᱮᱭᱟᱜᱼᱟ? ᱟᱨ ᱪᱮᱫᱟᱜ ᱱᱩᱭ ᱡᱟᱦᱟᱸᱭ ᱠᱩᱲᱤ ᱜᱤᱫᱽᱨᱟᱹ ᱢᱮᱱᱟᱭ ᱠᱟᱫᱮᱭᱟ, ᱱᱩᱭ ᱠᱩᱲᱤ ᱜᱤᱫᱽᱨᱟᱹ ᱪᱮᱛᱟᱱ ᱨᱮ ᱪᱮᱫᱟᱜ ᱱᱚᱝᱠᱟᱱᱟᱜ ᱱᱟᱦᱟᱪᱟᱨ ᱠᱟᱱᱟ? ᱪᱮᱫᱟᱜ ᱥᱟᱛ ᱫᱷᱟᱣ ᱮ ᱴᱷᱟᱹᱭᱟᱹ ᱠᱮᱫᱮᱭᱟ? ᱪᱮᱫᱟᱜ? ᱱᱚᱣᱟ ᱯᱩᱨᱟᱹ ᱡᱟᱦᱟᱸ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ, ᱱᱚᱣᱟ ᱯᱟᱹᱠᱩᱲ ᱨᱮᱭᱟᱜ ᱵᱷᱤᱰᱤᱭᱳ ᱠᱟᱱᱟ᱾ ᱱᱚᱣᱟ ᱯᱟᱹᱠᱩᱲ ᱨᱮᱭᱟᱜ ᱵᱷᱤᱰᱤᱭᱳ ᱨᱮ ᱡᱟᱦᱟᱸ ᱞᱮᱠᱟ ᱩᱱᱤ ᱟᱹᱫᱤᱵᱟᱹᱥᱤ ᱛᱤᱨᱞᱟᱹ ᱪᱮᱛᱟᱱ ᱨᱮ ᱡᱟᱦᱟᱸ ᱞᱮᱠᱟ ᱩᱱᱤ ᱠᱚᱲᱟ ᱜᱤᱫᱽᱨᱟᱹ ᱱᱟᱦᱟᱪᱟᱨᱮᱫ ᱠᱟᱱᱟ, ᱱᱚᱣᱟ ᱧᱮᱞ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱱᱚᱣᱟ ᱠᱩᱠᱞᱤ ᱤᱫᱤ ᱠᱟᱛᱮ ᱱᱤᱛᱚᱜ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱤᱫᱤ ᱠᱟᱛᱮ ᱱᱚᱣᱟ ᱵᱷᱤᱰᱤᱭᱳ ᱟᱵᱚᱨᱮᱱ ᱡᱟᱦᱟᱸᱭ ᱫᱚ ᱥᱳᱥᱟᱞ ᱮᱠᱴᱤᱵᱷᱤᱥᱴ ᱨᱚᱡᱽᱱᱤ ᱢᱩᱨᱢᱩ ᱢᱮᱰᱟᱢ ᱱᱚᱣᱟ ᱟᱡᱟᱜ ᱴᱩᱭᱤᱴ ᱦᱮᱱᱰᱮᱞ ᱛᱟᱞᱟᱛᱮ ᱟᱲᱟᱜ ᱠᱮᱫᱟᱭ᱾ ᱟᱲᱟᱜ ᱠᱟᱛᱮ ᱱᱚᱣᱟ ᱤᱫᱤ ᱠᱟᱛᱮ ᱦᱮᱢᱚᱱᱛ ᱥᱚᱨᱮᱱ, ᱡᱟᱦᱟᱸᱭ ᱫᱚ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱢᱮᱱᱟᱭ ᱠᱟᱫᱮᱭᱟ, ᱩᱱᱤ ᱟᱡᱟᱜ ᱱᱚᱣᱟ ᱴᱩᱭᱤᱴ ᱵᱟᱠᱷᱨᱟ ᱛᱮ ᱮᱠᱥᱮᱱ ᱦᱟᱛᱟᱣ ᱨᱮᱭᱟᱜ ᱠᱟᱛᱷᱟ ᱞᱟᱹᱭ ᱠᱟᱜᱼᱟ᱾ ᱚᱱᱟ ᱴᱩᱭᱤᱴ ᱵᱚᱱ ᱧᱮᱞᱟ᱾ ᱱᱚᱣᱟ ᱡᱟᱦᱟᱸ ᱴᱩᱭᱤᱴ ᱵᱚᱱ ᱧᱮᱞ ᱫᱟᱲᱮᱭᱟᱜ ᱠᱟᱱᱟ, ᱱᱚᱣᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱᱟᱜ ᱴᱩᱭᱤᱴ ᱠᱟᱱᱟ, ᱡᱟᱦᱟᱸ ᱫᱚ ᱱᱚᱣᱟ ᱢᱟᱢᱞᱟ ᱛᱩᱱᱠᱷᱤ ᱞᱟᱹᱜᱤᱫ ᱛᱮ ᱟᱸᱫᱮ ᱮᱢ ᱠᱟᱜ ᱠᱚᱣᱟᱭ ᱡᱷᱟᱲᱠᱷᱚᱸᱰ ᱨᱤᱱᱤᱡ ᱯᱩᱞᱤᱥ᱾ ᱟᱨ ᱥᱟᱶᱛᱮ ᱱᱚᱣᱟ ᱡᱟᱦᱟᱸ ᱞᱟᱹᱭ ᱠᱟᱜ ᱡᱮ ᱱᱚᱣᱟ ᱢᱟᱢᱞᱟ ᱨᱮ ᱡᱟᱦᱟᱸᱭ ᱟᱨᱳᱯᱤ ᱢᱮᱱᱟᱜ ᱠᱟᱜ ᱠᱚᱣᱟ, ᱩᱱᱠᱩ ᱞᱚᱜᱚᱱ ᱠᱷᱚᱱ ᱞᱚᱜᱚᱱ ᱠᱚ ᱩᱱᱠᱩ ᱪᱮᱛᱟᱱ ᱨᱮ ᱮᱠᱥᱮᱱ ᱦᱟᱛᱟᱣ ᱞᱟᱹᱠᱛᱤ ᱠᱟᱱᱟ᱾ ᱟᱨ ᱱᱚᱣᱟ ᱡᱟᱦᱟᱸ ᱵᱚᱱ ᱧᱮᱞ ᱞᱮᱠᱟ, ᱱᱚᱣᱟ ᱡᱟᱦᱟᱸ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ, ᱱᱚᱣᱟ ᱵᱷᱤᱰᱤᱭᱳ ᱨᱮ ᱱᱚᱝᱠᱟ ᱵᱟᱝ ᱧᱮᱞ ᱧᱟᱢᱚᱜ ᱠᱟᱱᱟ ᱡᱮ ᱩᱱᱤ ᱟᱹᱫᱤᱵᱟᱹᱥᱤ ᱛᱤᱨᱞᱟᱹ ᱠᱩᱲᱤ ᱜᱤᱫᱽᱨᱟᱹ ᱪᱮᱛᱟᱱ ᱨᱮ ᱱᱚᱝᱠᱟᱱᱟᱜ ᱱᱟᱦᱟᱪᱟᱨ ᱪᱮᱫᱟᱜ ᱦᱩᱭᱩᱜ ᱠᱟᱱᱟ? ᱪᱮᱫᱟᱜ ᱱᱚᱝᱠᱟ ᱟᱹᱫᱤᱵᱟᱹᱥᱤ ᱛᱤᱨᱞᱟᱹ ᱪᱮᱛᱟᱱ ᱨᱮ ᱱᱟᱦᱟᱪᱟᱨ ᱦᱩᱭᱩᱜ ᱠᱟᱱᱟ? ᱵᱟᱨ ᱵᱟᱨ ᱪᱮᱫᱟᱜ ᱧᱮᱞ ᱧᱟᱢᱚᱜ ᱠᱟᱱᱟ? ᱟᱨ ᱵᱟᱨ ᱵᱟᱨ ᱧᱮᱞ ᱠᱷᱟᱹᱛᱤᱨ ᱛᱮ ᱱᱚᱝᱠᱟᱱᱟᱜ ᱟᱹᱰᱤ ᱜᱟᱱ ᱢᱟᱢᱞᱟ ᱧᱮᱞ ᱧᱟᱢᱚᱜ ᱠᱟᱱᱟ ᱡᱮ ᱱᱚᱣᱟ ᱱᱩᱱ ᱦᱟᱹᱵᱤᱡ ᱥᱮᱴᱮᱨᱚᱜ ᱠᱟᱱᱟ, ᱡᱟᱦᱟᱸ ᱩᱱᱤ ᱟᱡ ᱵᱚᱛᱚᱨ ᱠᱷᱟᱹᱛᱤᱨ ᱛᱮᱦᱚᱸ ᱩᱱᱤ ᱫᱤᱥᱚᱢ ᱛᱟᱞᱟ ᱨᱮ ᱵᱟᱭ ᱞᱟᱹᱭᱮᱫ ᱠᱟᱱᱟ᱾ ᱢᱮᱱᱠᱷᱟᱱ ᱱᱚᱣᱟ ᱡᱟᱦᱟᱸ ᱥᱤᱮᱢ ᱦᱮᱢᱚᱱᱛ ᱥᱚᱨᱮᱱᱟᱜ ᱡᱟᱦᱟᱸ ᱴᱩᱭᱤᱴ ᱡᱟᱦᱟᱸ ᱨᱤᱯᱞᱟᱭ ᱠᱟᱜᱼᱟ, ᱨᱤᱯᱞᱟᱭ ᱛᱟᱭᱚᱢ ᱱᱚᱣᱟ ᱤᱫᱤ ᱠᱟᱛᱮ ᱡᱷᱟᱲᱠᱷᱚᱸᱰ ᱯᱩᱞᱤᱥ ᱪᱮᱫ ᱮ ᱢᱮᱱ ᱠᱟᱫᱟ, ᱚᱱᱟ ᱦᱚᱸᱵᱚᱱ ᱧᱮᱞᱟ᱾ ᱱᱚᱣᱟ ᱡᱮᱵᱚᱱ ᱧᱮᱞᱮᱫ ᱠᱟᱱᱟ, ᱡᱟᱦᱟᱸ ᱞᱮᱠᱟ ᱥᱤᱮᱢ ᱦᱮᱢᱚᱱᱛ ᱥᱚᱨᱮᱱ ᱱᱚᱣᱟ ᱴᱩᱭᱤᱴ ᱤᱫᱤ ᱠᱟᱛᱮ ᱡᱟᱦᱟᱸ ᱞᱮᱠᱟ ᱟᱡ ᱞᱟᱹᱭ ᱠᱟᱜᱼᱟ ᱡᱮ ᱱᱚᱣᱟ ᱡᱟᱦᱟᱸ ᱢᱟᱢᱞᱟ ᱢᱮᱱᱟᱜ ᱠᱟᱫᱟ, ᱱᱚᱣᱟ ᱢᱟᱢᱞᱟ ᱨᱮ ᱱᱤᱛᱚᱜ ᱛᱩᱱᱠᱷᱤ ᱦᱩᱭᱩᱜᱼᱟ ᱟᱨ ᱛᱩᱱᱠᱷᱤ ᱠᱟᱛᱮ ᱩᱱᱤ ᱡᱟᱦᱟᱸᱭ ᱫᱳᱥᱤᱫᱟᱨ ᱢᱮᱱᱟᱭ ᱠᱟᱫᱮᱭᱟ, ᱩᱱᱤ ᱞᱚᱜᱚᱱ ᱠᱷᱚᱱ ᱞᱚᱜᱚᱱ ᱠᱚ ᱮᱨᱮᱥᱴ ᱮᱭᱟ᱾ ᱮᱠᱟᱞ ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱨᱟᱠᱟᱵᱚᱜ ᱠᱟᱱᱟ ᱡᱮ ᱱᱚᱝᱠᱟᱱᱟᱜ ᱮᱴᱠᱮᱴᱚᱬᱮ ᱥᱮ ᱱᱚᱝᱠᱟᱱᱟᱜ ᱪᱤᱛᱟᱹᱨ ᱵᱟᱨ ᱵᱟᱨ ᱪᱮᱫᱟᱜ ᱦᱤᱡᱩᱜ ᱠᱟᱱᱟ? ᱪᱮᱫᱟᱜ ᱟᱵᱚ ᱠᱚ ᱥᱟᱢᱟᱝ ᱨᱮ ᱦᱤᱡᱩᱜ ᱠᱟᱱᱟ? ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱢᱤᱫᱴᱟᱝ ᱟᱹᱰᱤ, ᱢᱟᱱᱮ, ᱩᱱᱤ ᱡᱟᱦᱟᱸᱭ ᱠᱚᱲᱟ ᱜᱤᱫᱽᱨᱟᱹ ᱚᱸᱰᱮ ᱢᱮᱱᱟᱭ ᱠᱟᱫᱮᱭᱟ, ᱟᱹᱰᱤ, ᱟᱹᱰᱤ, ᱟᱹᱰᱤ ᱜᱟᱱ ᱢᱚᱱᱮ ᱨᱮ ᱵᱚᱛᱚᱨ ᱦᱚᱸ ᱵᱟᱹᱱᱩᱜ ᱛᱟᱭᱟ ᱡᱮ ᱩᱱᱤ ᱚᱸᱰᱮ ᱡᱟᱦᱟᱸᱭ ᱠᱩᱲᱤ ᱜᱤᱫᱽᱨᱟᱹ ᱢᱮᱱᱟᱭᱟ, ᱩᱱᱤ ᱠᱩᱲᱤ ᱜᱤᱫᱽᱨᱟᱹ ᱪᱮᱛᱟᱱ ᱱᱚᱝᱠᱟᱱᱟᱜ ᱱᱟᱦᱟᱪᱟᱨ ᱪᱮᱫᱟᱜ ᱤᱧ ᱠᱚᱨᱟᱣᱟ? ᱪᱮᱫᱟᱜ? ᱪᱮᱫ ᱞᱟᱹᱠᱛᱤ ᱠᱟᱱᱟ? ᱱᱚᱣᱟ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱱᱚᱣᱟ ᱪᱤᱛᱟᱹᱨ ᱨᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ ᱡᱮ ᱱᱚᱝᱠᱟᱱᱟᱜ ᱮᱴᱠᱮᱴᱚᱬᱮ ᱡᱟᱦᱟᱸ ᱛᱤᱱᱟᱹᱜ ᱜᱮ ᱧᱮᱞ ᱧᱟᱢᱚᱜ ᱠᱟᱱᱟ ᱥᱮ ᱱᱚᱝᱠᱟᱱᱟᱜ ᱱᱟᱦᱟᱪᱟᱨ ᱡᱟᱦᱟᱸ ᱛᱤᱱᱟᱹᱜ ᱜᱮ ᱛᱤᱨᱞᱟᱹ ᱪᱮᱛᱟᱱ ᱨᱮ ᱦᱩᱭᱩᱜ ᱠᱟᱱᱟ, ᱛᱚ ᱱᱚᱝᱠᱟᱱᱟᱜ ᱛᱤᱨᱞᱟᱹ ᱠᱚ ᱥᱟᱦᱟᱣ ᱠᱟᱛᱮ ᱩᱱᱠᱩᱣᱟᱜ ᱡᱟᱦᱟᱸ ᱛᱤᱱᱟᱹᱜ ᱩᱱᱠᱩ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱚᱱᱟ ᱱᱟᱦᱟᱪᱟᱨ ᱥᱟᱦᱟᱣ ᱠᱟᱛᱮ ᱦᱚᱲ ᱛᱟᱞᱟᱨᱮ ᱵᱟᱠᱚ ᱞᱟᱹᱭ ᱫᱟᱲᱮᱭᱟᱜ ᱠᱟᱱᱟ᱾ ᱟᱨ ᱡᱟᱦᱟᱸ ᱱᱚᱣᱟ ᱠᱚ ᱠᱩᱠᱞᱤ, ᱢᱮᱱᱫᱚ ᱠᱩᱠᱞᱤ ᱠᱚ ᱨᱟᱠᱟᱵᱮᱫ ᱠᱟᱱᱟ, ᱚᱱᱠᱟᱱ ᱥᱳᱥᱟᱞ ᱮᱠᱴᱤᱵᱷᱤᱥᱴ ᱠᱚ, ᱩᱱᱠᱩᱣᱟᱜ ᱦᱚᱸ ᱨᱚᱲ ᱡᱟᱛᱮ ᱟᱞᱚ ᱞᱟᱦᱟ ᱥᱮᱫ ᱪᱟᱞᱟᱜ ᱢᱟ, ᱩᱱᱠᱩᱣᱟᱜ ᱦᱚᱸ ᱨᱚᱲ ᱠᱚ ᱚᱱᱟ ᱠᱚ ᱛᱮᱱᱮᱫ ᱛᱟᱠᱚᱣᱟ, ᱩᱱᱠᱩᱣᱟᱜ ᱨᱚᱲ ᱦᱚᱸ ᱞᱟᱦᱟ ᱥᱮᱫ ᱡᱟᱛᱮ ᱟᱞᱚ ᱢᱟᱲᱟᱝᱚᱜ ᱢᱟ, ᱩᱱᱠᱩᱣᱟᱜ ᱦᱚᱸ ᱚᱱᱟ ᱞᱟᱹᱜᱤᱫ ᱛᱮ ᱟᱹᱰᱤ ᱞᱮᱠᱟᱱᱟᱜ ᱩᱱᱠᱩ ᱥᱟᱶ ᱦᱚᱸ ᱦᱟᱨᱠᱮᱛ ᱦᱩᱭᱩᱜ ᱠᱟᱱᱟ᱾ ᱱᱩᱠᱩ ᱵᱤᱴᱤ ᱠᱩᱲᱤ ᱛᱟᱠᱚ ᱢᱟ ᱵᱟᱠᱚ ᱨᱚᱲ ᱫᱟᱲᱮᱭᱟᱜ ᱠᱟᱱᱟ ᱡᱮ ᱟᱞᱮ ᱛᱟᱞᱟᱨᱮ ᱱᱚᱝᱠᱟᱱᱟᱜ ᱱᱟᱦᱟᱪᱟᱨ ᱦᱩᱭ ᱠᱟᱱᱟ, ᱢᱮᱱᱠᱷᱟᱱ ᱡᱟᱦᱟᱸᱭ ᱠᱚ ᱨᱚᱲᱮᱫ ᱠᱟᱱᱟ ᱩᱱᱠᱩᱣᱟᱜ ᱨᱚᱲ ᱦᱚᱸ ᱢᱟᱲᱟᱝ ᱥᱮᱫ ᱵᱟᱠᱚ ᱥᱮᱱ ᱦᱚᱪᱚᱣᱟᱜ ᱠᱟᱱᱟ᱾ ᱚᱱᱠᱟ ᱜᱮ ᱤᱧ ᱥᱟᱶᱛᱮ ᱱᱤᱛᱚᱜ ᱫᱚ ᱡᱚᱯᱲᱟᱣ ᱢᱮᱱᱟᱭ ᱠᱟᱫᱮᱭᱟ ᱫᱮᱣᱜᱷᱚᱨ ᱠᱷᱚᱱᱟᱜ ᱨᱚᱡᱽᱱᱤ ᱢᱩᱨᱢᱩ ᱢᱮᱰᱟᱢ᱾ ᱨᱚᱡᱽᱱᱤ ᱢᱩᱨᱢᱩ ᱢᱮᱰᱟᱢ, ᱡᱚᱦᱟᱨ ᱜᱮ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱥᱟᱹᱜᱩᱱ ᱫᱟᱨᱟᱢ᱾ ᱢᱮᱰᱟᱢ, ᱟᱢ ᱢᱟ ᱱᱚᱝᱠᱟᱱᱟᱜ ᱟᱹᱰᱤ ᱜᱟᱱ ᱱᱚᱝᱠᱟᱱᱟᱜ ᱟᱹᱰᱤ ᱜᱟᱱ ᱤᱥᱩ ᱤᱫᱤ ᱠᱟᱛᱮ ᱟᱢᱮᱢ ᱨᱚᱲ ᱟᱹᱜᱩ ᱟᱠᱟᱫᱼᱟ, ᱱᱤᱛ ᱦᱟᱹᱵᱤᱡ ᱛᱮᱢ ᱨᱚᱲᱮᱫ ᱠᱟᱱ ᱜᱮᱭᱟ᱾ ᱟᱨ ᱱᱚᱣᱟ ᱨᱮ ᱧᱮᱞ ᱧᱟᱢᱚᱜ ᱠᱟᱱᱟ ᱡᱮ ᱟᱢ ᱵᱟᱨ ᱵᱟᱨᱮᱢ ᱢᱮᱱ ᱟᱹᱜᱩ ᱟᱠᱟᱫᱼᱟ ᱡᱮ ᱱᱚᱝᱠᱟᱱᱟᱜ ᱱᱟᱦᱟᱪᱟᱨ ᱦᱩᱭᱩᱜ ᱠᱟᱱᱟ, ᱟᱹᱫᱤᱵᱟᱹᱥᱤ ᱛᱤᱨᱞᱟᱹ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱟᱢ ᱵᱟᱨ ᱵᱟᱨ ᱱᱚᱝᱠᱟᱱᱟᱜ ᱠᱩᱠᱞᱤᱢ ᱨᱟᱠᱟᱵ ᱟᱠᱟᱫᱟ, ᱢᱮᱱᱠᱷᱟᱱ ᱟᱢᱟᱜ ᱡᱟᱦᱟᱸ ᱨᱚᱲ ᱢᱮᱱᱟᱜ ᱟᱠᱟᱫᱟ, ᱚᱱᱟ ᱛᱮᱱ ᱨᱮ ᱟᱹᱰᱤ ᱦᱚᱲ ᱠᱚ ᱠᱩᱨᱩᱢᱩᱴᱩ ᱟᱠᱟᱫᱟ᱾ ᱱᱚᱣᱟ ᱤᱫᱤ ᱠᱟᱛᱮ ᱢᱮᱰᱟᱢ, ᱟᱢᱟᱜ ᱪᱮᱫ ᱞᱮᱠᱟᱱᱟᱜ ᱩᱭᱦᱟᱹᱨ? ᱱᱚᱣᱟ ᱵᱷᱤᱰᱤᱭᱳ, ᱱᱚᱝᱠᱟᱱᱟᱜ ᱵᱷᱤᱰᱤᱭᱳ ᱟᱜᱟᱨ ᱤᱭᱩᱴᱤᱭᱩᱵ ᱨᱮᱢ ᱥᱟᱨᱪ ᱞᱮᱠᱷᱟᱱ, ᱛᱚ ᱟᱭᱢᱟ ᱵᱷᱤᱰᱤᱭᱳ ᱱᱚᱝᱠᱟ ᱟᱯᱞᱳᱰᱮᱰ ᱢᱮᱱᱟᱜᱼᱟ᱾ ᱠᱩᱪ ᱢᱟᱨᱮᱭᱟᱜ ᱢᱮᱱᱟᱜᱼᱟ, 1 ᱥᱟᱞ ᱞᱟᱦᱟ, 2 ᱥᱟᱞ ᱞᱟᱦᱟ᱾ ᱞᱮᱠᱤᱱ ᱱᱚᱣᱟ ᱡᱮ ᱵᱷᱤᱰᱤᱭᱳ ᱡᱮ ᱦᱩᱭᱱᱟ, ᱱᱚᱣᱟ ᱫᱚ ᱥᱩᱨ ᱫᱤᱱ, 1 ᱥᱚᱯᱛᱟ ᱞᱟᱦᱟ ᱜᱮ ᱢᱤᱫᱴᱟᱝ ᱠᱚᱲᱟ ᱜᱤᱫᱽᱨᱟᱹ ᱯᱟᱠᱩᱲ ᱨᱮᱱ ᱠᱟᱱᱟᱭ, ᱩᱱᱤ ᱠᱩᱞ ᱟᱹᱫᱤᱧ ᱠᱟᱱᱟ, ᱵᱚᱞᱮ ᱱᱚᱣᱟ ᱨᱮ ᱡᱩᱫᱤ ᱟᱢ ᱡᱟᱦᱟᱱᱟᱜ ᱪᱮᱫ ᱮᱢ ᱪᱮᱠᱟ ᱫᱟᱲᱮᱭᱟᱜ ᱠᱷᱟᱱ᱾ ᱛᱚ ᱥᱚᱵᱥᱮ ᱯᱟᱦᱞᱮ ᱫᱚ ᱯᱷᱮᱥᱵᱩᱠ ᱨᱮᱧ ᱯᱳᱥᱴ ᱞᱮᱫᱟ ᱟᱨ ᱠᱩᱞᱤ ᱨᱮᱭᱟᱜ ᱤᱧ ᱠᱳᱥᱤᱥ ᱞᱮᱫᱟ, ᱵᱚᱞᱮ ᱚᱠᱟ ᱨᱮᱭᱟᱜ ᱜᱷᱚᱴᱱᱟ ᱠᱟᱱᱟ, ᱛᱟᱠᱤ ᱟᱜᱟᱨ ᱡᱟᱭᱜᱟᱧ ᱵᱩᱡᱽ ᱫᱟᱲᱮᱭᱟᱜ ᱠᱷᱟᱡ ᱛᱚ ᱯᱩᱞᱤᱥ ᱚᱸᱰᱮᱱ ᱠᱚᱧ ᱤᱱᱯᱷᱚᱨᱢ ᱫᱟᱲᱮ ᱠᱚ, ᱵᱚᱞᱮ ᱱᱚᱣᱟ ᱨᱮ ᱮᱠᱥᱮᱱ ᱠᱚ ᱦᱟᱛᱟᱣᱟ᱾ ᱛᱚ ᱮᱭᱥᱟ ᱠᱩᱪ ᱡᱟᱫᱟ ᱡᱟᱱᱠᱟᱨᱤ ᱵᱟᱹᱧ ᱦᱟᱛᱟᱣ ᱫᱟᱲᱮᱭᱟᱫᱟ, ᱞᱮᱠᱤᱱ ᱥᱠᱩᱞ ᱰᱨᱮᱥ ᱧᱮᱞ ᱠᱟᱛᱮ ᱯᱟᱠᱩᱲ ᱨᱮᱱ ᱟᱭᱢᱟ ᱡᱟᱦᱟᱸᱭ ᱠᱟᱱᱟ ᱠᱚ ᱜᱟᱛᱮ ᱠᱚ, ᱯᱷᱮᱥᱵᱩᱠ ᱯᱷᱨᱮᱱᱰ ᱤᱧ ᱨᱮᱱ, ᱟᱫᱚ ᱩᱱᱠᱩ ᱠᱚ ᱢᱮᱱ ᱠᱮᱫᱟ ᱵᱚᱞᱮ ᱱᱚᱣᱟ ᱥᱠᱩᱞ ᱨᱮᱱ, ᱦᱟᱛᱷᱤᱢᱟᱨᱟ ᱦᱟᱭ ᱥᱠᱩᱞ ᱡᱮ ᱢᱮᱱᱟᱜᱼᱟ ᱯᱟᱠᱩᱲ ᱨᱮ, ᱚᱱᱟ ᱥᱠᱩᱞ ᱨᱮᱭᱟᱜ ᱥᱠᱩᱞ ᱰᱨᱮᱥ ᱠᱟᱱᱟ, ᱛᱚ ᱚᱸᱰᱮᱱᱤᱡ ᱠᱩᱲᱤ ᱜᱤᱫᱽᱨᱟᱹ ᱠᱟᱱᱟᱭ᱾ ᱟᱨ ᱟᱛᱳ ᱧᱩᱛᱩᱢ ᱦᱚᱸᱠᱚ ᱞᱟᱹᱭ ᱫᱤᱧᱟ ᱵᱚᱞᱮ ᱠᱚᱲᱟ ᱜᱤᱫᱽᱨᱟᱹ ᱫᱚ ᱜᱳᱞᱟᱢᱟᱨᱟ, ᱢᱚᱦᱮᱥᱯᱩᱨ ᱯᱚᱧᱪᱟᱭᱮᱛ, ᱢᱚᱦᱮᱥᱯᱩᱨ ᱵᱞᱚᱠ, ᱜᱳᱞᱟᱢᱟᱨᱟ ᱟᱛᱳ ᱨᱮᱱ ᱠᱚᱲᱟ ᱜᱤᱫᱽᱨᱟᱹ ᱠᱟᱱᱟᱭ᱾ ᱛᱚ ᱱᱤᱭᱟᱹ ᱡᱟᱱᱠᱟᱨᱤ ᱠᱟᱯᱷᱤ ᱛᱟᱦᱮᱸ ᱠᱟᱱᱟ᱾ ᱛᱚ ᱤᱥᱠᱮ ᱵᱟᱫ ᱤᱧ ᱥᱚᱪᱟᱣ ᱫᱟ ᱪᱮᱫ ᱞᱮᱠᱟ ᱠᱟᱛᱮ ᱵᱚᱞᱮ ᱱᱚᱣᱟ ᱡᱤᱱᱤᱥ, ᱛᱚ ᱢᱤᱫᱴᱟᱝ ᱜᱟᱛᱮ ᱜᱮ ᱩᱱᱤ ᱥᱟᱡᱮᱥᱴ ᱟᱹᱫᱤᱧᱟ ᱵᱚᱞᱮ ᱟᱢ ᱫᱚ ᱱᱚᱣᱟ ᱡᱤᱱᱤᱥ ᱴᱩᱭᱴᱟᱨ ᱨᱮ ᱤᱭᱟᱹᱭ ᱢᱮ, ᱥᱮᱭᱟᱨ ᱢᱮ, ᱛᱚ ᱦᱩᱭ ᱫᱟᱲᱮᱭᱟᱜᱼᱟ ᱚᱸᱰᱮ ᱠᱷᱚᱡ ᱮᱠᱥᱮᱱ ᱦᱩᱭᱩᱜᱼᱟ᱾ ᱛᱚ ᱠᱩᱪ ᱠᱩᱪ ᱦᱚᱲᱤᱧ ᱴᱮᱜᱽ ᱠᱮᱫ ᱠᱚᱣᱟ, ᱛᱚ ᱚᱱᱟᱨᱮ ᱠᱩᱪ ᱫᱮᱨ ᱵᱟᱫ ᱜᱮ ᱟᱵᱚᱨᱮᱱ ᱡᱟᱦᱟᱸᱭ ᱢᱩᱠᱷᱭᱚᱢᱚᱱᱛᱨᱤ ᱠᱟᱱᱟᱭ ᱦᱮᱢᱚᱱᱛ ᱥᱚᱨᱮᱱ, ᱩᱱᱤᱭᱟᱜ ᱨᱤᱯᱞᱟᱭ ᱦᱮᱡ ᱮᱱᱟ, ᱩᱱᱤᱭᱟᱜ ᱡᱚᱣᱟᱵ ᱦᱮᱡ ᱮᱱᱟ ᱵᱚᱞᱮ ᱤᱥ ᱯᱮ ᱠᱟᱨᱣᱟᱭ ᱠᱟᱨᱱᱮ ᱠᱮ ᱞᱤᱭᱮ᱾ ᱛᱚ ᱛᱤᱦᱤᱧ ᱜᱮ ᱢᱚᱦᱮᱥᱯᱩᱨ ᱛᱷᱟᱱᱟ ᱠᱷᱚᱡ ᱠᱚ ᱯᱷᱳᱱ ᱟᱹᱫᱤᱧ ᱛᱟᱦᱮᱱᱟ, ᱚᱸᱰᱮ ᱛᱷᱟᱱᱟ ᱯᱨᱚᱵᱷᱟᱨᱤ ᱯᱷᱳᱱ ᱟᱹᱫᱤᱧ ᱛᱟᱦᱮᱱᱟ, ᱵᱚᱞᱮ ᱱᱚᱣᱟ ᱨᱮᱭᱟᱜ ᱰᱤᱴᱮᱞ ᱞᱟᱹᱭ ᱢᱮ᱾ ᱛᱚ ᱡᱤᱛᱱᱟ ᱤᱧ ᱴᱷᱮᱡ ᱡᱟᱱᱠᱟᱨᱤ ᱛᱟᱦᱮᱸ ᱠᱟᱱᱟ ᱤᱱᱟᱹᱧ ᱮᱢᱟᱫᱮᱭᱟ, ᱟᱨ ᱢᱮᱱᱫᱟ ᱤᱥ ᱯᱮ ᱦᱟᱢ ᱞᱳᱜ ᱠᱟᱨᱣᱟᱭ ᱠᱟᱨᱮᱝᱜᱮ᱾ ᱮᱠᱟᱞ, ᱢᱮᱰᱟᱢ, ᱱᱚᱝᱠᱟᱱᱟᱜ ᱪᱤᱛᱟᱹᱨ, ᱱᱚᱝᱠᱟᱱᱟᱜ ᱜᱷᱚᱴᱚᱱ ᱡᱟᱦᱟᱸ ᱱᱤᱛ ᱵᱚᱱ ᱧᱮᱞ ᱫᱟᱲᱮᱭᱟᱜ ᱠᱟᱱᱟ, ᱱᱚᱣᱟ ᱥᱟᱢᱟᱝ ᱨᱮ ᱱᱚᱣᱟ ᱵᱷᱤᱰᱤᱭᱳ ᱵᱮᱱᱟᱣ ᱠᱟᱱᱛᱮ ᱛᱮᱦᱮᱧ ᱥᱟᱢᱟᱝ ᱨᱮ ᱥᱚᱫᱚᱨ ᱮᱱᱟ᱾ ᱟᱨ ᱟᱢ ᱡᱟᱦᱟᱸ ᱞᱮᱠᱟ ᱥᱟᱶᱛᱟ ᱥᱩᱥᱟᱹᱨᱤᱭᱟᱹ ᱠᱟᱱᱟᱢ, ᱟᱢ ᱢᱤᱫᱴᱮᱱ ᱥᱳᱥᱟᱞ ᱮᱠᱴᱤᱵᱷᱤᱥᱴ ᱠᱟᱱᱟᱢ, ᱱᱚᱣᱟ ᱟᱢᱟᱜ ᱴᱩᱭᱤᱴ ᱛᱟᱞᱟᱛᱮ ᱱᱚᱣᱟᱢ ᱯᱳᱥᱴ ᱠᱮᱫᱟ᱾ ᱱᱚᱣᱟ ᱯᱳᱥᱴ ᱠᱟᱛᱮ ᱟᱢ ᱩᱱᱤ ᱡᱟᱦᱟᱸᱭ ᱫᱳᱥᱤᱫᱟᱨ ᱢᱮᱱᱟᱭ ᱠᱟᱫᱮᱭᱟ, ᱩᱱᱤ ᱪᱮᱛᱟᱱ ᱨᱮ ᱠᱟᱨᱣᱟᱭ ᱨᱮᱭᱟᱜ ᱟᱢ ᱢᱟᱝ ᱮᱢ ᱫᱚᱦᱚ ᱠᱟᱫᱟ᱾ ᱢᱮᱱᱠᱷᱟᱱ ᱱᱚᱝᱠᱟᱱᱟᱜ ᱜᱮ ᱟᱹᱰᱤ ᱜᱟᱱ ᱱᱚᱝᱠᱟᱱᱟᱜ ᱱᱟᱦᱟᱪᱟᱨ ᱦᱩᱭᱩᱜ ᱠᱟᱱᱟ, ᱱᱚᱝᱠᱟᱱᱟᱜ ᱱᱟᱦᱟᱪᱟᱨ ᱤᱫᱤ ᱠᱟᱛᱮ ᱟᱢ ᱟᱹᱰᱤ ᱫᱷᱟᱣ ᱜᱮᱢ ᱨᱚᱲ ᱨᱟᱠᱟᱵ ᱟᱠᱟᱫᱟ᱾ ᱢᱮᱱᱠᱷᱟᱱ ᱟᱢᱟᱜ ᱚᱱᱟ ᱨᱚᱲ ᱡᱟᱦᱟᱸ ᱱᱤᱛ ᱦᱟᱹᱵᱤᱡ ᱛᱮ ᱡᱟᱦᱟᱸ ᱦᱚᱲ ᱵᱟᱠᱚ ᱯᱟᱹᱛᱭᱟᱹᱣ ᱟᱠᱟᱫ ᱛᱟᱢᱟ, ᱱᱚᱣᱟ ᱤᱫᱤ ᱠᱟᱛᱮ ᱢᱮᱰᱟᱢ ᱟᱢᱟᱜ ᱪᱮᱫ ᱞᱮᱠᱟᱱᱟᱜ ᱩᱭᱦᱟᱹᱨ ᱟᱨ ᱪᱮᱫ ᱢᱮᱱ? ᱦᱮᱸ, ᱦᱚᱲ ᱫᱚ ᱵᱟᱠᱚ ᱯᱟᱹᱛᱭᱟᱹᱜᱼᱟ ᱟᱨ ᱩᱱᱠᱩ ᱫᱚᱠᱚ ᱢᱮᱱᱟ ᱵᱚᱞᱮ ᱱᱚᱣᱟ ᱫᱚ ᱤᱠᱠᱟ ᱫᱩᱠᱠᱟ ᱜᱷᱚᱴᱱᱟ ᱜᱮ ᱦᱩᱭᱩᱜ ᱠᱟᱱᱟ ᱟᱨ ᱭᱟ ᱯᱷᱤᱨ ᱦᱟᱢ ᱥᱚᱢᱟᱡᱽ ᱨᱮ ᱵᱟᱫᱱᱟᱢ ᱠᱟᱨᱱᱮ ᱠᱤ ᱠᱳᱥᱤᱥᱮᱫ ᱠᱟᱱᱟ᱾ ᱞᱮᱠᱤᱱ ᱱᱚᱣᱟ ᱠᱟᱛᱷᱟ ᱫᱚ ᱵᱟᱝ ᱠᱟᱱᱟ, ᱱᱚᱣᱟ ᱫᱚ ᱵᱟᱹᱲᱤ ᱢᱟᱛᱨᱟ ᱨᱮ ᱦᱩᱭᱩᱜ ᱠᱟᱱᱟ᱾ ᱟᱨ ᱢᱟᱱ ᱞᱤᱭᱟ ᱟᱜᱟᱨ ᱥᱚᱪᱟ ᱞᱮᱠᱷᱟᱡ ᱵᱚᱞᱮ ᱢᱤᱫᱴᱟᱝ ᱠᱩᱲᱤ ᱜᱤᱫᱽᱨᱟᱹ ᱥᱟᱶ ᱦᱚᱸ ᱱᱚᱝᱠᱟ ᱟᱜᱟᱨ ᱦᱩᱭᱩᱜ ᱠᱟᱱ ᱠᱷᱟᱡ, ᱛᱚ ᱢᱤᱫᱴᱟᱝ ᱠᱩᱲᱤ ᱜᱤᱫᱽᱨᱟᱹ ᱥᱟᱶ ᱦᱚᱸ ᱵᱟᱝ ᱦᱩᱭᱩᱜ ᱞᱮᱠ ᱠᱟᱱᱟ᱾ ᱚᱱᱟ ᱞᱟᱹᱜᱤᱫ ᱦᱚᱸ ᱟᱣᱟᱡᱽ ᱩᱴᱷᱟᱹᱣ ᱞᱮᱠ ᱠᱟᱱ ᱛᱟᱵᱚᱱᱟ ᱟᱵᱚ᱾ ᱟᱨ ᱱᱚᱣᱟ ᱡᱮ ᱵᱷᱤᱰᱤᱭᱳ ᱠᱚ ᱵᱮᱱᱟᱣ ᱮᱫᱟ ᱵᱟᱝ, ᱱᱚᱣᱟ ᱫᱚ ᱢᱤᱫᱴᱟᱝ ᱵᱷᱤᱰᱤᱭᱳ ᱫᱚ ᱡᱟᱱ ᱵᱩᱡᱽ ᱠᱟᱛᱮ ᱠᱚ ᱵᱮᱱᱟᱣ ᱮᱫᱟ, ᱢᱤᱫᱴᱟᱝ ᱱᱚᱣᱟ ᱢᱮᱥᱮᱡᱽ ᱠᱩᱲᱤ ᱦᱚᱲ ᱥᱟᱱᱛᱷᱟᱞ ᱠᱩᱲᱤ ᱜᱤᱫᱽᱨᱟᱹ ᱨᱮ ᱢᱤᱫᱴᱟᱝ ᱵᱷᱟᱭ ᱟᱨ ᱟᱛᱟᱝᱠ, ᱵᱚᱞᱮ ᱩᱱᱠᱩ ᱢᱤᱫᱴᱟᱝ ᱠᱷᱚᱯ ᱯᱟᱭᱫᱟ ᱦᱚᱪᱚ ᱨᱮᱭᱟᱜ ᱩᱱᱠᱩᱣᱟᱜ ᱤᱨᱟᱫᱟ ᱠᱟᱱ ᱛᱟᱠᱚᱣᱟ᱾ ᱡᱮ ᱦᱤᱥᱟᱹᱵ ᱛᱮ ᱤᱭᱩᱴᱤᱭᱩᱵ ᱨᱮ ᱠᱷᱟᱥ ᱠᱟᱨᱛᱮᱢ ᱧᱮᱞᱟ, ᱠᱩᱪ ᱠᱩᱪ ᱤᱭᱩᱴᱤᱭᱩᱵᱟᱨ ᱢᱮᱱᱟᱜ ᱠᱚᱣᱟ ᱥᱟᱱᱛᱷᱟᱞᱤ ᱨᱮ ᱡᱟᱦᱟᱸᱭ ᱱᱤᱭᱩᱡᱽ ᱪᱮᱱᱮᱞ ᱢᱮᱱ ᱠᱟᱛᱮ ᱠᱚ ᱪᱟᱞᱟᱣ ᱮᱫᱟ, ᱱᱩᱱᱟᱹᱜ ᱟᱸᱴ ᱠᱚ ᱦᱮᱴ ᱥᱯᱤᱪ ᱫᱟ ᱟᱨ ᱤᱥᱠᱮ ᱵᱟᱫ ᱚᱱᱟᱨᱮ ᱡᱮ ᱠᱚᱢᱮᱱᱴ ᱦᱤᱡᱩᱜ ᱠᱟᱱᱟ ᱠᱤ ᱵᱚᱞᱮ ᱱᱚᱝᱠᱟᱱ ᱠᱩᱲᱤ ᱜᱤᱫᱽᱨᱟᱹ ᱥᱟᱶ ᱫᱚ ᱱᱚᱝᱠᱟ ᱜᱮ ᱵᱮᱣᱦᱟᱨ ᱞᱮᱠ ᱠᱟᱱᱟ, ᱱᱩᱠᱩ ᱫᱚ ᱱᱚᱝᱠᱟ ᱜᱮ ᱥᱟᱹᱡᱟᱹᱭ ᱮᱢᱟᱣᱟᱠᱚ ᱞᱮᱠ ᱠᱟᱱᱟ, ᱛᱟᱵ ᱠᱚ ᱟᱹᱠᱤᱞᱚᱜᱼᱟ, ᱛᱟᱵ ᱠᱚ ᱱᱩᱠᱩ ᱠᱚ ᱥᱟᱵᱟᱠ ᱠᱚ ᱧᱟᱢᱟ, ᱥᱚᱢᱟᱡᱽ ᱵᱟᱹᱲᱤᱡᱚᱜ ᱠᱟᱱᱟ᱾ ᱱᱚᱜᱼᱚᱭ ᱱᱚᱝᱠᱟ ᱵᱚᱞᱮ ᱠᱩᱲᱤ ᱜᱤᱫᱽᱨᱟᱹ ᱜᱮ ᱵᱚᱞᱮ ᱥᱚᱢᱟᱡᱽ ᱠᱚ ᱵᱟᱹᱲᱤᱡ ᱫᱟ, ᱱᱚᱜᱼᱚᱭ ᱱᱚᱝᱠᱟ ᱢᱤᱫᱴᱟᱝ ᱢᱟᱭᱤᱱᱰᱥᱮᱴ ᱥᱮ ᱢᱤᱫᱴᱟᱝ ᱠᱩᱲᱤ ᱜᱤᱫᱽᱨᱟᱹ, ᱢᱤᱫᱴᱟᱝ ᱥᱟᱱᱛᱷᱟᱞ ᱠᱩᱲᱤ ᱜᱤᱫᱽᱨᱟᱹ ᱞᱟᱹᱜᱤᱫ ᱱᱟᱯᱷᱨᱟᱛ ᱠᱚ ᱯᱷᱟᱭᱞᱟᱣ ᱫᱟᱠᱚ, ᱯᱟᱭᱫᱟᱭ ᱫᱟᱠᱚ ᱦᱚᱲ᱾ ᱛᱚ ᱤᱧ ᱫᱚ ᱱᱚᱣᱟ ᱡᱟᱫᱟ ᱪᱤᱱᱛᱟ ᱢᱮᱱᱟᱜ ᱛᱤᱧᱟᱹ ᱵᱚᱞᱮ ᱦᱚᱲ, ᱠᱚᱲᱟ ᱜᱤᱫᱽᱨᱟᱹ ᱟᱵᱚᱨᱮᱱ ᱡᱟᱦᱟᱸᱭ ᱭᱩᱛᱷ ᱠᱟᱱᱟ ᱠᱚ, ᱭᱩᱣᱟ ᱣᱟᱨᱜᱽ ᱠᱟᱱᱟ ᱠᱚ, ᱩᱱᱠᱩᱣᱟᱜ ᱢᱚᱱᱮ ᱨᱮ ᱦᱚᱲ ᱠᱩᱲᱤ ᱜᱤᱫᱽᱨᱟᱹ ᱞᱟᱹᱜᱤᱫ ᱱᱩᱱᱟᱹᱜ ᱦᱤᱨᱠᱷᱟᱹ ᱟᱨ ᱮᱫᱽᱨᱮ ᱡᱮ ᱯᱟᱭᱫᱟᱜ ᱠᱟᱱᱟ, ᱱᱚᱣᱟ ᱡᱟᱹᱥᱛᱤ ᱪᱤᱱᱛᱟ ᱨᱮᱭᱟᱜ ᱠᱟᱛᱷᱟ ᱠᱟᱱᱟ᱾ ᱟᱨ ᱱᱚᱣᱟ ᱪᱮᱫ ᱞᱮᱠᱟᱛᱮ ᱦᱚᱲᱟᱜ ᱦᱩᱫᱤᱥ ᱵᱚᱫᱚᱞ, ᱤᱧ ᱫᱚ ᱡᱟᱫᱟ ᱯᱨᱚᱭᱟᱥ ᱚᱱᱟ ᱨᱮᱦᱚᱸ ᱢᱮᱱᱟᱜ ᱛᱤᱧᱟᱹ ᱵᱚᱞᱮ᱾ ᱮᱠᱟᱞ, ᱱᱚᱣᱟ ᱮᱠᱟᱞ ᱜᱮ ᱦᱩᱧᱦᱟᱹᱨ ᱞᱟᱹᱠᱛᱤ ᱠᱟᱱ ᱜᱮᱭᱟ᱾ ᱪᱮᱫᱟᱜ ᱥᱮ ᱡᱟᱦᱟᱸ ᱛᱤᱱᱟᱹᱜ ᱜᱮ ᱦᱚᱲ ᱠᱚ ᱢᱚᱱᱮᱭᱮᱫ ᱠᱟᱱᱟ ᱡᱮ ᱟᱢ ᱡᱟᱦᱟᱸ ᱞᱮᱠᱟ ᱱᱤᱛ ᱦᱟᱹᱵᱤᱡ ᱛᱮ ᱡᱟᱦᱟᱸ ᱞᱮᱠᱟ ᱨᱚᱲ ᱟᱹᱜᱩ ᱠᱟᱜ ᱟᱢ ᱟᱨ ᱱᱤᱛ ᱦᱟᱹᱵᱤᱡ ᱛᱮ ᱡᱟᱦᱟᱸ ᱞᱮᱠᱟ ᱟᱢᱮᱢ ᱞᱟᱹᱭ ᱟᱹᱜᱩ ᱠᱟᱜ ᱡᱮ ᱟᱢ ᱡᱟᱦᱟᱸ ᱛᱤᱱᱟᱹᱜ ᱜᱮ ᱠᱩᱲᱤ ᱜᱤᱫᱽᱨᱟᱹ ᱟᱢ ᱟᱢᱟᱜ ᱤᱢᱮᱞ, ᱟᱢᱟᱜ ᱡᱟᱦᱟᱸ ᱤᱱᱵᱚᱠᱥ ᱢᱮᱱᱟᱜ ᱛᱟᱢᱟ, ᱚᱱᱟ ᱵᱚᱠᱥ ᱨᱮ ᱟᱢ ᱠᱚ ᱞᱟᱹᱭ ᱠᱟᱜ ᱢᱮᱭᱟ ᱡᱮ ᱱᱚᱝᱠᱟᱱᱟᱜ ᱮᱴᱠᱮᱴᱚᱬᱮ ᱦᱩᱭᱩᱜ ᱠᱟᱱᱟ, ᱢᱮᱱᱠᱷᱟᱱ ᱟᱢ ᱵᱟᱨ ᱵᱟᱨ ᱥᱚᱢᱟᱡᱽ ᱮᱢ ᱢᱮᱱ ᱠᱟᱜ ᱠᱚᱣᱟ ᱡᱮ ᱱᱚᱝᱠᱟᱱᱟᱜ ᱮᱴᱠᱮᱴᱚᱬᱮ ᱦᱩᱭᱩᱜ ᱠᱟᱱᱟ, ᱱᱚᱣᱟ ᱪᱮᱛᱟᱱ ᱨᱮ ᱯᱷᱳᱠᱟᱥ ᱞᱟᱹᱠᱛᱤ ᱠᱟᱱᱟ, ᱢᱮᱱᱠᱷᱟᱱ ᱱᱤᱛ ᱦᱟᱹᱵᱤᱡ ᱛᱮ ᱧᱮᱞ ᱠᱟᱱᱟ ᱡᱮ ᱚᱱᱟ ᱟᱢ ᱵᱟᱝ ᱠᱚ ᱨᱚᱲ ᱦᱚᱪᱚ ᱟᱠᱟᱫ ᱢᱮᱭᱟ᱾ ᱟᱢ ᱠᱚ ᱟᱹᱰᱤ ᱫᱷᱟᱣ ᱡᱟᱦᱟᱸ ᱞᱮᱠᱟ ᱟᱞᱮ ᱴᱨᱟᱭᱤᱵᱽ ᱴᱤᱵᱷᱤ ᱨᱮ ᱱᱚᱣᱟ ᱤᱫᱤ ᱠᱟᱛᱮ ᱦᱚᱸ ᱟᱹᱰᱤ ᱢᱟᱨᱟᱝ ᱢᱤᱫᱴᱟᱝ ᱯᱨᱳᱜᱨᱟᱢ ᱞᱮ ᱠᱚᱨᱟᱣ ᱞᱮᱜᱼᱟ, ᱢᱮᱱᱠᱷᱟᱱ ᱚᱱᱟ ᱨᱮᱦᱚᱸ ᱠᱚ ᱟᱹᱰᱤ ᱦᱚᱲ ᱠᱚ ᱢᱮᱱ ᱡᱮ ᱱᱩᱭ ᱢᱮᱰᱟᱢ ᱜᱟᱞᱟᱛ ᱮ ᱢᱮᱱᱫᱟᱭ᱾ ᱛᱚ ᱱᱚᱣᱟ ᱡᱟᱦᱟᱸ ᱵᱷᱤᱰᱤᱭᱳ ᱱᱤᱛᱚᱜ ᱧᱮᱞ ᱧᱟᱢᱚᱜ ᱠᱟᱱᱟ, ᱱᱚᱝᱠᱟᱱᱟᱜ ᱵᱷᱤᱰᱤᱭᱳ ᱨᱮ ᱠᱩᱠᱞᱤ ᱨᱟᱠᱟᱵᱚᱜ ᱠᱟᱱᱟ, ᱪᱮᱫ ᱟᱨ ᱱᱚᱣᱟ ᱥᱚᱢᱟᱡᱽ ᱨᱮᱦᱚᱸ ᱱᱚᱝᱠᱟᱱᱟᱜ ᱱᱤᱡᱮᱨ ᱢᱩᱫᱽᱨᱮ ᱱᱚᱣᱟ ᱢᱤᱫᱴᱟᱝ ᱠᱚᱭᱚᱜ ᱞᱟᱹᱠᱛᱤ ᱠᱟᱱᱟ ᱡᱮ ᱯᱟᱞᱮ ᱠᱷᱟᱱ ᱤᱧ ᱧᱮᱞ ᱨᱮ ᱵᱷᱩᱞ ᱢᱮᱱᱟᱜᱼᱟ? ᱛᱚ ᱱᱚᱣᱟ ᱨᱮ ᱛᱤᱱᱟᱹᱜ ᱜᱟᱱ ᱪᱮᱧᱡᱮᱥ ᱦᱮᱡ ᱞᱟᱹᱠᱛᱤ ᱫᱚᱨᱠᱟᱨ ᱠᱟᱱᱟ, ᱡᱟᱛᱮ ᱜᱮ ᱫᱟᱨᱟᱭ ᱠᱟᱱ ᱫᱤᱱ ᱨᱮ ᱱᱚᱣᱟ ᱨᱮ ᱮᱠᱫᱚᱢ ᱱᱚᱝᱠᱟᱱᱟᱜ ᱟᱞᱚ ᱦᱩᱭᱩᱜ ᱢᱟ? ᱢᱮᱰᱟᱢ, ᱱᱚᱣᱟ ᱤᱫᱤ ᱠᱟᱛᱮ ᱟᱢᱟᱜ ᱪᱮᱫ ᱠᱟᱱᱟ ᱩᱭᱦᱟᱹᱨ? ᱵᱚᱦᱚᱛ ᱡᱟᱹᱥᱛᱤ, ᱡᱮᱭᱥᱮ ᱠᱤ ᱵᱚᱞᱮ ᱥᱳᱥᱟᱞ ᱢᱤᱰᱤᱭᱟ ᱫᱚ ᱵᱟᱝ ᱟᱹᱰᱤ ᱢᱟᱨᱟᱝ ᱢᱟᱫᱽᱫᱷᱚᱢ ᱠᱟᱱᱟ ᱵᱚᱞᱮ ᱦᱚᱲᱟᱜ ᱢᱮᱱᱴᱟᱞᱤᱴᱤ ᱵᱟᱰᱟᱭ ᱨᱮᱭᱟᱜ, ᱦᱚᱲ ᱪᱮᱫ ᱞᱮᱠᱟ ᱠᱚ ᱦᱩᱫᱤᱥ ᱫᱟ ᱵᱟᱹᱲᱤᱡ᱾ ᱵᱚᱦᱚᱛ ᱡᱟᱫᱟ ᱦᱚᱲ, ᱵᱚᱦᱚᱛ ᱡᱟᱹᱥᱛᱤ ᱦᱚᱲ ᱠᱚ ᱢᱮᱱᱫᱟ ᱵᱚᱞᱮ ᱱᱩᱭ ᱠᱩᱲᱤ ᱥᱟᱶ ᱫᱚ ᱴᱷᱤᱠ ᱱᱚᱝᱠᱟ ᱜᱮ ᱪᱮᱫᱟᱜ ᱞᱮᱠ ᱠᱟᱱᱟ, ᱪᱮᱫᱟᱜ ᱩᱱᱤ ᱫᱚ ᱟᱡᱨᱮᱱ ᱵᱚᱭᱯᱷᱨᱮᱱᱰ ᱥᱮ ᱡᱟᱦᱟᱸᱭ ᱟᱡᱨᱮᱱ ᱢᱟᱝᱜᱮᱛᱟᱨ ᱠᱟᱱᱟᱭ ᱩᱱᱤ ᱫᱷᱳᱠᱟ ᱠᱮᱫᱮᱭᱟ᱾ ᱛᱚ ᱤᱧᱟᱹᱜ ᱥᱟᱣᱟᱞ ᱱᱚᱣᱟ ᱠᱟᱱᱟ ᱵᱚᱞᱮ ᱟᱜᱟᱨ ᱢᱟᱱ ᱞᱤᱭᱟ ᱠᱩᱪ ᱫᱮᱨ ᱠᱮ ᱞᱤᱭᱮ ᱟᱜᱟᱨ ᱱᱚᱣᱟ ᱟᱢᱮᱢ ᱢᱟᱱᱟ ᱨᱮᱦᱚᱸ ᱵᱚᱞᱮ ᱟᱜᱟᱨ ᱮ ᱫᱷᱳᱠᱟ ᱠᱟᱫᱮ ᱠᱷᱟᱡ, ᱮ ᱪᱤᱴᱤᱝ ᱠᱟᱫᱮ ᱠᱷᱟᱡ, ᱛᱚ ᱤᱥ ᱛᱟᱨᱟ ᱥᱮ ᱢᱟᱨᱱᱟ ᱠᱟᱦᱟᱸ ᱛᱟᱠ ᱡᱟᱭᱮᱡ ᱦᱮ? ᱡᱟᱦᱟᱸᱭ ᱟᱢᱮ ᱪᱤᱴᱤᱝ ᱮᱫ ᱢᱮᱭᱟ ᱛᱚ ᱩᱱᱤ ᱫᱚ ᱪᱮᱫ ᱮᱢ ᱪᱤᱠᱟᱹᱭᱟ? ᱩᱱᱤ ᱫᱚ ᱵᱟᱹᱜᱤᱣᱟᱭ ᱢᱮ᱾ ᱢᱟᱨᱱᱟ ᱫᱚ ᱠᱳᱭ ᱥᱚᱞᱤᱭᱩᱥᱚᱱ ᱫᱚ ᱵᱟᱝ ᱠᱟᱱᱟ᱾ ᱟᱢ ᱢᱤᱫᱴᱟᱝ ᱠᱩᱲᱤ ᱜᱤᱫᱽᱨᱟᱹᱢ, ᱢᱤᱫᱴᱟᱝ ᱵᱟᱵᱟ ᱦᱚᱲ ᱦᱩᱭ ᱠᱟᱛᱮ ᱢᱤᱫᱴᱟᱝ ᱠᱩᱲᱤ ᱜᱤᱫᱽᱨᱟᱹ ᱨᱮ ᱦᱟᱛ ᱮᱢ ᱩᱴᱷᱟᱹᱣ ᱫᱟ, ᱛᱚ ᱱᱚᱣᱟ ᱫᱚ ᱠᱟᱹᱦᱤ ᱥᱮ ᱵᱷᱤ ᱡᱟᱭᱮᱡ ᱵᱟᱹᱱᱩᱜᱼᱟ᱾ ᱟᱨ ᱥᱟᱣᱟᱞ ᱫᱚ ᱠᱟᱱᱟ ᱵᱚᱞᱮ ᱪᱤᱴᱤᱝ ᱫᱚ ᱪᱮᱫᱟᱜ ᱠᱩᱲᱤ ᱜᱤᱫᱽᱨᱟᱹ ᱠᱚ ᱪᱤᱴᱤᱝ ᱫᱟ? ᱠᱚᱲᱟ ᱜᱤᱫᱽᱨᱟᱹ ᱦᱚᱸᱛᱚ ᱠᱚ ᱪᱤᱴᱤᱝ ᱮᱫ ᱠᱟᱱᱟ, ᱩᱱᱠᱩ ᱦᱚᱸᱛᱚ ᱞᱟᱦᱟ ᱵᱟᱹᱦᱩ ᱵᱟᱹᱜᱤ ᱠᱟᱛᱮ, ᱟᱠᱚᱨᱮᱱ ᱜᱟᱨᱞᱯᱷᱨᱮᱱᱰ ᱵᱟᱹᱜᱤ ᱠᱟᱛᱮ ᱠᱚ ᱮᱴᱟᱜ ᱠᱚᱠᱚ ᱧᱟᱢᱮᱫ ᱠᱚᱣᱟ᱾ ᱛᱚ ᱠᱩᱲᱤ ᱜᱤᱫᱽᱨᱟᱹ ᱢᱤᱞᱟᱹᱣ ᱠᱟᱛᱮ ᱥᱮ ᱥᱚᱢᱟᱡᱽ ᱢᱤᱞᱟᱹᱣ ᱠᱟᱛᱮ ᱱᱚᱝᱠᱟ ᱡᱟᱦᱟᱸᱭ ᱵᱟᱵᱟ ᱦᱚᱲᱟᱜ ᱵᱷᱤᱰᱤᱭᱳ ᱵᱚᱱ ᱵᱮᱱᱟᱣ ᱫᱟ, ᱱᱚᱝᱠᱟ ᱵᱚᱱ ᱫᱟᱞᱮᱫ ᱠᱚᱣᱟ᱾ ᱛᱚ ᱫᱟᱞ ᱫᱚ, ᱢᱟᱨᱱᱟ ᱫᱚ ᱚᱠᱚᱭ ᱵᱷᱤ ᱡᱟᱦᱟᱸ ᱛᱤᱱᱟᱹᱜ ᱜᱮ ᱡᱟᱦᱟᱸᱭ ᱜᱮ ᱜᱟᱹᱞᱛᱤ ᱠᱟᱜ, ᱢᱟᱨᱱᱟ ᱫᱚ ᱠᱟᱹᱦᱤ ᱥᱮ ᱵᱷᱤ ᱡᱟᱭᱮᱡ ᱵᱟᱹᱱᱩᱜᱼᱟ᱾ ᱚᱱᱟ ᱫᱚ ᱠᱟᱹᱦᱤ ᱟᱯ ᱩᱥᱠᱳ ᱡᱟᱥᱴᱤᱯᱷᱟᱭ ᱱᱟᱦᱤ ᱠᱟᱨ ᱥᱟᱠᱛᱮ ᱦᱮᱸ᱾ ᱛᱚ ᱱᱚᱣᱟ ᱡᱮ ᱟᱵᱚ ᱥᱚᱢᱟᱡᱽ ᱨᱮ ᱡᱮ ᱥᱚᱢᱟᱡᱽ ᱥᱩᱫᱷᱟᱹᱨ ᱨᱮᱭᱟᱜ ᱡᱮ ᱠᱚᱲᱟ ᱜᱤᱫᱽᱨᱟᱹ ᱢᱟᱦᱚᱞ ᱠᱚ ᱵᱮᱱᱟᱣ ᱠᱟᱫᱟ ᱵᱟᱝ, ᱱᱚᱣᱟ ᱫᱚ ᱟᱹᱰᱤ ᱜᱟᱲᱵᱟᱲ ᱜᱮᱭᱟ ᱟᱨ ᱟᱹᱰᱤ ᱱᱩᱠᱥᱟᱱ ᱦᱩᱭᱩᱜᱼᱟ ᱟᱵᱚ ᱟᱹᱫᱤᱵᱟᱹᱥᱤ ᱥᱚᱢᱟᱡᱽ ᱨᱮᱭᱟᱜ ᱜᱮ, ᱟᱵᱚ ᱯᱩᱨᱟᱹ ᱥᱚᱢᱟᱡᱽ ᱨᱮᱭᱟᱜ ᱜᱮ ᱱᱩᱠᱥᱟᱱ ᱦᱩᱭᱩᱜᱼᱟ᱾ ᱟᱨ ᱵᱚᱦᱚᱛ ᱡᱟᱫᱟ ᱥᱟᱹᱨᱤᱜᱮ ᱱᱚᱣᱟ ᱦᱚᱲ ᱡᱮ ᱵᱚᱞᱮ ᱤᱧ ᱵᱟᱨᱮ ᱛᱮᱦᱚᱸ ᱵᱚᱦᱚᱛ ᱠᱚ ᱢᱮᱱᱟ ᱵᱚᱞᱮ ᱟᱢ ᱫᱚ ᱥᱚᱢᱟᱡᱽ ᱵᱤᱨᱳᱫᱷᱤ ᱦᱚᱲ ᱠᱟᱱᱟᱢ᱾ ᱛᱚ ᱥᱚᱢᱟᱡᱽ ᱵᱤᱨᱳᱫᱷᱤ ᱫᱚ ᱱᱩᱠᱩ ᱫᱚ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱥᱚᱢᱟᱡᱽ ᱨᱮ ᱠᱩᱲᱤ ᱜᱤᱫᱽᱨᱟᱹ ᱥᱟᱶ ᱚᱱᱱᱭᱟᱭ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱤᱧ ᱫᱚ ᱪᱮᱫ ᱤᱧ ᱪᱤᱠᱟᱭᱮᱫᱟ? ᱥᱚᱢᱟᱡᱽ ᱨᱮ ᱡᱚ ᱜᱟᱲᱵᱟᱲ ᱦᱩᱭᱩᱜ ᱠᱟᱱᱟ, ᱜᱟᱞᱟᱛ ᱦᱩᱭᱩᱜ ᱠᱟᱱᱟ, ᱚᱱᱟ ᱨᱮ ᱟᱣᱟᱡᱽ ᱤᱧ ᱩᱴᱷᱟᱹᱣ ᱮᱫᱟ᱾ ᱛᱚ ᱥᱚᱢᱟᱡᱽ ᱢᱮ ᱡᱚ ᱜᱟᱲᱵᱟᱲᱤ ᱦᱳ ᱨᱟᱦᱤ ᱦᱟᱭ, ᱚᱯᱨᱟᱫᱷ ᱦᱳ ᱨᱟᱦᱟ ᱦᱟᱭ, ᱩᱥᱠᱮ ᱠᱷᱤᱞᱟᱯ ᱟᱣᱟᱡᱽ ᱩᱴᱷᱟᱱᱟ ᱦᱤ ᱥᱚᱢᱟᱡᱽ ᱵᱤᱨᱳᱫᱷᱤ ᱦᱳᱱᱟ ᱦᱟᱭ᱾ ᱛᱚ ᱥᱚᱢᱟᱡᱽ ᱠᱮ ᱞᱤᱭᱮ, ᱥᱚᱢᱟᱡᱽ ᱥᱟᱯᱳᱨᱴᱟᱨ ᱫᱚ ᱪᱤᱞᱤ ᱠᱚ ᱢᱮᱛᱟ ᱠᱚᱣᱟ? ᱡᱟᱦᱟᱸᱭ ᱥᱚᱢᱟᱡᱽ ᱨᱮᱭᱟᱜ ᱜᱟᱱᱫᱟᱹᱜᱤ ᱠᱚ ᱫᱟᱯᱟᱞ ᱵᱟᱲᱟᱭᱟ ᱥᱮ ᱜᱟᱱᱫᱟᱹᱜᱤ ᱠᱚ ᱵᱟᱲᱦᱟᱣᱟ ᱠᱚ ᱮᱢᱟ, ᱩᱱᱠᱩ ᱵᱚᱱ ᱢᱮᱛᱟ ᱠᱚᱣᱟ ᱥᱚᱢᱟᱡᱽ ᱥᱟᱯᱳᱨᱴᱟᱨ᱾ ᱛᱚ ᱱᱚᱣᱟ ᱟᱹᱰᱤ ᱜᱟᱲᱵᱟᱲ ᱟᱵᱫᱷᱟᱨᱱᱟ ᱪᱟᱞᱟᱜ ᱠᱟᱱᱟ ᱟᱵᱚᱣᱟᱜ ᱱᱤᱛᱚᱜ ᱡᱮ ᱱᱤᱭᱩ ᱡᱮᱱᱟᱨᱮᱥᱚᱱ, ᱠᱷᱟᱥ ᱠᱟᱭᱛᱮ ᱱᱚᱣᱟ ᱥᱳᱥᱟᱞ ᱢᱤᱰᱤᱭᱟ ᱡᱚᱵ ᱠᱷᱚᱡ ᱰᱮᱵᱷᱞᱚᱯ ᱠᱟᱱᱟ᱾ ᱱᱩᱱᱟᱹᱜ ᱜᱟᱲᱵᱟᱲ ᱟᱵᱫᱷᱟᱨᱱᱟ ᱪᱟᱞᱟᱜ ᱠᱟᱱᱟ ᱡᱮ ᱵᱚᱞᱮ ᱥᱚᱢᱟᱡᱽ ᱢᱚᱡᱽ ᱨᱮᱭᱟᱜ, ᱡᱩᱛ ᱨᱮᱭᱟᱜ ᱡᱟᱦᱟᱸᱭᱮ ᱠᱳᱥᱤᱥᱟ, ᱩᱱᱤ ᱜᱮ ᱟᱵᱚ ᱫᱚ ᱥᱚᱢᱟᱡᱽ ᱵᱤᱨᱳᱫᱷᱤ ᱵᱚᱱ ᱢᱮᱛᱟᱭᱟ᱾ ᱛᱚ ᱱᱚᱣᱟ ᱡᱟᱹᱥᱛᱤ ᱪᱤᱱᱛᱟᱹ ᱨᱮᱭᱟᱜ ᱠᱟᱛᱷᱟ ᱠᱟᱱᱟ᱾ ᱮᱠᱟᱞ, ᱱᱚᱣᱟ ᱪᱮᱛᱟᱱ ᱨᱮ ᱮᱠᱟᱞ ᱜᱮ ᱦᱚᱲ ᱠᱚᱣᱟᱜ ᱯᱷᱳᱠᱟᱥ ᱞᱟᱹᱠᱛᱤ ᱠᱟᱱ ᱜᱮᱭᱟ᱾ ᱪᱮᱫᱟᱜ ᱥᱮ ᱡᱩᱫᱤ ᱱᱤᱡᱮᱨᱟᱜ ᱡᱩᱫᱤ ᱵᱷᱩᱞ ᱛᱟᱦᱮᱱ ᱠᱷᱟᱱ ᱟᱨ ᱮᱴᱟᱜ ᱦᱚᱲ ᱮᱜᱮᱨ ᱠᱟᱛᱮ ᱫᱚ ᱞᱟᱵᱷ ᱵᱟᱹᱱᱩᱜᱼᱟ᱾ ᱪᱮᱫᱟᱜ ᱥᱮ ᱯᱳᱭᱞᱳ ᱫᱚ ᱚᱱᱟ ᱱᱤᱡᱮᱨᱟᱜ ᱵᱷᱩᱞ ᱜᱮ ᱯᱟᱸᱡᱟ ᱧᱟᱢ ᱦᱩᱭᱩᱜᱼᱟ, ᱟᱨ ᱤᱱᱟᱹ ᱛᱟᱭᱚᱢ ᱜᱮ ᱚᱱᱟ ᱪᱮᱛᱟᱱ ᱨᱮ ᱠᱩᱠᱞᱤ ᱨᱟᱠᱟᱵ ᱛᱤᱱᱟᱹᱜ ᱡᱚᱛᱷᱟᱛᱟ, ᱱᱚᱣᱟ ᱮᱠᱟᱞ ᱜᱮ ᱱᱤᱡᱮ ᱜᱮ ᱵᱟᱲᱟᱭ ᱞᱟᱹᱠᱛᱤ ᱠᱟᱱ ᱜᱮᱭᱟ᱾ ᱪᱮᱫᱟᱜ ᱥᱮ ᱟᱵᱚ ᱡᱩᱫᱤ ᱵᱚᱱ ᱧᱮᱞ ᱠᱷᱟᱱ, ᱱᱟᱥᱮᱭᱟᱜ ᱡᱩᱫᱤ ᱟᱵᱚ ᱠᱚᱨᱮᱱ ᱠᱚᱲᱟ ᱠᱚ ᱱᱚᱝᱠᱟᱱᱟᱜ ᱵᱷᱩᱞ ᱠᱟᱹᱢᱤᱭ ᱫᱟᱠᱚ, ᱚᱱᱟ ᱪᱮᱛᱟᱱ ᱨᱮ ᱟᱵᱚ ᱟᱛᱳ ᱦᱚᱲ, ᱢᱮᱱᱫᱚ ᱚᱱᱟ ᱚᱲᱟᱜ ᱨᱮᱱ ᱜᱟᱨᱡᱮᱱ ᱥᱟᱶᱛᱮ ᱟᱠᱚ ᱚᱱᱟ ᱟᱛᱳ ᱨᱮᱱ ᱦᱚᱲ ᱱᱚᱝᱠᱟᱱᱟᱜ ᱡᱟᱛᱮ ᱫᱟᱨᱟᱭ ᱠᱟᱱ ᱫᱤᱱ ᱨᱮ ᱟᱞᱚ ᱠᱚ ᱠᱚᱨᱟᱣ ᱢᱟ, ᱱᱚᱣᱟ ᱞᱟᱹᱜᱤᱫ ᱛᱮ ᱮᱠᱟᱞ ᱜᱮ ᱱᱚᱣᱟ ᱠᱩᱠᱞᱤ ᱨᱟᱠᱟᱵᱚᱜ ᱠᱟᱱ ᱜᱮᱭᱟ ᱟᱨ ᱩᱱᱠᱩ ᱠᱚ ᱱᱚᱣᱟ ᱥᱩᱫᱷᱟᱹᱨ ᱞᱟᱹᱠᱛᱤ ᱠᱟᱱ ᱜᱮᱭᱟ᱾ ᱟᱨ ᱢᱤᱫᱴᱮᱱ ᱱᱚᱣᱟ ᱢᱮᱱᱟᱜ ᱠᱟᱫᱟ ᱢᱮᱰᱟᱢ, ᱡᱮ ᱱᱤᱛᱚᱜ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱱᱤᱛᱚᱜ ᱥᱳᱥᱟᱞ ᱢᱤᱰᱤᱭᱟ ᱦᱚᱛᱮᱡ ᱛᱮ ᱡᱟᱦᱟᱸ ᱱᱤᱛᱚᱜ ᱱᱚᱣᱟ ᱵᱷᱤᱰᱤᱭᱳ ᱡᱟᱦᱟᱸ ᱱᱤᱛᱚᱜ ᱵᱚᱱ ᱧᱮᱞ ᱠᱟᱱᱟ ᱡᱮ ᱵᱮᱱᱟᱣ ᱠᱟᱜ ᱠᱚ, ᱵᱷᱤᱰᱤᱭᱳ ᱵᱮᱱᱟᱣ ᱫᱟᱭ, ᱩᱱᱤ ᱦᱚᱸ ᱩᱱ ᱢᱟᱨᱟᱝ ᱫᱳᱥᱤᱫᱟᱨ ᱠᱟᱱᱟᱭ ᱡᱚᱠᱷᱚᱱ ᱱᱚᱣᱟ ᱵᱷᱤᱰᱤᱭᱳ ᱩᱱᱤ ᱦᱚᱸ ᱥᱩᱴ ᱮᱫ ᱠᱟᱱ ᱛᱟᱦᱮᱱᱟᱭ᱾ ᱛᱚ ᱱᱚᱣᱟ ᱢᱮᱱ ᱜᱟᱱᱚᱜᱼᱟ ᱡᱮ ᱢᱤᱫᱴᱟᱝ ᱠᱩᱲᱤ ᱜᱤᱫᱽᱨᱟᱹ ᱪᱮᱛᱟᱱ ᱨᱮ ᱡᱚᱠᱷᱚᱱ ᱱᱟᱦᱟᱪᱟᱨ ᱦᱩᱭᱩᱜ ᱠᱟᱱᱟ ᱟᱨ ᱢᱤᱫᱴᱮᱱ ᱦᱚᱲ ᱵᱷᱤᱰᱤᱭᱳ ᱵᱮᱱᱟᱣ ᱫᱟᱭ, ᱟᱨ ᱵᱷᱤᱰᱤᱭᱳ ᱫᱚ ᱟᱡ ᱞᱟᱹᱜᱤᱫ ᱛᱮ ᱵᱮᱱᱟᱣ ᱫᱟᱭ, ᱟᱨ ᱚᱱᱟ ᱤᱫᱤ ᱠᱟᱛᱮ ᱟᱡ ᱡᱟᱦᱟᱸ ᱥᱳᱥᱟᱞ ᱢᱤᱰᱤᱭᱟ ᱨᱮ ᱰᱟᱞᱟᱣ ᱫᱟᱭ, ᱛᱚ ᱡᱟᱦᱟᱸ ᱛᱤᱱᱟᱹᱜ ᱠᱟᱹᱭ ᱫᱟᱭ ᱥᱟᱢᱟᱝ ᱨᱮᱱ ᱦᱚᱲ, ᱩᱱᱟᱹᱜ ᱠᱟᱹᱭ ᱫᱟᱭ ᱚᱸᱰᱮ ᱨᱮᱱ ᱦᱚᱲ ᱡᱟᱦᱟᱸ ᱵᱷᱤᱰᱤᱭᱳ ᱵᱮᱱᱟᱣ ᱫᱟᱭ, ᱩᱱᱤ ᱪᱮᱫᱟᱜ ᱵᱟᱭ ᱵᱟᱧᱪᱟᱣ ᱫᱮ ᱠᱟᱱᱟ? ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱠᱟᱱᱟ ᱢᱮᱰᱟᱢ᱾ ᱦᱮᱞᱳ᱾ ᱢᱮᱰᱟᱢ, ᱵᱟᱝ ᱟᱸᱡᱚᱢᱚᱜ ᱠᱟᱱᱟ᱾ ᱢᱮᱰᱟᱢ, ᱱᱚᱣᱟ ᱡᱟᱦᱟᱸ ᱜᱷᱚᱴᱚᱱᱟ ᱟᱵᱚ ᱵᱚᱱ ᱧᱮᱞ ᱧᱟᱢᱮᱫ ᱠᱟᱱᱟ, ᱱᱚᱣᱟ ᱜᱷᱚᱴᱚᱱᱟ ᱨᱮ ᱡᱟᱦᱟᱸ ᱞᱮᱠᱟ ᱩᱱᱤ ᱠᱚᱲᱟ ᱢᱟ ᱠᱟᱹᱭ ᱠᱟᱱ ᱜᱮᱭᱟ, ᱢᱤᱫᱴᱟᱝ ᱛᱤᱨᱞᱟᱹ ᱪᱮᱛᱟᱱ ᱨᱮ ᱱᱟᱦᱟᱪᱟᱨᱮᱫ ᱠᱟᱱ ᱜᱮᱭᱟ, ᱢᱮᱱᱠᱷᱟᱱ ᱥᱟᱢᱟᱝ ᱨᱮ ᱡᱟᱦᱟᱸᱭ ᱵᱷᱤᱰᱤᱭᱳ ᱵᱮᱱᱟᱣ ᱫᱟᱭ, ᱩᱱᱤ ᱦᱚᱸ ᱢᱤᱫᱴᱟᱝ ᱱᱚᱣᱟ ᱚᱯᱨᱟᱫᱷ ᱨᱮᱱ ᱢᱤᱫᱴᱟᱝ ᱦᱤᱸᱥ ᱠᱟᱱᱟᱭ᱾ ᱛᱚ ᱱᱚᱣᱟ ᱪᱮᱛᱟᱱ ᱨᱮᱦᱚᱸ ᱥᱮᱢ ᱩᱱᱤ ᱴᱷᱮᱱ ᱦᱚᱸ ᱱᱚᱣᱟ ᱮᱠᱴ ᱜᱮ ᱵᱟᱹᱭᱴᱷᱟᱹᱜ ᱠᱟᱱᱟ, ᱱᱚᱣᱟ ᱮᱠᱴ ᱜᱮ ᱩᱱᱤ ᱪᱮᱛᱟᱱ ᱨᱮᱦᱚᱸ ᱞᱟᱜᱟᱜ ᱠᱟᱱᱟ᱾ ᱱᱚᱣᱟ ᱤᱫᱤ ᱠᱟᱛᱮ ᱢᱮᱰᱟᱢ, ᱟᱢᱟᱜ ᱪᱮᱫ ᱞᱮᱠᱟᱱᱟᱜ ᱩᱭᱦᱟᱹᱨ? ᱯᱩᱨᱟᱹ ᱨᱚᱲ ᱵᱟᱹᱧ ᱟᱸᱡᱚᱢ ᱫᱟᱲᱮᱭᱟᱜ ᱛᱟᱢᱟ᱾ ᱯᱷᱤᱨ ᱥᱮ ᱥᱟᱣᱟᱞ ᱠᱩᱞᱤᱧ ᱢᱮ᱾ ᱢᱮᱰᱟᱢ, ᱡᱟᱦᱟᱸ ᱞᱮᱠᱟ ᱱᱚᱣᱟ ᱧᱮᱞ ᱧᱟᱢᱚᱜ ᱠᱟᱱᱟ, ᱱᱚᱣᱟ ᱵᱷᱤᱰᱤᱭᱳ ᱡᱟᱦᱟᱸᱭ, ᱱᱚᱣᱟ ᱧᱮᱞ ᱧᱟᱢᱚᱜ ᱠᱟᱱᱟ, ᱢᱤᱫᱴᱮᱱ ᱛᱤᱨᱞᱟᱹ ᱢᱤᱫᱴᱟᱝ ᱚᱸᱰᱮ ᱱᱟᱦᱟᱪᱟᱨ ᱤᱫᱤ ᱠᱟᱱᱟᱭ, ᱥᱟᱶᱛᱮ ᱱᱚᱣᱟ ᱵᱷᱤᱰᱤᱭᱳ ᱢᱤᱫᱴᱟᱝ ᱥᱩᱴ ᱮᱫ ᱠᱟᱱᱟᱭ᱾ ᱛᱚ ᱱᱚᱣᱟ ᱨᱮ ᱡᱟᱦᱟᱸᱭ ᱩᱱᱤ ᱚᱯᱨᱟᱫᱷ ᱮᱫ ᱠᱟᱱᱟ, ᱩᱱᱤᱭᱟᱜ ᱢᱟ ᱠᱟᱹᱭ ᱠᱟᱱ ᱛᱟᱭ ᱜᱮᱭᱟ, ᱥᱟᱶᱛᱮ ᱡᱟᱦᱟᱸᱭ ᱵᱷᱤᱰᱤᱭᱳ ᱵᱮᱱᱟᱣ ᱫᱟᱭ, ᱩᱱᱤᱭᱟᱜ ᱛᱤᱱᱟᱹᱜ ᱜᱟᱱ ᱠᱟᱹᱭ ᱦᱩᱭ ᱫᱟᱲᱮᱭᱟᱜᱼᱟ ᱱᱚᱣᱟ ᱵᱷᱤᱰᱤᱭᱳ ᱵᱮᱱᱟᱣ ᱨᱮ? ᱩᱱᱤᱭᱟᱜ ᱜᱮ ᱢᱟᱨᱟᱝ ᱠᱟᱹᱭ ᱫᱚ ᱦᱩᱭᱩᱜᱼᱟ, ᱢᱟᱱᱮ ᱵᱟᱱᱟ ᱦᱚᱲᱟᱜ ᱜᱮ ᱵᱟᱨᱟᱵᱟᱨ, ᱡᱮ ᱩᱱᱤ ᱫᱟᱞᱮ ᱠᱟᱱᱟ, ᱩᱱᱤ ᱫᱟᱞ ᱨᱮᱭᱟᱜ ᱡᱮ ᱩᱱᱤ ᱥᱟᱹᱡᱟᱹᱭ ᱧᱟᱢ ᱞᱮᱫ ᱠᱟᱱᱟ, ᱵᱷᱤᱰᱤᱭᱳ ᱵᱟᱱᱟᱣ ᱣᱟᱞᱟ ᱦᱚᱸ ᱥᱮᱢ ᱥᱟᱹᱡᱟᱹᱭ ᱚᱱᱟ ᱜᱮᱭ ᱧᱟᱢᱟ᱾ ᱵᱟᱱᱟ ᱦᱚᱲ ᱵᱟᱨᱟᱵᱟᱨᱤ ᱨᱮᱱ ᱟᱯᱨᱟᱫᱷ ᱨᱮᱱ ᱤᱭᱟᱹ ᱠᱟᱱᱟ ᱠᱤᱱ᱾ ᱥᱚᱵᱥᱮ ᱡᱟᱫᱟ ᱫᱮᱠᱷᱟ ᱡᱟᱭ ᱛᱚ ᱡᱟᱦᱟᱸᱭ ᱵᱷᱤᱰᱤᱭᱳ ᱵᱟᱱᱟᱣ ᱫᱟ ᱟᱨ ᱵᱷᱤᱰᱤᱭᱳ ᱵᱟᱱᱟᱣ ᱠᱟᱛᱮ ᱟᱯᱞᱳᱰ ᱠᱟᱫᱟ, ᱩᱱᱤ ᱡᱟᱫᱟ ᱟᱯᱨᱟᱫᱷᱤ ᱠᱟᱱᱟᱭ᱾ ᱢᱤᱫᱴᱟᱝ ᱚᱱᱮ ᱡᱮᱭᱥᱮ ᱢᱤᱫᱴᱟᱝ ᱦᱚᱲ ᱚᱸᱰᱮ ᱩᱱᱤ ᱫᱟᱞᱮ ᱠᱟᱱᱟ, ᱩᱱᱤ ᱟᱭᱟᱜ ᱤᱫᱨᱤ ᱚᱸᱰᱮ ᱩᱫᱩᱜ ᱫᱟᱭ ᱥᱮ ᱩᱱᱤ ᱥᱟᱶ ᱟᱯᱨᱟᱫᱷ ᱫᱟ᱾ ᱞᱮᱠᱤᱱ ᱵᱷᱤᱰᱤᱭᱳ ᱵᱮᱱᱟᱣ ᱠᱟᱛᱮ ᱡᱟᱦᱟᱸᱭ ᱩᱱᱤ ᱟᱯᱞᱳᱰ ᱮᱫᱟ ᱟᱨ ᱚᱱᱟ ᱥᱮᱨᱮᱧ ᱥᱟᱶ ᱮ ᱢᱤᱞᱟᱹᱣ ᱠᱟᱜᱼᱟ, ᱵᱚᱞᱮ ᱫᱷᱳᱠᱟ, ᱵᱮᱣᱟᱯᱷᱟ, ᱵᱮᱣᱟᱯᱷᱟ, ᱚᱱᱟ ᱥᱮᱨᱮᱧ ᱪᱟᱞᱟᱜ ᱠᱟᱱᱟ ᱚᱱᱟᱨᱮ᱾ ᱟᱨ ᱤᱥᱠᱮ ᱵᱟᱫ ᱥᱳᱥᱟᱞ ᱢᱤᱰᱤᱭᱟ ᱨᱮ ᱚᱱᱟ ᱟᱯᱞᱳᱰ ᱫᱟ, ᱤᱭᱩᱴᱤᱭᱩᱵ ᱨᱮ ᱟᱯᱞᱳᱰ ᱫᱟ, ᱟᱨ ᱚᱸᱰᱮ ᱡᱮ ᱦᱚᱲᱮ ᱯᱨᱮᱨᱤᱛ ᱮᱫ ᱠᱚᱣᱟ ᱵᱚᱞᱮ ᱩᱱᱤ ᱠᱩᱲᱤ ᱜᱤᱫᱽᱨᱟᱹ ᱦᱤᱨᱠᱷᱟᱹᱣᱟᱭ ᱞᱟᱹᱜᱤᱫ᱾ ᱛᱚ ᱱᱚᱸᱰᱮ ᱫᱚ ᱩᱱᱤ ᱠᱚᱲᱟ ᱫᱚ ᱢᱤᱫᱴᱟᱝ ᱠᱩᱲᱤ ᱜᱤᱫᱽᱨᱟᱹ ᱥᱟᱶ ᱚᱸᱰᱮ ᱚᱯᱨᱟᱫᱷ ᱮᱫ ᱠᱟᱱ ᱛᱟᱦᱮᱱᱟ, ᱞᱮᱠᱤᱱ ᱡᱮ ᱚᱱᱟ ᱡᱮ ᱢᱟᱦᱚᱞ ᱮ ᱵᱮᱱᱟᱣ ᱠᱮᱫᱟ, ᱚᱱᱟ ᱫᱚ ᱡᱟᱦᱟᱸᱭ ᱵᱷᱤᱰᱤᱭᱳᱭ ᱵᱮᱱᱟᱣ ᱠᱮᱫᱟ, ᱩᱱᱤ ᱫᱚ ᱟᱭᱢᱟ ᱦᱚᱲ, ᱟᱭᱢᱟ ᱠᱚᱲᱟ ᱜᱤᱫᱽᱨᱟᱹ, ᱟᱭᱢᱟ ᱥᱟᱱᱛᱟᱞ ᱠᱚᱲᱟ ᱜᱤᱫᱽᱨᱟᱹ ᱚᱱᱟᱭ ᱯᱨᱮᱨᱤᱛ ᱠᱮᱫ ᱠᱚᱣᱟᱭ, ᱵᱚᱞᱮ ᱟᱯᱮ ᱦᱚᱸ ᱡᱟᱦᱟᱸᱭ ᱠᱩᱲᱤ ᱜᱤᱫᱽᱨᱟᱹ ᱱᱚᱝᱠᱟ ᱯᱮ ᱧᱟᱢ ᱠᱚᱣᱟ, ᱪᱷᱳᱴᱟ ᱢᱳᱴᱟ ᱜᱟᱹᱞᱛᱤ ᱯᱮ ᱧᱟᱢ ᱛᱟᱠᱚᱣᱟ, ᱥᱟᱹᱨᱤ ᱥᱮ ᱱᱟᱥᱮ ᱚᱠᱚᱭ ᱥᱟᱶ ᱜᱟᱞᱢᱟᱨᱟᱜ ᱠᱟᱱ ᱛᱟᱦᱮᱱᱟ, ᱵᱟᱭ ᱜᱟᱞᱢᱟᱨᱟᱜ ᱠᱟᱱ ᱛᱟᱦᱮᱱᱟ, ᱟᱢ ᱫᱚ ᱩᱱᱤ ᱫᱚ ᱥᱤᱫᱷᱟᱹ ᱱᱚᱝᱠᱟ ᱜᱮ ᱯᱟᱱᱤᱥᱢᱮᱱᱴ ᱮᱢᱟᱣᱟᱭ ᱢᱮ᱾ ᱛᱚ ᱡᱟᱦᱟᱸᱭ ᱵᱷᱤᱰᱤᱭᱳ ᱵᱮᱱᱟᱣ ᱠᱟᱜ, ᱩᱱᱤ ᱡᱟᱫᱟ ᱫᱳᱥᱤ ᱢᱮᱱᱟᱭᱟ, ᱩᱱᱤ ᱡᱟᱫᱟ ᱚᱯᱨᱟᱫᱷᱤ ᱠᱟᱱᱟᱭ, ᱩᱱᱤ ᱢᱟᱨᱟᱝ ᱚᱯᱨᱟᱫᱷᱤ ᱠᱟᱱᱟᱭ᱾ ᱛᱚ ᱚᱱᱟ ᱩᱱᱤ ᱦᱚᱸ ᱠᱟᱹᱲᱤ ᱥᱮ ᱠᱟᱹᱲᱤ ᱥᱟᱡᱟ ᱧᱟᱢ ᱞᱮᱠ ᱠᱟᱱ ᱛᱟᱭᱟ᱾ ᱮᱠᱟᱞ, ᱱᱚᱣᱟ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱪᱮᱫᱟᱜ ᱥᱮ ᱡᱟᱦᱟᱸᱭ ᱢᱤᱫᱴᱟᱝ ᱚᱸᱰᱮ ᱠᱟᱹᱭᱮᱫ ᱠᱟᱱᱟᱭ, ᱠᱟᱹᱭ ᱥᱟᱶᱛᱮ ᱡᱟᱦᱟᱸᱭ ᱵᱷᱤᱰᱤᱭᱳ ᱵᱮᱱᱟᱣ ᱠᱟᱱᱟ, ᱩᱱᱤᱭᱟᱜ ᱦᱚᱸ ᱮᱠᱟᱞ ᱱᱚᱣᱟ ᱨᱮ ᱮᱠᱟᱞ ᱩᱱᱟᱹᱜ ᱜᱮ ᱵᱷᱟᱜᱤᱫᱟᱨᱤ ᱢᱮᱱᱟᱜ ᱟᱠᱟᱫ ᱛᱟᱭᱟ᱾ ᱪᱮᱫᱟᱜ ᱥᱮ ᱢᱤᱫᱴᱟᱝ ᱠᱟᱹᱭ ᱥᱟᱞᱟᱜ ᱡᱚᱯᱲᱟᱣ ᱠᱟᱱ ᱟᱢ ᱡᱩᱫᱤ ᱜᱚᱲᱚᱢ ᱮᱢᱟᱭ ᱠᱟᱱᱟ ᱥᱮ ᱟᱢ ᱡᱟᱦᱟᱸ ᱞᱮᱠᱟᱱᱟᱜ ᱵᱷᱤᱰᱤᱭᱳᱢ ᱵᱮᱱᱟᱣᱮᱫ ᱠᱟᱱᱟ, ᱚᱱᱟ ᱨᱮ ᱮᱠᱟᱞ ᱟᱢᱟᱜ ᱦᱚᱸ ᱩᱱᱟᱹᱜ ᱜᱮ ᱟᱢᱟᱜ ᱦᱚᱸ ᱩᱱᱟᱹᱜ ᱤᱭᱟᱹ ᱯᱟᱲᱟᱜ ᱛᱟᱢᱟ, ᱪᱮᱫᱟᱜ ᱥᱮ ᱮᱥᱮᱨ ᱯᱟᱲᱟᱣ ᱟᱢᱟ᱾ ᱪᱮᱫᱟᱜ ᱥᱮ ᱟᱢᱮᱢ ᱧᱮᱞᱮᱫ ᱠᱟᱱᱟ ᱥᱟᱢᱟᱝ ᱨᱮᱱ ᱦᱚᱲᱮ ᱠᱟᱹᱭᱮᱫ ᱠᱟᱱᱟ, ᱛᱚ ᱠᱟᱹᱭ ᱵᱟᱝ ᱟᱴᱚᱠ ᱠᱟᱛᱮ ᱟᱢᱮᱢ ᱚᱸᱰᱮ ᱵᱷᱤᱰᱤᱭᱳᱢ ᱵᱮᱱᱟᱣ ᱫᱮ ᱠᱟᱱᱟ, ᱵᱷᱤᱰᱤᱭᱳ ᱵᱮᱱᱟᱣ ᱠᱟᱛᱮ ᱚᱱᱟ ᱥᱳᱥᱟᱞ ᱢᱤᱰᱤᱭᱟ ᱨᱮᱢ ᱯᱳᱥᱴ ᱮᱫ ᱠᱟᱱᱟ, ᱟᱢ ᱩᱱᱤ ᱠᱩᱲᱤ ᱜᱤᱫᱽᱨᱟᱹᱢ ᱵᱚᱫᱱᱟᱢ ᱫᱮ ᱠᱟᱱᱟ᱾ ᱱᱚᱣᱟ ᱢᱤᱫᱴᱟᱝ ᱵᱟᱲᱟᱭᱚᱜ ᱠᱟᱱᱟ, ᱢᱟᱱᱮ ᱟᱢᱟᱜ ᱡᱟᱦᱟᱸ ᱢᱟᱭᱤᱱᱰᱥᱮᱴ ᱢᱮᱱᱟᱜ ᱠᱟᱫᱟ, ᱟᱢᱟᱜ ᱢᱟᱭᱤᱱᱰᱥᱮᱴ ᱦᱚᱸ ᱠᱟᱹᱴᱤᱡ ᱦᱩᱰᱤᱧ ᱫᱷᱟᱨᱟ ᱜᱮ ᱛᱟᱢᱟ᱾ ᱢᱮᱱ ᱜᱟᱱᱚᱜᱼᱟ ᱡᱮ ᱱᱤᱛᱚᱜ ᱧᱮᱞᱚᱜ ᱠᱟᱱᱟ ᱡᱮ ᱱᱚᱝᱠᱟᱱᱟᱜ ᱟᱹᱰᱤ ᱜᱟᱱ ᱜᱷᱚᱴᱚᱱᱟ ᱥᱟᱢᱟᱝ ᱨᱮ ᱦᱤᱡᱩᱜ ᱠᱟᱱᱟ᱾ ᱠᱷᱟᱥ ᱠᱟᱨᱛᱮ ᱟᱢ ᱢᱟ ᱱᱤᱛ ᱦᱟᱹᱵᱤᱡ ᱛᱮ ᱵᱟᱝ, ᱟᱹᱰᱤ ᱫᱤᱱ ᱢᱟᱲᱟᱝ ᱠᱷᱚᱱ ᱜᱮ ᱟᱹᱰᱤ ᱜᱟᱱ ᱱᱚᱝᱠᱟᱱᱟᱜ ᱟᱣᱟᱡᱽ ᱮᱢ ᱨᱟᱠᱟᱵ ᱟᱹᱜᱩ ᱟᱠᱟᱫ ᱜᱮᱭᱟ ᱟᱨ ᱟᱢ ᱱᱤᱛ ᱦᱚᱸ ᱛᱚᱸᱜᱮ ᱨᱮᱜᱮᱢ ᱫᱚᱦᱚ ᱟᱠᱟᱫᱼᱟ᱾ ᱛᱤᱦᱤᱧ ᱟᱢᱟᱜ ᱱᱚᱣᱟ ᱯᱟᱹᱣᱲᱤ ᱱᱤᱛᱚᱜ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱟᱡ ᱱᱚᱣᱟ ᱠᱟᱨᱣᱟᱭ ᱨᱮᱭᱟᱜ ᱢᱤᱫᱴᱟᱝ ᱟᱫᱮᱥ ᱮ ᱮᱢ ᱟᱠᱟᱫᱟᱭ᱾ ᱛᱚ ᱢᱮᱰᱟᱢ, ᱱᱚᱣᱟ ᱡᱟᱦᱟᱸ ᱥᱤᱮᱢ ᱯᱟᱦᱴᱟ ᱠᱷᱚᱱᱟᱜ ᱱᱚᱣᱟ ᱡᱟᱦᱟᱸ ᱟᱫᱮᱥ ᱦᱮᱡ ᱟᱠᱟᱱᱟ, ᱱᱚᱣᱟ ᱤᱫᱤ ᱠᱟᱛᱮ ᱢᱮᱰᱟᱢ ᱟᱢᱟᱜ ᱪᱮᱫ ᱞᱮᱠᱟᱱᱟᱜ ᱩᱭᱦᱟᱹᱨ ᱟᱨ ᱪᱮᱫ ᱢᱮᱱ? ᱣᱮᱥᱮ ᱫᱚ ᱴᱩᱭᱴᱟᱨ ᱫᱚᱠᱚ ᱢᱮᱱᱟ, ᱴᱩᱭᱴᱟᱨ ᱨᱮ ᱵᱚᱦᱚᱛ ᱥᱟᱨᱟ ᱮᱠᱥᱚᱱ ᱦᱩᱭᱩᱜ ᱠᱟᱱᱟ, ᱟᱨ ᱥᱤᱮᱢ ᱚᱱᱟᱨᱮ ᱵᱚᱦᱚᱛ, ᱴᱩᱭᱴᱟᱨ ᱠᱮ ᱟᱫᱷᱟᱨ ᱯᱮ ᱵᱚᱦᱚᱛ ᱥᱟᱨᱟ ᱠᱟᱨᱣᱟᱭ ᱦᱩᱭᱩᱜ ᱠᱟᱱᱟ᱾ ᱞᱮᱠᱤᱱ ᱱᱚᱣᱟ ᱫᱮᱠᱷᱱᱮ ᱣᱟᱞᱤ ᱵᱟᱛ ᱠᱟᱱᱟ, ᱵᱚᱞᱮ ᱯᱩᱞᱤᱥ ᱚᱱᱟᱨᱮ ᱛᱤᱱᱟᱹᱜ ᱢᱚᱱᱮ ᱞᱟᱜᱟᱣ ᱠᱟᱛᱮ ᱮ ᱠᱟᱹᱢᱤᱭᱮᱫᱟ᱾ ᱡᱚᱵ ᱛᱟᱠ ᱚᱱᱟ, ᱪᱮᱫᱟᱜ ᱮᱱᱛᱮ ᱯᱟᱠᱠᱟ ᱞᱳᱠᱮᱥᱚᱱ ᱫᱚ ᱚᱠᱚᱭ ᱠᱚᱲᱟ ᱠᱟᱱᱟᱭ, ᱚᱠᱚᱭ ᱠᱩᱲᱤ ᱠᱟᱱᱟᱭ, ᱚᱠᱚᱭ ᱥᱟᱶ ᱪᱮᱫ ᱱᱚᱣᱟ ᱜᱷᱚᱴᱱᱟ ᱦᱩᱭ ᱠᱟᱱᱟ, ᱯᱟᱠᱠᱟ ᱡᱟᱱᱠᱟᱨᱤ ᱵᱟᱹᱱᱩᱜᱼᱟ᱾ ᱛᱚ ᱚᱱᱟ ᱞᱟᱹᱜᱤᱫ ᱯᱩᱞᱤᱥ ᱟᱹᱰᱤ ᱢᱮᱦᱱᱚᱛ ᱦᱩᱭᱩᱜ ᱛᱟᱭᱟ, ᱛᱚᱵᱮ ᱡᱟ ᱠᱟᱛᱮ ᱜᱮ ᱚᱯᱨᱟᱫᱷᱤ ᱫᱚᱭ ᱥᱟᱵ ᱫᱟᱲᱮᱣᱟᱭᱟ᱾ ᱛᱚ ᱚᱱᱟ ᱧᱮᱞ ᱦᱩᱭᱩᱜ ᱛᱟᱵᱚᱱᱟ, ᱚᱱᱟ ᱧᱮᱞ ᱤᱫᱤ, ᱯᱷᱚᱞᱳ ᱟᱯ ᱛᱮᱜᱮ ᱛᱟᱦᱮᱱᱚᱜ ᱦᱩᱭᱩᱜᱼᱟ, ᱵᱚᱞᱮ ᱥᱚᱨᱠᱟᱨ ᱱᱚᱣᱟ ᱨᱮ ᱛᱤᱱᱟᱹᱜ ᱮ ᱮᱠᱥᱚᱱ ᱮ ᱦᱟᱛᱟᱣ ᱫᱟᱲᱮᱭᱟᱜ ᱠᱟᱱᱟ, ᱯᱩᱞᱤᱥ ᱨᱮ ᱛᱤᱱᱟᱹᱜ ᱯᱨᱮᱥᱟᱨ ᱮ ᱮᱢ ᱫᱟᱲᱮᱣᱟᱭ ᱠᱟᱱᱟ, ᱱᱚᱣᱟ ᱧᱮᱞ ᱦᱩᱭᱩᱜᱼᱟ᱾ ᱮᱠᱟᱞ, ᱱᱚᱣᱟ ᱪᱮᱛᱟᱱ ᱨᱮ ᱮᱠᱟᱞ ᱯᱩᱞᱤᱥ ᱠᱚᱣᱟᱜ ᱦᱚᱸ ᱡᱟᱦᱟᱸ ᱛᱤᱱᱟᱹᱜ ᱢᱮᱦᱱᱚᱛ ᱢᱮᱱᱟᱜ ᱟᱠᱟᱫᱟ, ᱚᱱᱟ ᱠᱚᱨᱟᱣ ᱦᱩᱭᱩᱜ ᱛᱟᱠᱚᱣᱟ᱾ ᱪᱮᱫᱟᱜ ᱥᱮ ᱢᱤᱫᱴᱟᱝ ᱵᱷᱤᱰᱤᱭᱳ ᱡᱚᱠᱷᱚᱱ ᱥᱳᱥᱟᱞ ᱢᱤᱰᱤᱭᱟ ᱨᱮ ᱢᱤᱫᱴᱟᱝ ᱟᱯᱞᱳᱰᱚᱜ ᱠᱟᱱᱟ, ᱚᱱᱟ ᱥᱟᱱᱟᱢ ᱞᱮᱠᱟᱱ ᱡᱟᱱᱠᱟᱨᱤ ᱫᱚ ᱯᱩᱞᱤᱥ ᱜᱮᱠᱚ ᱦᱟᱛᱟᱣ ᱫᱟᱲᱮᱭᱟᱜᱼᱟ, ᱪᱮᱫᱟᱜ ᱥᱮ ᱩᱱᱠᱩ ᱴᱷᱮᱱ ᱚᱱᱟ ᱠᱮᱯᱟᱥᱤᱴᱤ ᱢᱮᱱᱟᱜ ᱟᱠᱟᱫᱟ᱾ ᱢᱮᱱ ᱜᱟᱱᱚᱜᱼᱟ ᱡᱮ ᱱᱚᱣᱟ ᱡᱟᱦᱟᱸ ᱠᱨᱟᱭᱤᱢ ᱧᱮᱞ ᱧᱟᱢᱚᱜ ᱠᱟᱱᱟ, ᱱᱚᱣᱟ ᱡᱟᱦᱟᱸ ᱩᱱᱤ ᱠᱚᱲᱟᱭ ᱠᱚᱨᱟᱣᱮᱫ ᱠᱟᱱᱟ, ᱱᱚᱣᱟ ᱢᱤᱫᱴᱟᱝ ᱟᱹᱰᱤ ᱢᱟᱨᱟᱝ ᱚᱯᱨᱟᱫᱷ ᱠᱟᱱᱟ᱾ ᱪᱮᱫᱟᱜ ᱥᱮ ᱱᱚᱝᱠᱟᱱᱟᱜ ᱪᱤᱛᱟᱹᱨ ᱨᱮ ᱥᱚᱢᱟᱡᱟᱜ ᱢᱟ ᱵᱟᱝ, ᱟᱡᱟᱜ ᱢᱟ ᱵᱟᱝ, ᱥᱚᱢᱟᱡᱽ ᱨᱮᱭᱟᱜ ᱦᱚᱸ ᱵᱤᱠᱟᱥ ᱵᱟᱝ ᱦᱩᱭᱩᱜᱼᱟ᱾ ᱱᱚᱣᱟ ᱮᱠᱟᱞ ᱜᱮ ᱱᱚᱣᱟ ᱩᱭᱦᱟᱹᱨ ᱞᱟᱹᱠᱛᱤ ᱠᱟᱱᱟ ᱡᱮ ᱤᱧ ᱡᱩᱫᱤᱧ ᱞᱟᱦᱟᱜᱼᱟ, ᱛᱚᱵᱮ ᱟᱹᱱᱤᱡ ᱜᱮ ᱥᱚᱢᱟᱡᱽ ᱞᱟᱦᱟᱜᱼᱟ᱾ ᱤᱧ ᱡᱩᱫᱤᱧ ᱛᱟᱭᱚᱢᱚᱜ ᱠᱷᱟᱱ, ᱯᱩᱨᱟᱹ ᱥᱚᱢᱟᱡᱽ ᱛᱟᱭᱚᱢᱚᱜᱼᱟ᱾ ᱱᱚᱣᱟ ᱩᱭᱦᱟᱹᱨ ᱞᱟᱹᱠᱛᱤ ᱠᱟᱱᱟ ᱥᱟᱱᱟᱢ ᱦᱚᱲ ᱠᱚᱣᱟᱜ᱾ ᱪᱮᱫᱟᱜ ᱥᱮ ᱱᱤᱛᱚᱜ ᱧᱮᱞ ᱜᱟᱱᱚᱜᱼᱟ ᱡᱮ ᱡᱩᱣᱟᱹᱱ ᱠᱚ ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱩᱱᱠᱩᱣᱟᱜ ᱩᱭᱦᱟᱹᱨ ᱟᱹᱰᱤ ᱦᱩᱰᱤᱧ ᱜᱮᱭᱟ᱾ ᱦᱩᱰᱤᱧ ᱢᱮᱱᱫᱚ ᱱᱤᱛᱚᱜ ᱱᱟᱦᱟᱜ ᱡᱩᱜᱽ ᱨᱮ ᱪᱮᱫ ᱪᱟᱞᱟᱜ ᱠᱟᱱᱟ, ᱪᱮᱫ ᱥᱟᱶ ᱠᱳᱱᱳ ᱢᱚᱛᱞᱚᱵ ᱵᱟᱝ ᱠᱚ ᱫᱚᱦᱚᱭᱮᱫᱟ᱾ ᱱᱤᱡᱮᱨᱟᱜ ᱡᱟᱦᱟᱸ ᱛᱤᱱᱟᱹᱜ ᱜᱮ ᱞᱟᱭᱤᱯᱷ ᱢᱮᱱᱟᱜ ᱠᱟᱫᱟ, ᱱᱤᱡᱮᱨᱟᱜ ᱡᱟᱦᱟᱸ ᱡᱤᱭᱚᱱ ᱢᱮᱱᱟᱜ ᱠᱟᱫᱟ, ᱚᱱᱟ ᱨᱮᱜᱮ ᱟᱠᱚ ᱵᱮᱥᱛᱚ ᱢᱮᱱᱟᱜ ᱠᱟᱜ ᱠᱚᱣᱟ᱾ ᱥᱟᱶᱛᱮ ᱵᱚᱱ ᱢᱮᱱ ᱜᱟᱱᱚᱜᱼᱟ ᱡᱮ ᱥᱟᱱᱟᱢ ᱜᱷᱟᱹᱲᱤᱡ ᱱᱚᱣᱟ ᱠᱩᱠᱞᱤ ᱨᱟᱠᱟᱵᱚᱜ ᱠᱟᱱᱟ ᱡᱮ ᱟᱹᱫᱤᱵᱟᱹᱥᱤ ᱛᱮᱦᱮᱧ ᱛᱟᱭᱚᱢᱚᱜ ᱠᱟᱱᱟ ᱠᱚ, ᱟᱹᱫᱤᱵᱟᱹᱥᱤ ᱛᱮᱦᱮᱧ ᱠᱚ ᱛᱟᱭᱚᱢᱚᱜ ᱠᱟᱱᱟ᱾ ᱢᱮᱱᱠᱷᱟᱱ ᱟᱵᱚᱣᱟᱜ ᱦᱩᱫᱤᱥ ᱡᱟᱵ ᱛᱟᱠ ᱵᱟᱝ ᱞᱟᱦᱟᱜᱼᱟ, ᱩᱱ ᱜᱷᱟᱹᱲᱤᱡ ᱛᱮ ᱟᱹᱫᱤᱵᱟᱹᱥᱤ ᱵᱟᱝ ᱠᱚ ᱞᱟᱦᱟᱜᱼᱟ᱾ ᱱᱚᱣᱟ ᱤᱫᱤ ᱠᱟᱛᱮ ᱢᱮᱰᱟᱢ ᱟᱢᱟᱜ ᱪᱮᱫ ᱞᱮᱠᱟᱱᱟᱜ ᱩᱭᱦᱟᱹᱨ? ᱱᱮᱴᱣᱟᱨᱠ ᱨᱮᱭᱟᱜ ᱟᱹᱰᱤ ᱡᱟᱹᱥᱛᱤ ᱫᱤᱠᱠᱟᱛ ᱦᱩᱭᱩᱜ ᱠᱟᱱᱟ, ᱚᱱᱟ ᱤᱭᱟᱹᱛᱮ ᱟᱣᱟᱡᱽ ᱜᱮ ᱵᱟᱹᱧ ᱟᱸᱡᱚᱢ ᱛᱤᱭᱳᱜ ᱫᱟᱲᱮᱭᱟᱜ ᱠᱟᱱᱟ᱾ ᱢᱮᱰᱟᱢ, ᱟᱸᱡᱚᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ᱾ ᱢᱮᱰᱟᱢ, ᱢᱮᱱ ᱜᱟᱱᱚᱜᱼᱟ ᱡᱮ ᱢᱤᱫᱴᱟᱝ ᱡᱚᱠᱷᱚᱱ ᱠᱚᱲᱟ, ᱡᱩᱣᱟᱹᱱ ᱠᱚᱲᱟ ᱡᱩᱫᱤ ᱟᱡ ᱞᱟᱦᱟ ᱥᱮᱫ ᱨᱮᱭᱟᱜ ᱠᱩᱨᱩᱢᱩᱴᱩᱭᱮᱫᱟᱭ, ᱛᱚ ᱟᱡ ᱞᱟᱦᱟᱜ ᱠᱷᱟᱱ ᱫᱚ ᱥᱚᱢᱟᱡᱽ ᱞᱟᱦᱟᱜᱼᱟ᱾ ᱥᱚᱢᱟᱡᱽ ᱞᱟᱦᱟᱜᱼᱟ, ᱛᱚᱵᱮ ᱟᱹᱱᱤᱡ ᱜᱮ ᱫᱤᱥᱚᱢ ᱨᱮ ᱟᱨ ᱢᱤᱫᱴᱟᱝ ᱱᱟᱯᱟᱭ ᱴᱷᱟᱶ ᱛᱮᱭᱟᱨᱚᱜᱼᱟ᱾ ᱟᱵᱚ ᱵᱟᱨ ᱵᱟᱨ ᱱᱚᱝᱠᱟᱱᱟᱜ ᱠᱩᱠᱞᱤ ᱨᱟᱠᱟᱵᱚᱜ ᱠᱟᱱᱟ ᱡᱮ ᱟᱹᱫᱤᱵᱟᱹᱥᱤ ᱵᱟᱝ ᱠᱚ ᱞᱟᱦᱟᱜ ᱠᱟᱱᱟ᱾ ᱛᱚ ᱱᱚᱝᱠᱟᱱᱟᱜ ᱩᱭᱦᱟᱹᱨ ᱫᱚᱦᱚ ᱞᱮᱠᱷᱟᱱ ᱪᱮᱫ ᱞᱮᱠᱟ ᱥᱚᱢᱟᱡᱽ ᱞᱟᱦᱟ ᱥᱮᱫ ᱪᱟᱞᱟᱜᱼᱟ? ᱵᱟᱝ ᱪᱟᱞᱟᱜᱼᱟ, ᱥᱚᱢᱟᱡᱽ ᱞᱟᱦᱟ ᱥᱮᱫ ᱵᱟᱝ ᱪᱟᱞᱟᱜᱼᱟ᱾ ᱱᱚᱣᱟ ᱜᱮ ᱤᱧᱟᱹᱜ ᱵᱷᱟᱵᱽᱱᱟ ᱨᱮᱭᱟᱜ ᱠᱟᱨᱚᱱ ᱫᱚ ᱱᱚᱣᱟ ᱠᱟᱱᱟ ᱡᱮ ᱟᱵᱚ ᱡᱮ ᱭᱩᱛᱷ ᱠᱟᱱᱟ ᱠᱚ, ᱭᱩᱣᱟ ᱣᱚᱨᱜᱽ, ᱡᱟᱦᱟᱱ ᱡᱩᱣᱟᱹᱱ ᱠᱚᱲᱟ, ᱡᱟᱦᱟᱸᱭᱟᱜ ᱚᱱᱮ ᱠᱚ ᱢᱮᱱ ᱞᱮᱠᱟ ᱢᱟᱭᱟᱝ ᱜᱚᱨᱚᱢ ᱜᱮ ᱛᱟᱦᱮᱱᱟ, ᱛᱟᱡᱟ ᱜᱮ ᱛᱟᱦᱮᱱᱟ, ᱩᱱᱠᱩᱣᱟᱜ ᱡᱮ ᱜᱚᱨᱚᱢ ᱢᱟᱭᱟᱝ ᱟᱨ ᱜᱚᱨᱚᱢ ᱠᱷᱩᱱ ᱡᱮ ᱢᱮᱱᱟᱜᱼᱟ ᱵᱟᱝ, ᱚᱱᱟ ᱮᱱᱟᱨᱡᱤ, ᱚᱱᱟ ᱫᱟᱲᱮ, ᱚᱱᱟ ᱛᱟᱠᱟᱛ, ᱚᱱᱟ ᱡᱩᱢᱤᱫ, ᱚᱱᱟ ᱡᱩᱢᱤᱫ ᱫᱚ ᱠᱩᱲᱤ ᱜᱤᱫᱽᱨᱟᱹ, ᱟᱵᱚ ᱟᱹᱫᱤᱵᱟᱹᱥᱤ ᱠᱩᱲᱤ ᱜᱤᱫᱽᱨᱟᱹ ᱩᱱᱠᱩ ᱯᱨᱚᱛᱟᱲᱤᱛ ᱠᱚᱨᱮ, ᱩᱱᱠᱩ ᱫᱷᱟᱢᱠᱟᱣ ᱠᱟᱛᱮ ᱩᱱᱠᱩ ᱥᱳᱥᱤᱛ ᱠᱚ ᱞᱟᱹᱜᱤᱫ ᱨᱮᱡ ᱞᱟᱹᱜᱤᱫ ᱠᱷᱚᱨᱪᱟ ᱪᱟᱵᱟᱜ ᱠᱟᱱᱟ᱾ ᱟᱨ ᱚᱠᱟ ᱞᱮᱠᱟᱛᱮ ᱟᱵᱚᱣᱟᱜ ᱥᱚᱢᱟᱡᱽ ᱡᱮ ᱰᱮᱵᱷᱞᱚᱯᱚᱜᱼᱟ, ᱚᱠᱟ ᱞᱮᱠᱟᱛᱮ ᱵᱤᱠᱥᱤᱛᱚᱜᱼᱟ, ᱚᱠᱟ ᱞᱮᱠᱟᱛᱮ ᱟᱵᱚ ᱵᱚᱱ ᱞᱟᱦᱟᱜᱼᱟ, ᱚᱠᱟ ᱞᱮᱠᱟᱛᱮ ᱵᱚᱱ ᱮᱡᱩᱠᱮᱴᱮᱰᱚᱜᱼᱟ, ᱚᱱᱟ ᱨᱮᱫᱚ ᱵᱟᱵᱚᱱ ᱥᱚᱪᱟᱣ ᱫᱟᱲᱮᱭᱟᱜ ᱠᱟᱱᱟ᱾ ᱟᱨ ᱚᱱᱟ ᱥᱮᱫ ᱠᱚᱭ, ᱚᱱᱟ ᱣᱟᱡᱟᱛᱮ ᱵᱟᱵᱚᱱ ᱪᱤᱠᱟ ᱫᱟᱲᱮᱭᱟᱜ ᱠᱟᱱᱟ᱾ ᱡᱮᱭᱥᱮ ᱠᱤ ᱱᱚᱜᱼᱚᱭ ᱱᱚᱣᱟ ᱠᱚ ᱡᱤᱱᱤᱥ ᱨᱮᱜᱮ ᱥᱚᱝᱞᱤᱯᱛ ᱵᱚᱱ ᱛᱟᱦᱮᱱ ᱠᱟᱱᱟ᱾ ᱫᱤᱱ ᱵᱷᱳᱨ ᱱᱚᱝᱠᱟᱱᱟᱜ ᱵᱷᱤᱰᱤᱭᱳ ᱜᱮᱵᱚᱱ ᱧᱮᱞ ᱮᱫᱟ ᱟᱨ ᱠᱩᱲᱤ ᱜᱤᱫᱽᱨᱟᱹ ᱞᱟᱹᱜᱤᱫ ᱱᱚᱯᱷᱨᱚᱛ ᱟᱨ ᱮᱫᱽᱨᱮ ᱵᱚᱱ ᱡᱟᱱᱟᱢ ᱡᱚᱝ ᱠᱟᱱᱟ᱾ ᱟᱨ ᱚᱱᱟ ᱛᱟᱠ ᱨᱮᱜᱮ ᱵᱚᱱ ᱛᱟᱦᱮᱱᱚᱜ ᱠᱟᱱᱟ, ᱵᱚᱞᱮ ᱚᱠᱚᱭ ᱠᱩᱲᱤ ᱚᱠᱟᱨᱮ ᱪᱮᱫ ᱮ ᱪᱤᱠᱟᱭᱮᱫᱟ, ᱚᱠᱚᱭ ᱥᱟᱶ ᱮ ᱜᱟᱞᱢᱟᱨᱟᱜ ᱠᱟᱱᱟ, ᱚᱠᱚᱭ ᱥᱟᱶ ᱮ ᱜᱟᱛᱮᱜ ᱠᱟᱱᱟ᱾ ᱛᱚ ᱱᱚᱜᱼᱚᱭ ᱟᱵᱚ ᱵᱚᱱ ᱥᱚᱪᱟᱣ ᱫᱟ ᱵᱚᱞᱮ ᱟᱵᱚᱣᱟᱜ ᱟᱹᱫᱤᱵᱟᱹᱥᱤ ᱥᱚᱢᱟᱡᱽ ᱫᱚ ᱡᱩᱫᱤ ᱛᱟᱭᱱᱚᱢ ᱠᱟᱱ ᱠᱷᱟᱡ ᱫᱚ ᱠᱩᱲᱤ ᱠᱟᱠᱷᱟᱱᱟᱜ ᱛᱮᱜᱮ ᱛᱟᱭᱱᱚᱢ ᱠᱟᱱᱟ᱾ ᱞᱮᱠᱤᱱ ᱱᱚᱣᱟ ᱪᱤᱡᱽ ᱨᱮ ᱟᱵᱚᱣᱟᱜ ᱫᱷᱮᱭᱟᱱ ᱵᱟᱝ ᱪᱟᱞᱟᱜ ᱠᱟᱱᱟ ᱡᱮ ᱵᱚᱞᱮ ᱟᱵᱚ ᱡᱮ ᱟᱵᱚ ᱟᱹᱫᱤᱵᱟᱹᱥᱤᱭᱟᱜ ᱠᱟᱱᱟ, ᱟᱵᱚᱣᱟᱜ ᱡᱟᱢᱤᱱ ᱠᱟᱱᱟ, ᱟᱵᱚᱣᱟᱜ ᱥᱚᱝᱥᱟᱫᱷᱚᱱ ᱠᱟᱱᱟ, ᱟᱵᱚᱣᱟᱜ ᱨᱳᱡᱽᱜᱟᱨ ᱠᱟᱱᱟ, ᱟᱨ ᱟᱵᱚᱣᱟᱜ ᱡᱮ ᱚᱫᱷᱤᱠᱟᱨ ᱠᱟᱱᱟ, ᱟᱵᱚᱣᱟᱜ ᱟᱨᱟᱠᱪᱷᱚᱱ ᱠᱟᱱᱟ, ᱟᱵᱚᱣᱟᱜ ᱡᱤᱛᱱᱟ ᱨᱟᱡᱽᱱᱤᱛᱤᱠ, ᱥᱟᱢᱟᱡᱤᱠ ᱟᱨ ᱟᱨᱛᱷᱤᱠ ᱢᱟᱢᱞᱮ ᱨᱮ ᱡᱮ ᱯᱤᱪᱷᱲᱟᱯᱚᱱ ᱢᱮᱱᱟᱜᱼᱟ, ᱚᱱᱟ ᱡᱤᱱᱤᱥ ᱚᱠᱟᱨᱮ ᱟᱵᱚ ᱠᱚ ᱞᱩᱴ ᱮᱫ ᱵᱚᱱᱟ, ᱚᱠᱟ ᱨᱮᱠᱚ ᱴᱷᱚᱠ ᱮᱫ ᱵᱚᱱᱟ, ᱚᱱᱟ ᱠᱷᱚᱡ ᱥᱟᱱᱟᱢ ᱫᱷᱮᱭᱟᱱ ᱵᱷᱟᱴᱠᱟᱣ ᱠᱟᱛᱮ ᱟᱵᱚᱣᱟᱜ ᱯᱩᱨᱟᱹ ᱫᱷᱮᱭᱟᱱ ᱫᱚ ᱥᱤᱨᱯ ᱱᱚᱣᱟ ᱨᱮ, ᱟᱵᱚᱣᱟᱜ ᱮᱱᱟᱨᱡᱤ ᱱᱚᱣᱟ ᱨᱮ, ᱱᱚᱜᱼᱚᱭ ᱱᱚᱣᱟ ᱠᱚ ᱡᱤᱱᱤᱥ ᱨᱮ ᱞᱟᱜᱟᱜ ᱠᱟᱱᱟ᱾ ᱡᱚᱵᱠᱤ ᱱᱚᱣᱟ ᱛᱮᱫᱚ ᱟᱵᱚ ᱠᱳᱭ ᱪᱮᱛᱟᱱ ᱥᱮᱫ ᱫᱚ ᱵᱟᱵᱚᱱ ᱨᱟᱠᱟᱵᱟ, ᱞᱟᱛᱟᱨ ᱥᱮᱫ᱾ ᱥᱚᱢᱟᱡᱽ ᱨᱮ ᱟᱵᱚ ᱪᱮᱫ ᱥᱟᱸᱫᱮᱥ ᱵᱚᱱ ᱮᱢ ᱮᱫᱟ? ᱵᱚᱞᱮ ᱟᱵᱚ ᱫᱚ ᱟᱵᱚᱨᱮᱱ ᱠᱩᱲᱤ ᱥᱟᱶ ᱱᱚᱝᱠᱟ ᱵᱚᱱ ᱵᱮᱵᱚᱦᱟᱨ ᱮᱫᱟ, ᱫᱩᱱᱤᱭᱟᱹ ᱨᱮ ᱦᱚᱲ ᱱᱚᱣᱟ ᱠᱚ ᱧᱮᱞ ᱮᱫᱟ ᱱᱤᱛᱚᱜ᱾ ᱛᱚ ᱥᱚᱢᱟᱡᱽ ᱨᱮ ᱠᱟᱹᱦᱤ ᱱᱟ ᱠᱟᱹᱦᱤ ᱟᱵᱚᱣᱟᱜ ᱪᱷᱚᱵᱤ ᱦᱚᱸ ᱵᱟᱹᱲᱤᱡᱚᱜ ᱠᱟᱱ ᱛᱟᱵᱚᱱᱟ᱾ ᱮᱠᱟᱞ, ᱥᱟᱹᱨᱤᱜᱮ ᱱᱚᱣᱟ ᱡᱟᱦᱟᱸ ᱩᱭᱦᱟᱹᱨ ᱢᱮᱱᱟᱜ ᱠᱟᱫᱟ, ᱱᱚᱣᱟ ᱥᱟᱱᱟᱢ ᱦᱚᱲ ᱜᱮ ᱩᱭᱦᱟᱹᱨ ᱞᱟᱹᱠᱛᱤ ᱠᱟᱱ ᱜᱮᱭᱟ᱾ ᱪᱮᱫᱟᱜ ᱥᱮ ᱟᱢ ᱡᱟᱦᱟᱸ ᱛᱤᱱ ᱦᱟᱹᱵᱤᱡ ᱵᱟᱢ ᱞᱟᱦᱟᱜᱼᱟ, ᱮᱸᱰᱮᱠᱷᱟᱱ ᱥᱚᱢᱟᱡᱽ ᱦᱚᱸ ᱵᱟᱝ ᱞᱟᱦᱟᱜᱼᱟ᱾ ᱱᱚᱣᱟ ᱮᱠᱟᱞ ᱜᱮ ᱥᱟᱱᱟᱢ ᱦᱚᱲ ᱩᱭᱦᱟᱹᱨ ᱞᱟᱹᱠᱛᱤ ᱠᱟᱱᱟ᱾ ᱟᱨ ᱡᱟᱦᱟᱸ ᱛᱤᱱᱟᱹᱜ ᱜᱮ ᱮᱴᱠᱮᱴᱚᱬᱮ ᱠᱚ ᱢᱮᱱᱟᱜ ᱠᱟᱫᱟ, ᱚᱱᱟ ᱱᱤᱡᱮᱨ ᱢᱚᱫᱽᱫᱷᱮ ᱨᱮᱜᱮ ᱥᱚᱞᱦᱮ ᱦᱩᱭᱩᱜᱼᱟ᱾ ᱟᱨ ᱡᱟᱦᱟᱸ ᱛᱤᱱᱟᱹᱜ ᱜᱮ ᱡᱩᱫᱤᱧ ᱠᱟᱹᱭ ᱠᱟᱱ ᱠᱷᱟᱱ, ᱚᱱᱟ ᱠᱟᱹᱭ ᱦᱚᱸ ᱱᱤᱡᱮ ᱛᱮᱜᱮ ᱥᱚᱞᱦᱮ ᱦᱩᱭᱩᱜᱼᱟ᱾ ᱪᱮᱫᱟᱜ ᱥᱮ ᱡᱩᱫᱤ ᱟᱢ ᱟᱢ ᱛᱮᱜᱮ ᱵᱟᱢ ᱦᱩᱫᱤᱥᱚᱜᱼᱟ ᱡᱮ ᱤᱧᱤᱧ ᱠᱟᱹᱭ ᱠᱟᱱᱟ ᱠᱷᱟᱱ, ᱮᱸᱰᱮᱠᱷᱟᱱ ᱯᱩᱨᱟᱹ ᱥᱚᱢᱟᱡᱽ ᱫᱚ ᱵᱟᱝ ᱞᱟᱦᱟᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱛᱤᱦᱤᱧ ᱡᱟᱦᱟᱸ ᱫᱚ ᱯᱟᱹᱠᱩᱲ ᱨᱮ ᱢᱤᱫᱴᱟᱝ ᱜᱷᱚᱴᱚᱱ ᱥᱟᱢᱟᱝ ᱨᱮ ᱥᱚᱫᱚᱨ ᱟᱠᱟᱱᱟ, ᱡᱟᱦᱟᱸ ᱫᱚ ᱧᱮᱞ ᱠᱟᱛᱮ ᱢᱮᱫ ᱠᱷᱚᱱᱟᱜ ᱢᱮᱫ ᱫᱟᱜ ᱜᱮ ᱡᱚᱨᱚᱜᱼᱟ᱾ ᱡᱟᱦᱟᱸ ᱫᱚ ᱢᱮᱱ ᱜᱟᱱᱚᱜᱼᱟ ᱡᱮ ᱚᱸᱰᱮ ᱢᱤᱫᱴᱟᱝ ᱟᱹᱫᱤᱵᱟᱹᱥᱤ ᱠᱩᱲᱤ ᱪᱮᱛᱟᱱ ᱨᱮ ᱟᱹᱰᱤ ᱵᱮᱵᱟᱹᱲᱤᱡ ᱱᱟᱦᱟᱪᱟᱨ ᱦᱩᱭᱩᱜ ᱠᱟᱱᱟ᱾ ᱟᱨ ᱱᱚᱣᱟ ᱱᱟᱦᱟᱪᱟᱨ ᱫᱚ ᱟᱹᱰᱤ ᱵᱟᱹᱲᱤᱡ ᱫᱷᱟᱣ᱾ ᱱᱚᱣᱟ ᱫᱚ ᱡᱟᱦᱟᱸ ᱱᱟᱦᱟᱪᱟᱨ ᱧᱮᱞ ᱧᱟᱢᱚᱜ ᱠᱟᱱᱟ, ᱱᱚᱣᱟ ᱱᱟᱦᱟᱪᱟᱨ ᱠᱟᱛᱮ ᱡᱟᱦᱟᱸ ᱧᱮᱞᱚᱜ ᱠᱟᱱᱟ, ᱱᱚᱣᱟ ᱱᱟᱦᱟᱪᱟᱨ ᱧᱮᱞ ᱠᱟᱛᱮ ᱢᱚᱱᱮᱨᱮ ᱠᱩᱠᱞᱤ ᱨᱟᱠᱟᱵᱚᱜᱼᱟ, ᱜᱟᱹᱞᱛᱤ ᱫᱚ ᱚᱠᱚᱭᱟᱜ? ᱚᱠᱚᱭᱟᱜ ᱠᱟᱹᱭ ᱱᱚᱣᱟ ᱫᱚ? ᱟᱨ ᱡᱟᱦᱟᱸ ᱞᱮᱠᱟ ᱱᱚᱣᱟ ᱡᱟᱦᱟᱸ ᱪᱤᱛᱟᱹᱨ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ ᱡᱮ ᱱᱤᱛᱚᱜ ᱡᱟᱦᱟᱸ ᱞᱮᱠᱟᱱᱟᱜ ᱜᱷᱚᱴᱚᱱ ᱠᱚ ᱥᱟᱢᱟᱝ ᱨᱮ ᱦᱤᱡᱩᱜ ᱠᱟᱱᱟ, ᱱᱚᱣᱟ ᱜᱷᱚᱴᱚᱱ ᱨᱮ ᱮᱠᱟᱞ ᱜᱮ ᱡᱟᱦᱟᱸ ᱛᱤᱱᱟᱹᱜ ᱜᱮ ᱥᱟᱶᱛᱟ ᱥᱩᱥᱟᱹᱨᱤᱭᱟᱹ ᱠᱚ ᱢᱮᱱᱟᱜ ᱠᱟᱜ ᱠᱚᱣᱟ, ᱵᱟᱨ ᱵᱟᱨ ᱩᱱᱠᱩ ᱟᱠᱚ ᱯᱟᱦᱴᱟ ᱠᱷᱚᱱᱟᱜ ᱡᱟᱛᱮ ᱱᱚᱝᱠᱟᱱᱟᱜ ᱜᱷᱚᱴᱚᱱ ᱟᱹᱣᱨᱤ ᱦᱩᱭᱩᱜ, ᱚᱱᱟ ᱞᱟᱹᱜᱤᱫ ᱛᱮ ᱯᱟᱹᱣᱲᱤ ᱠᱚ ᱞᱟᱦᱟᱭᱮᱫ ᱠᱟᱱᱟ᱾ ᱢᱮᱱᱠᱷᱟᱱ ᱵᱟᱨ ᱵᱟᱨ ᱱᱚᱝᱠᱟᱱᱟᱜ ᱜᱷᱚᱴᱚᱱ ᱧᱮᱞ ᱧᱟᱢᱚᱜ ᱠᱟᱱᱟ᱾ ᱟᱨ ᱱᱚᱣᱟ ᱧᱮᱞ ᱠᱷᱟᱹᱛᱤᱨ ᱛᱮᱜᱮ ᱛᱮᱦᱮᱧ ᱧᱮᱞᱚᱜ ᱠᱟᱱᱟ ᱡᱮ ᱟᱵᱚᱣᱟᱜ ᱡᱟᱦᱟᱸ ᱥᱚᱢᱟᱡᱽ ᱢᱮᱱᱟᱜ ᱠᱟᱫᱟ, ᱚᱱᱟ ᱟᱹᱫᱤᱵᱟᱹᱥᱤ ᱥᱚᱢᱟᱡᱽ ᱦᱚᱸ ᱛᱮᱦᱮᱧ ᱛᱟᱭᱚᱢ ᱥᱮᱫ ᱪᱟᱞᱟᱜ ᱠᱟᱱᱟ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧ ᱤᱧ ᱥᱟᱶᱛᱮ ᱯᱮᱲᱟ ᱞᱮᱠᱟᱛᱮ ᱡᱚᱯᱲᱟᱣ ᱢᱮᱱᱟᱭ ᱠᱟᱫᱮᱭᱟ, ᱡᱟᱦᱟᱸ ᱫᱚ ᱫᱮᱣᱜᱷᱚᱨ ᱠᱷᱚᱱᱟᱜ ᱨᱚᱡᱽᱱᱤ ᱢᱮᱰᱟᱢ᱾ ᱨᱚᱡᱽᱱᱤ ᱢᱮᱰᱟᱢ, ᱱᱚᱣᱟ ᱡᱟᱦᱟᱸ ᱟᱵᱚ ᱵᱚᱱ ᱧᱮᱞ ᱫᱟᱲᱮᱭᱟᱜ ᱠᱟᱱᱟ ᱡᱮ ᱵᱟᱨ ᱵᱟᱨ ᱱᱚᱝᱠᱟᱱᱟᱜ ᱪᱤᱛᱟᱹᱨ ᱥᱟᱢᱟᱝ ᱨᱮ ᱦᱤᱡᱩᱜ ᱠᱟᱱᱟ, ᱟᱨ ᱚᱱᱟ ᱡᱟᱦᱟᱸ ᱠᱟᱹᱭ ᱢᱮᱱᱟᱜ ᱠᱟᱫᱟ, ᱱᱚᱣᱟ ᱠᱟᱹᱭ ᱟᱨᱦᱚᱸ ᱪᱤᱠᱟᱛᱮ ᱵᱚᱫᱚᱞᱚᱜ ᱞᱟᱹᱠᱛᱤ ᱠᱟᱱᱟ ᱡᱮ ᱱᱚᱣᱟ ᱱᱟᱯᱟᱭ ᱥᱩᱫᱷᱟᱹᱨᱚᱜᱼᱟ? ᱵᱚᱫᱚᱞ ᱫᱚ ᱛᱚᱵᱮ ᱜᱮ ᱵᱚᱫᱚᱞᱚᱜᱼᱟ, ᱡᱚᱵ ᱤᱧ ᱞᱮᱠᱟᱱ ᱦᱚᱲ ᱟᱨᱦᱚᱸ ᱱᱚᱝᱠᱟ ᱠᱚ ᱞᱟᱦᱟᱜᱼᱟ᱾ ᱥᱮ ᱱᱤᱛᱚᱜ ᱛᱮᱵᱚᱱ ᱞᱟᱦᱟ ᱴᱷᱤᱠ ᱠᱟᱱᱟ, ᱡᱮᱭᱥᱮ ᱠᱤ ᱱᱚᱣᱟ ᱴᱨᱟᱭᱤᱵᱽ ᱴᱤᱵᱷᱤ, ᱴᱨᱟᱭᱤᱵᱽ ᱴᱤᱵᱷᱤ ᱡᱮ ᱦᱤᱥᱟᱹᱵ ᱛᱮ ᱟᱹᱫᱤᱵᱟᱹᱥᱤ ᱜᱚᱜᱚ ᱦᱚᱲᱟᱜ ᱩᱛᱛᱷᱟᱱ ᱞᱟᱹᱜᱤᱫ ᱟᱨ ᱞᱟᱦᱟ ᱞᱟᱹᱜᱤᱫ ᱩᱱᱠᱩᱣᱟᱜ ᱥᱟᱦᱟᱡᱽᱡᱚ ᱚᱯᱨᱟᱫᱷ ᱦᱩᱭᱩᱜ ᱠᱟᱱᱟ ᱟᱹᱫᱤᱵᱟᱹᱥᱤ ᱥᱟᱱᱛᱷᱟᱞ ᱠᱩᱲᱤ ᱜᱤᱫᱽᱨᱟᱹ ᱠᱷᱟᱥ ᱠᱟᱭᱛᱮ᱾ ᱴᱨᱟᱭᱤᱵᱽ ᱴᱤᱵᱷᱤ ᱫᱚ ᱪᱩᱸᱠᱤ ᱥᱟᱱᱛᱷᱟᱞ ᱴᱤᱵᱷᱤ ᱠᱟᱱᱟ, ᱛᱚ ᱱᱩᱭ ᱡᱮ ᱦᱤᱥᱟᱹᱵ ᱛᱮ ᱜᱚᱜᱚ ᱦᱚᱲ ᱞᱟᱹᱜᱤᱫ ᱢᱩᱫᱽᱫᱟ, ᱜᱚᱜᱚ ᱦᱚᱲᱟᱜ ᱢᱩᱫᱽᱫᱟ ᱥᱮ ᱜᱚᱜᱚ ᱦᱚᱲ ᱥᱟᱶ ᱠᱨᱟᱭᱤᱢ ᱦᱩᱭᱩᱜ ᱠᱟᱱᱟ, ᱱᱚᱣᱟᱭ ᱩᱴᱷᱟᱹᱣ ᱫᱟ ᱱᱚᱝᱠᱟ᱾ ᱛᱚ ᱱᱚᱝᱠᱟ ᱴᱨᱟᱭᱤᱵᱽ ᱴᱤᱵᱷᱤ ᱞᱮᱠᱟᱱ ᱟᱨ ᱡᱤᱛᱱᱟ ᱟᱠᱚ ᱯᱟᱨᱥᱚᱱᱟᱞ ᱪᱮᱱᱮᱞ ᱥᱮ ᱴᱤᱵᱷᱤ ᱥᱮ ᱱᱤᱭᱩᱡᱽ ᱪᱮᱱᱮᱞ ᱠᱚ ᱠᱷᱩᱞᱟᱹᱣ ᱠᱟᱫᱟ, ᱢᱤᱫᱴᱟᱝ ᱢᱟᱦᱚᱞ ᱵᱮᱱᱟᱣ ᱞᱮᱠ ᱠᱟᱱᱟ ᱠᱩᱲᱤ ᱜᱤᱫᱽᱨᱟᱹ ᱞᱟᱹᱜᱤᱫ᱾ ᱱᱚᱝᱠᱟᱱᱟᱜ ᱵᱷᱤᱰᱤᱭᱳ ᱫᱚ ᱮᱱᱴᱟᱨᱴᱮᱱᱢᱮᱱᱴ ᱞᱟᱹᱜᱤᱫ ᱫᱚ ᱟᱞᱚ ᱠᱚ ᱤᱭᱩᱡᱽ ᱡᱮᱢᱚᱱ᱾ ᱱᱚᱣᱟ ᱫᱚ ᱟᱹᱰᱤ ᱥᱚᱝᱵᱮᱫᱚᱱᱥᱤᱞ ᱢᱩᱫᱽᱫᱟ ᱠᱟᱱᱟ᱾ ᱪᱮᱫᱟᱜ ᱛᱤᱦᱤᱧ ᱟᱯᱮ ᱯᱮ ᱦᱩᱫᱤᱥ ᱫᱟ ᱵᱚᱞᱮ ᱮᱴᱟᱜ ᱠᱩᱲᱤ ᱜᱤᱫᱽᱨᱟᱹ ᱥᱟᱶ ᱱᱚᱝᱠᱟ ᱦᱩᱭ ᱠᱟᱱᱟ, ᱚᱠᱟ ᱦᱤᱞᱳᱜ ᱟᱢ ᱨᱮᱱ ᱵᱚᱭᱦᱟ ᱠᱩᱲᱤ ᱥᱮ ᱟᱢ ᱨᱮᱱ ᱠᱩᱲᱤ ᱜᱤᱫᱽᱨᱟᱹ ᱥᱟᱶ, ᱚᱠᱚᱭ ᱡᱟᱦᱟᱸᱭ ᱨᱮᱱ ᱠᱩᱲᱤ ᱜᱤᱫᱽᱨᱟᱹ ᱥᱟᱶ ᱱᱚᱝᱠᱟ ᱦᱩᱭ ᱫᱟᱲᱮᱭᱟᱜᱼᱟ᱾ ᱟᱨ ᱚᱱᱠᱟ ᱵᱷᱤᱰᱤᱭᱳ ᱵᱮᱱᱟᱣ ᱠᱟᱛᱮ ᱩᱱᱤᱭᱟᱜ ᱦᱚᱸ ᱱᱚᱝᱠᱟ ᱢᱟᱡᱟᱠ ᱩᱲᱟᱹᱣ ᱫᱟᱲᱮᱭᱟᱜᱼᱟ ᱥᱮ ᱱᱚᱝᱠᱟ ᱦᱚᱲ ᱠᱚ ᱢᱟᱡᱟᱠ ᱠᱚ ᱩᱴᱷᱟᱹᱣ ᱫᱟᱲᱮᱭᱟᱜᱼᱟ᱾ ᱛᱚ ᱱᱚᱜᱼᱚᱭ ᱱᱚᱣᱟ ᱡᱤᱱᱤᱥ, ᱵᱟᱠᱤ ᱪᱤᱡᱽ ᱱᱚᱣᱟ ᱴᱨᱟᱭᱤᱵᱽ ᱴᱤᱵᱷᱤ ᱠᱷᱚᱱ ᱥᱟᱹᱨᱤᱜᱮ ᱪᱮᱫ ᱞᱮᱠ ᱠᱟᱱ ᱛᱟᱠᱚᱣᱟ᱾ ᱢᱤᱫᱴᱟᱝ ᱥᱟᱱᱛᱷᱟᱞᱤ ᱪᱮᱱᱮᱞ ᱠᱟᱱᱟ ᱟᱨ ᱵᱚᱦᱚᱛ ᱥᱟᱨᱟ ᱥᱟᱱᱛᱷᱟᱞᱤ ᱪᱮᱱᱮᱞ ᱱᱚᱝᱠᱟ ᱠᱷᱩᱞᱟᱹᱣ ᱠᱟᱱᱟ, ᱩᱱᱠᱩ ᱱᱚᱣᱟ ᱪᱤᱡᱽ ᱴᱨᱟᱭᱤᱵᱽ ᱴᱤᱵᱷᱤ ᱠᱷᱚᱱ ᱪᱮᱫ ᱞᱮᱠ ᱠᱟᱱ ᱛᱟᱠᱚᱣᱟ᱾ ᱢᱚᱛᱞᱚᱵ ᱠᱤ ᱱᱤᱭᱩᱡᱽ ᱪᱟᱞᱟᱱᱮ ᱠᱟ ᱢᱚᱛᱞᱚᱵ ᱟᱨ ᱯᱚᱛᱨᱚᱠᱟᱨᱤᱛᱟ ᱨᱮᱭᱟᱜ ᱵᱮᱥᱤᱠ ᱱᱚᱞᱮᱡᱽ ᱫᱚ ᱵᱟᱰᱟᱭ ᱞᱮᱠ ᱠᱟᱱᱟ, ᱥᱚᱝᱵᱤᱫᱷᱟᱱ ᱨᱮ ᱚᱠᱟᱴᱟᱜ ᱥᱟᱹᱦᱤ ᱠᱟᱱᱟ ᱜᱟᱞᱟᱛ᱾ ᱱᱚᱣᱟ ᱡᱤᱱᱤᱥ ᱤᱧ ᱫᱚ ᱱᱚᱣᱟᱧ ᱢᱮᱱᱟ ᱵᱚᱞᱮ ᱱᱩᱠᱩᱧ ᱱᱮᱦᱚᱨ ᱠᱚᱣᱟ ᱡᱟᱦᱟᱸᱭ ᱤᱭᱩᱴᱤᱭᱩᱵᱟᱨ, ᱡᱟᱦᱟᱸᱭ ᱥᱳᱥᱟᱞ ᱢᱤᱰᱤᱭᱟ ᱤᱱᱯᱷᱞᱩᱭᱮᱱᱥᱟᱨ ᱠᱟᱱᱟ ᱠᱚ, ᱩᱱᱠᱩ ᱦᱟᱡᱟᱨ ᱴᱤ ᱦᱚᱲ, ᱞᱟᱠᱷ ᱴᱤ ᱦᱚᱲ ᱠᱚ ᱯᱷᱚᱞᱳᱭᱮᱫ ᱠᱚᱣᱟ, ᱠᱚᱢ ᱥᱮ ᱠᱚᱢ ᱟᱯᱮ ᱱᱚᱣᱟ ᱱᱚᱯᱷᱨᱟᱛ ᱠᱩᱲᱤ ᱜᱤᱫᱽᱨᱟᱹ ᱞᱟᱹᱜᱤᱫ ᱟᱞᱚᱯᱮ ᱯᱷᱟᱭᱞᱟᱣᱟ᱾ ᱪᱮᱫᱟᱜ ᱱᱚᱣᱟ ᱯᱮ ᱯᱷᱟᱭᱞᱟᱣ ᱠᱷᱟᱡ, ᱦᱮᱸ, ᱟᱨ ᱱᱚᱣᱟ ᱪᱟᱵᱟ ᱨᱮᱭᱟᱜ ᱫᱚ ᱛᱟᱹᱨᱤᱠᱟ ᱫᱚ ᱱᱚᱣᱟ ᱠᱟᱱᱟ ᱜᱮ, ᱡᱟᱫᱟ ᱥᱮ ᱡᱟᱫᱟ ᱢᱟᱛᱨᱟ ᱛᱮ ᱟᱜᱟᱨ ᱡᱟᱫᱟ ᱦᱚᱲ, ᱡᱮᱭᱥᱮ ᱤᱧ ᱱᱤᱛᱚᱜ ᱤᱧ ᱴᱩᱭᱤᱴ ᱠᱟᱜ ᱠᱷᱟᱡ, ᱛᱚ ᱚᱱᱟ ᱱᱚᱝᱠᱟ ᱜᱮ ᱟᱨᱦᱚᱸ ᱢᱟᱢᱞᱟ ᱟᱵᱚ ᱵᱚᱱ ᱟᱹᱜᱩᱭ ᱡᱮᱢᱚᱱ ᱴᱩᱭᱴᱟᱨ ᱨᱮ ᱥᱮ ᱱᱤᱭᱩᱡᱽ ᱨᱮ, ᱱᱤᱭᱩᱡᱽ ᱨᱮ ᱱᱚᱣᱟ ᱠᱚ ᱡᱤᱱᱤᱥ ᱦᱤᱡᱩᱜ ᱞᱮᱠ ᱠᱟᱱᱟ, ᱛᱟᱠᱤ ᱥᱚᱨᱠᱟᱨ ᱱᱚᱣᱟ ᱨᱮ ᱮᱠᱥᱮᱱ ᱮ ᱦᱟᱛᱟᱣᱟ᱾ ᱥᱚᱨᱠᱟᱨ ᱡᱤᱛᱱᱟ ᱡᱟᱫᱟ ᱱᱚᱣᱟ ᱪᱤᱡᱽ ᱨᱮ ᱮᱠᱥᱮᱱ ᱮ ᱦᱟᱛᱟᱣᱟ, ᱩᱱᱟᱹᱜ ᱡᱟᱹᱥᱛᱤ ᱜᱮ, ᱢᱚᱛᱞᱚᱵ ᱠᱤ ᱱᱚᱣᱟ ᱡᱮ ᱚᱯᱨᱟᱫᱷ ᱦᱩᱭᱩᱜ ᱠᱟᱱᱟ ᱠᱩᱲᱤ ᱜᱤᱫᱽᱨᱟᱹ ᱥᱟᱶ, ᱚᱱᱟ ᱠᱚᱢᱚᱜᱼᱟ᱾ ᱛᱚ ᱤᱧ ᱦᱚᱸ ᱦᱟᱞᱟᱝᱠᱤ ᱤᱱᱟᱹ ᱯᱟᱦᱞᱮ ᱫᱚ ᱴᱩᱭᱴᱟᱨ ᱨᱮ ᱩᱱᱟᱹᱜ ᱮᱠᱴᱤᱵᱷ ᱵᱟᱹᱧ ᱛᱟᱦᱮᱸ ᱠᱟᱱᱟ, ᱟᱨ ᱱᱤᱛᱚᱜ ᱴᱩᱭᱴᱟᱨ ᱨᱮᱭᱟᱜ ᱢᱚᱦᱚᱛᱛᱚ ᱥᱮ ᱱᱚᱣᱟ ᱨᱮᱭᱟᱜ ᱵᱷᱮᱞᱩᱧ ᱵᱩᱡᱷᱟᱹᱣ ᱧᱟᱢ ᱠᱮᱫᱟ᱾ ᱛᱚ ᱵᱟᱠᱤ ᱦᱚᱲ ᱥᱟᱶ ᱦᱚᱸ ᱱᱤᱭᱟᱹᱧ ᱱᱮᱦᱚᱨᱟ ᱵᱚᱞᱮ ᱠᱩᱪ ᱵᱷᱤ ᱦᱩᱭᱩᱜᱼᱟ, ᱛᱚ ᱱᱚᱣᱟ ᱠᱚ ᱡᱤᱱᱤᱥ ᱴᱩᱭᱴᱟᱨ ᱨᱮ ᱡᱟᱦᱟᱸᱭ ᱥᱚᱢᱵᱚᱱᱫᱷᱤᱛ ᱯᱚᱫᱟᱫᱷᱤᱠᱟᱨᱤ ᱠᱟᱱᱟ ᱠᱚ, ᱥᱚᱢᱵᱚᱱᱫᱷᱤᱛ ᱵᱤᱵᱷᱟᱜᱽ ᱠᱟᱱᱟ ᱠᱚ, ᱩᱱᱠᱩ ᱵᱚᱱ ᱴᱮᱜᱽ ᱠᱚᱣᱟ᱾ ᱟᱨ ᱵᱚᱱ ᱱᱚᱝᱠᱟ ᱠᱟᱛᱮ ᱟᱵᱚ ᱥᱮ ᱟᱜᱟᱨ ᱞᱳᱠᱟᱞ ᱨᱮᱭᱟᱜ ᱜᱷᱚᱴᱱᱟ ᱠᱟᱱᱟ, ᱞᱳᱠᱟᱞ ᱨᱮ ᱠᱩᱪ ᱦᱩᱭ ᱠᱟᱱᱟ, ᱛᱚ ᱰᱟᱭᱨᱮᱠᱴ ᱛᱷᱟᱱᱟ ᱨᱮ ᱠᱚᱢᱯᱞᱮᱱ ᱦᱩᱭᱩᱜᱼᱟ᱾ ᱱᱚᱣᱟ ᱵᱚᱛᱚᱨ ᱨᱮᱫᱚ ᱵᱟᱝ ᱛᱷᱤᱨ ᱠᱚᱜ ᱦᱩᱭᱩᱜᱼᱟ ᱡᱮ ᱵᱚᱞᱮ ᱟᱵᱚᱣᱟᱜ ᱥᱚᱢᱟᱡᱽ ᱵᱚᱫᱱᱟᱢᱚᱜᱼᱟ᱾ ᱥᱚᱢᱟᱡᱽ, ᱫᱮᱠᱷᱳ, ᱥᱚᱢᱟᱡᱽ ᱫᱚ ᱡᱤᱛᱱᱟ ᱡᱟᱫᱟ ᱟᱢᱟᱜ ᱥᱚᱢᱟᱡᱽ ᱨᱮ ᱠᱨᱟᱭᱤᱢ ᱮᱢ ᱠᱚᱢᱟ, ᱚᱯᱨᱟᱫᱷ ᱮᱢ ᱠᱚᱢᱟ, ᱥᱚᱢᱟᱡᱽ ᱫᱚ ᱩᱱᱟᱹᱜ ᱢᱚᱡᱚᱜᱼᱟ᱾ ᱥᱚᱢᱟᱡᱽ ᱨᱮ ᱟᱜᱟᱨ ᱵᱟᱹᱲᱤᱡ ᱦᱩᱭᱩᱜ ᱠᱟᱱᱟ, ᱚᱠᱟ ᱥᱚᱢᱟᱡᱽ ᱨᱮ ᱵᱟᱹᱲᱤᱡ ᱵᱟᱝ ᱦᱩᱭᱩᱜ ᱠᱟᱱᱟ? ᱜᱚᱴᱟ ᱜᱮ ᱦᱩᱭᱩᱜ ᱠᱟᱱᱟ᱾ ᱦᱤᱱᱫᱩ, ᱢᱩᱥᱞᱤᱢ, ᱥᱤᱠᱷ, ᱤᱥᱟᱭ, ᱤᱱᱰᱤᱭᱟ, ᱯᱟᱠᱤᱥᱛᱟᱱ, ᱱᱮᱯᱟᱞ, ᱜᱚᱴᱟ ᱜᱮ ᱚᱯᱨᱟᱫᱷ ᱫᱚ ᱦᱩᱭᱩᱜ ᱠᱟᱱᱟ᱾ ᱞᱮᱠᱤᱱ ᱡᱤᱛᱱᱟ ᱡᱟᱫᱟ ᱵᱚᱱ ᱨᱚᱲᱟ, ᱚᱱᱟᱛᱮ ᱞᱟᱡᱟᱜ ᱨᱮᱭᱟᱜ ᱠᱟᱛᱷᱟ ᱫᱚ ᱵᱟᱝ ᱠᱟᱱᱟ ᱡᱮ ᱵᱚᱞᱮ ᱱᱚᱣᱟ ᱠᱚ ᱠᱟᱛᱷᱟ ᱟᱣᱩᱴᱚᱜ ᱠᱷᱟᱡ ᱪᱮᱫ ᱦᱩᱭᱩᱜᱼᱟ, ᱪᱮᱫ ᱦᱚᱸ ᱵᱟᱝ ᱦᱩᱭᱩᱜᱼᱟ᱾ ᱟᱯ ᱩᱥ ᱯᱮ ᱥᱴᱮᱱᱰ ᱞᱤᱡᱤᱭᱮ, ᱟᱢ ᱠᱷᱩᱫ ᱢᱮᱱ ᱢᱮ ᱵᱚᱞᱮ ᱦᱮᱸ ᱱᱚᱣᱟ ᱜᱟᱞᱟᱛ ᱦᱩᱭᱩᱜ ᱠᱟᱱᱟ, ᱜᱟᱲᱵᱟᱲᱤ ᱦᱩᱭᱩᱜ ᱠᱟᱱᱟ, ᱛᱚ ᱚᱴᱳᱢᱮᱴᱤᱠ ᱱᱚᱣᱟ ᱟᱪᱪᱷᱟ ᱥᱟᱸᱫᱮᱥ ᱪᱟᱞᱟᱜᱼᱟ ᱡᱮ ᱵᱚᱞᱮ ᱟᱹᱫᱤᱵᱟᱹᱥᱤ ᱥᱚᱢᱟᱡᱽ ᱨᱮᱦᱚᱸ ᱦᱚᱲ ᱥᱚᱝᱵᱤᱫᱟᱱᱥᱤᱞ ᱦᱚᱲ ᱢᱮᱱᱟᱜ ᱠᱚᱣᱟ, ᱡᱟᱜᱽᱨᱩᱠ ᱦᱚᱲ ᱢᱮᱱᱟᱜ ᱠᱚᱣᱟ, ᱫᱟᱭᱟᱞᱩ ᱦᱚᱲ ᱢᱮᱱᱟᱜ ᱠᱚᱣᱟ, ᱡᱮ ᱱᱚᱣᱟ ᱨᱮ ᱥᱴᱮᱱᱰ ᱠᱚ ᱦᱟᱛᱟᱣ ᱮᱫᱟ, ᱱᱚᱣᱟ ᱠᱷᱤᱞᱟᱯ ᱱᱩᱠᱩ ᱮᱠᱥᱚᱱ ᱠᱚ ᱦᱟᱛᱟᱣ ᱮᱫᱟ᱾ ᱛᱚ ᱱᱚᱜᱼᱚᱭ ᱱᱚᱝᱠᱟᱛᱮ ᱟᱵᱚᱣᱟᱜ ᱥᱚᱢᱟᱡᱽ ᱨᱮᱭᱟᱜ ᱢᱟᱱ ᱥᱚᱢᱢᱟᱱ ᱫᱚ ᱵᱟᱲᱦᱟᱜᱼᱟ᱾ ᱚᱯᱨᱟᱫᱷ ᱠᱚ ᱵᱟᱲᱦᱟᱣᱟ ᱫᱮ ᱠᱟᱨᱠᱮ ᱥᱚᱢᱟᱡᱽ ᱨᱮᱭᱟᱜ ᱢᱟᱱ ᱥᱚᱢᱢᱟᱱ ᱫᱚ ᱵᱟᱝ ᱵᱟᱲᱦᱟᱜᱼᱟ᱾ ᱚᱯᱨᱟᱫᱷ ᱠᱚ ᱟᱯ ᱡᱤᱛᱱᱟ ᱡᱟᱫᱟ ᱠᱚᱱᱴᱨᱳᱞ ᱠᱤᱡᱤᱭᱮᱜᱟ, ᱩᱥᱠᱟ ᱵᱩᱨᱟᱭ ᱠᱤᱡᱤᱭᱮᱜᱟ, ᱛᱚᱵᱮ ᱜᱮ ᱟᱵᱚᱣᱟᱜ ᱥᱚᱢᱟᱡᱽ ᱨᱮᱭᱟᱜ ᱥᱚᱢᱢᱟᱱ ᱫᱚ ᱵᱟᱲᱦᱟᱜᱼᱟ᱾ ᱥᱚᱢᱟᱡᱽ ᱨᱮᱭᱟᱜ ᱥᱚᱢᱢᱟᱱ ᱨᱮᱭᱟᱜ ᱢᱚᱛᱞᱚᱵ ᱫᱚ ᱥᱚᱢᱟᱡᱽ ᱨᱮ ᱚᱯᱨᱟᱫᱷ ᱟᱞᱚ ᱦᱩᱭᱩᱜ, ᱵᱟᱹᱲᱤᱡ ᱡᱤᱱᱤᱥ ᱟᱞᱚ ᱦᱩᱭᱩᱜ, ᱛᱚᱵᱮ ᱜᱮ ᱥᱚᱢᱟᱡᱽ ᱨᱮᱭᱟᱜ ᱵᱟᱹᱲᱤᱡ ᱠᱟᱹᱢᱤ ᱠᱟᱛᱮ, ᱦᱚᱲ ᱜᱚᱡ ᱠᱟᱛᱮ, ᱦᱚᱲ ᱠᱩᱲᱤ ᱜᱤᱫᱽᱨᱟᱹ ᱫᱟᱞ ᱠᱟᱛᱮ ᱫᱚ ᱥᱚᱢᱟᱡᱽ ᱨᱮᱭᱟᱜ ᱥᱚᱢᱢᱟᱱ ᱫᱚ ᱵᱟᱝ ᱵᱟᱲᱦᱟᱜᱼᱟ, ᱛᱤᱥ ᱦᱚᱸ ᱵᱟᱝ ᱵᱟᱲᱦᱟᱜᱼᱟ᱾ ᱵᱚᱫᱚᱞ ᱞᱮᱱᱠᱷᱟᱱ ᱫᱚ ᱦᱚᱲ ᱠᱚᱣᱟᱜ ᱫᱟᱨᱟᱭ ᱠᱟᱱ ᱫᱤᱱ ᱨᱮ ᱟᱨᱦᱚᱸ ᱩᱛᱱᱟᱹᱣᱟᱱ ᱠᱟᱹᱢᱤ ᱠᱚᱫᱚ ᱮᱠᱟᱞ ᱵᱟᱭ ᱦᱩᱭᱩᱜᱼᱟ᱾ ᱟᱨ ᱱᱚᱣᱟ ᱠᱚ ᱮᱠᱟᱞ ᱜᱮ ᱥᱟᱱᱟᱢ ᱦᱚᱲ ᱜᱮ ᱱᱚᱣᱟ ᱫᱚ ᱮᱠᱟᱞ ᱵᱩᱡᱽ ᱞᱟᱹᱠᱛᱤ ᱠᱟᱱ ᱜᱮᱭᱟ᱾ ᱫᱤᱫᱤ, ᱱᱤᱛᱚᱜ ᱧᱮᱞᱚᱜ ᱠᱟᱱᱟ ᱡᱮ ᱱᱟᱦᱟᱜ ᱡᱩᱜᱽ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱥᱟᱶᱛᱮ ᱧᱮᱞᱚᱜ ᱠᱟᱱᱟ ᱡᱮ ᱡᱩᱣᱟᱹᱱ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱥᱟᱱᱟᱢ ᱴᱷᱮᱱ ᱢᱳᱵᱟᱭᱤᱞ ᱢᱮᱱᱟᱜ ᱟᱠᱟᱫᱟ, ᱥᱟᱱᱟᱢ ᱱᱤᱛᱚᱜ ᱴᱮᱠᱱᱳᱞᱚᱡᱤ ᱥᱟᱶ ᱡᱚᱯᱲᱟᱣ ᱢᱮᱱᱟᱜ ᱟᱠᱟᱫ ᱠᱚᱣᱟ, ᱢᱮᱱᱠᱷᱟᱱ ᱩᱛᱱᱟᱹᱣ ᱞᱟᱹᱜᱤᱫ ᱛᱮ ᱵᱟᱠᱚ ᱠᱟᱹᱢᱤᱭᱮᱫᱟ᱾ ᱟᱠᱚ ᱱᱤᱛᱚᱜ ᱧᱮᱞᱚᱜ ᱠᱟᱱᱟ ᱡᱮ ᱟᱹᱰᱤ ᱜᱟᱱ ᱴᱚᱴᱷᱟ ᱨᱮ ᱢᱤᱫᱴᱟᱝ ᱡᱩᱫᱤ ᱱᱟᱣᱟ ᱡᱩᱫᱤ ᱥᱟᱢᱟᱡᱤᱠ ᱡᱟᱦᱟᱱᱟᱜ ᱜᱟᱞᱢᱟᱨᱟᱣ ᱦᱩᱭᱩᱜᱼᱟ, ᱚᱸᱰᱮ ᱡᱩᱣᱟᱹᱱ ᱠᱚ ᱵᱟᱠᱚ ᱥᱮᱴᱮᱨᱚᱜᱼᱟ᱾ ᱢᱮᱱᱠᱷᱟᱱ ᱢᱤᱫᱴᱟᱝ ᱧᱮᱧᱮᱞ ᱴᱷᱟᱶ ᱟᱨ ᱵᱟᱝ ᱪᱷᱟᱛᱟ ᱟᱨ ᱵᱟᱝ ᱯᱟᱛᱟ, ᱚᱸᱰᱮ ᱫᱚ ᱟᱹᱰᱤ ᱡᱟᱹᱥᱛᱤ ᱦᱚᱲ ᱠᱚ ᱥᱮᱴᱮᱨᱚᱜ ᱠᱟᱱᱟ ᱟᱨ ᱥᱮᱴᱮᱨ ᱠᱟᱛᱮ ᱟᱠᱚ ᱞᱮᱠᱟᱛᱮ ᱚᱸᱰᱮ ᱠᱚ ᱤᱱᱡᱚᱭᱮᱫ ᱠᱟᱱᱟ᱾ ᱢᱮᱱᱠᱷᱟᱱ ᱢᱮᱱ ᱜᱟᱱᱚᱜᱼᱟ ᱡᱮ ᱟᱢ ᱡᱚᱠᱷᱚᱱ ᱞᱟᱦᱟᱱᱛᱤ ᱰᱟᱦᱟᱨ ᱥᱮᱫ, ᱥᱟᱨᱟ ᱜᱷᱟᱹᱲᱤᱡ ᱟᱢ ᱦᱚᱸ ᱠᱩᱠᱞᱤᱢ ᱨᱟᱠᱟᱵᱮᱫ ᱠᱟᱱ ᱜᱮᱭᱟ ᱡᱮ ᱪᱮᱫᱟᱜ ᱟᱹᱫᱤᱵᱟᱹᱥᱤ ᱫᱚ ᱵᱟᱝ ᱠᱚ ᱞᱟᱦᱟᱜ ᱠᱟᱱᱟ᱾ ᱛᱚ ᱱᱚᱣᱟ ᱠᱚ ᱤᱫᱤ ᱠᱟᱛᱮ ᱛᱤᱱᱟᱹᱜ ᱩᱭᱦᱟᱹᱨ ᱞᱟᱹᱠᱛᱤ ᱠᱟᱱᱟ ᱡᱮ ᱱᱚᱣᱟ ᱠᱚ ᱟᱨ ᱱᱤᱡᱮᱨᱟᱜ ᱦᱩᱫᱤᱥ ᱛᱤᱱᱟᱹᱜ ᱵᱚᱫᱚᱞ ᱞᱟᱹᱠᱛᱤ ᱠᱟᱱᱟ ᱫᱟᱨᱟᱭ ᱠᱟᱱ ᱫᱤᱱ ᱨᱮ ᱡᱩᱫᱤ ᱞᱟᱦᱟᱜ ᱞᱟᱹᱜᱤᱫ ᱛᱮ? ᱮᱠᱟᱞ ᱱᱟᱥᱮᱭᱟᱜ ᱮᱴᱠᱮᱴᱚᱬᱮ ᱦᱩᱭ ᱠᱟᱱᱟ, ᱚᱱᱟ ᱠᱷᱟᱹᱛᱤᱨ ᱛᱮ ᱱᱟᱥᱮᱭᱟᱜ ᱱᱮᱴᱣᱟᱨᱠ ᱨᱮᱭᱟᱜ ᱤᱥᱩ ᱦᱩᱭ ᱠᱟᱱᱟ᱾ ᱢᱮᱱᱠᱷᱟᱱ ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱱᱚᱣᱟ ᱡᱟᱦᱟᱸ ᱢᱟᱢᱞᱟ ᱱᱤᱛᱚᱜ ᱡᱟᱦᱟᱸ ᱥᱟᱢᱟᱝ ᱨᱮ ᱦᱮᱡ ᱠᱟᱱᱟ, ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱱᱚᱣᱟ ᱤᱫᱤ ᱠᱟᱛᱮ ᱟᱡᱟᱜ ᱴᱩᱭᱤᱴ ᱛᱟᱞᱟᱛᱮ ᱱᱚᱣᱟ ᱞᱟᱹᱭ ᱠᱟᱜᱼᱟ ᱡᱮ ᱱᱚᱣᱟ ᱢᱟᱢᱞᱟ ᱨᱮᱭᱟᱜ ᱱᱤᱛᱚᱜ ᱛᱩᱱᱠᱷᱤ ᱦᱩᱭᱩᱜ ᱢᱟ ᱟᱨ ᱡᱟᱦᱟᱸᱭ ᱫᱳᱥᱤᱫᱟᱨ ᱢᱮᱱᱟᱜ ᱟᱠᱟᱫ ᱠᱚᱣᱟ ᱩᱱᱠᱩ ᱪᱮᱛᱟᱱ ᱨᱮᱦᱚᱸ ᱱᱚᱣᱟ ᱡᱟᱦᱟᱸ ᱠᱟᱨᱣᱟᱭ ᱦᱩᱭᱩᱜ ᱞᱟᱹᱠᱛᱤ ᱠᱟᱱᱟ᱾ ᱪᱮᱫᱟᱜ ᱥᱮ ᱡᱟᱦᱟᱸ ᱞᱮᱠᱟ ᱱᱤᱛᱚᱜ ᱱᱚᱣᱟ ᱢᱟᱢᱞᱟ ᱱᱤᱛᱚᱜ ᱧᱮᱞ ᱜᱟᱱᱚᱜᱼᱟ ᱡᱮ ᱢᱤᱫᱴᱟᱝ CM ᱟᱡᱟᱜ ᱛᱟᱞᱟᱛᱮ, ᱟᱡᱟᱜ ᱴᱩᱭᱤᱴ ᱦᱮᱱᱰᱮᱞ ᱛᱟᱞᱟᱛᱮ ᱱᱚᱣᱟ ᱡᱟᱸᱪ ᱨᱮᱭᱟᱜ, ᱛᱩᱱᱠᱷᱤ ᱨᱮᱭᱟᱜ ᱡᱟᱦᱟᱸ ᱟᱸᱫᱮ ᱮᱢ ᱠᱟᱫᱟᱭ, ᱱᱚᱣᱟ ᱢᱤᱫᱴᱟᱝ ᱟᱹᱰᱤ ᱢᱟᱨᱟᱝ ᱠᱷᱚᱵᱚᱨ ᱠᱟᱱ ᱜᱮᱭᱟ᱾ ᱪᱮᱫᱟᱜ ᱥᱮ ᱱᱚᱣᱟ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱤᱛᱚᱜ ᱡᱟᱦᱟᱸ ᱞᱮᱠᱟᱱᱟᱜ ᱪᱤᱛᱟᱹᱨ ᱵᱟᱨ ᱵᱟᱨ ᱱᱚᱝᱠᱟᱱᱟᱜ ᱦᱤᱡᱩᱜ ᱠᱟᱱᱟ, ᱟᱨ ᱱᱚᱣᱟ ᱠᱚ ᱤᱫᱤ ᱠᱟᱛᱮ ᱟᱹᱰᱤ ᱜᱟᱱ ᱱᱚᱝᱠᱟᱱ ᱠᱩᱲᱤ ᱜᱤᱫᱽᱨᱟᱹ ᱢᱮᱱᱟᱜ ᱟᱠᱟᱫ ᱠᱚᱣᱟ ᱡᱟᱦᱟᱸ ᱫᱚ ᱵᱤᱪᱟᱹᱨ ᱠᱚ ᱧᱟᱢᱮᱫ ᱠᱟᱱᱟ, ᱟᱨ ᱡᱟᱦᱟᱸᱭ ᱟᱹᱰᱤ ᱜᱟᱱ ᱠᱩᱲᱤ ᱜᱤᱫᱽᱨᱟᱹ ᱢᱮᱱᱟᱜ ᱟᱠᱟᱫ ᱠᱚᱣᱟ ᱡᱟᱦᱟᱸ ᱱᱤᱛ ᱦᱟᱹᱵᱤᱡ ᱛᱮ ᱵᱤᱪᱟᱹᱨ ᱵᱟᱝ ᱠᱚ ᱧᱟᱢᱮᱫ ᱠᱟᱱᱟ᱾ ᱢᱮᱱᱠᱷᱟᱱ ᱢᱮᱱ ᱜᱟᱱᱚᱜᱼᱟ ᱡᱮ ᱡᱟᱦᱟᱸ ᱞᱮᱠᱟ ᱱᱤᱛᱚᱜ ᱦᱟᱹᱵᱤᱡ ᱛᱮ ᱡᱟᱦᱟᱸ ᱞᱮᱠᱟ ᱜᱮ ᱥᱳᱥᱟᱞ ᱮᱠᱴᱤᱵᱷᱤᱥᱴ ᱟᱨ ᱵᱟᱝ ᱥᱟᱶᱛᱟ ᱥᱩᱥᱟᱹᱨᱤᱭᱟᱹ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱠᱚ ᱱᱚᱣᱟ ᱜᱮ ᱩᱭᱦᱟᱹᱨ ᱛᱟᱦᱮᱱ ᱠᱟᱱᱟ ᱡᱮ ᱫᱟᱨᱟᱭ ᱠᱟᱱ ᱫᱤᱱ ᱨᱮ ᱥᱚᱢᱟᱡᱽ ᱡᱟᱛᱮ ᱱᱟᱯᱟᱭ ᱴᱷᱟᱶ ᱨᱮ ᱥᱮᱴᱮᱨᱚᱜ ᱢᱟ, ᱟᱨ ᱟᱠᱚ ᱯᱟᱦᱴᱟ ᱠᱷᱚᱱᱟᱜ ᱮᱠᱟᱞ ᱟᱹᱰᱤ ᱜᱟᱱ ᱠᱟᱹᱢᱤ ᱦᱚᱨᱟ ᱛᱟᱦᱮᱱ ᱠᱟᱱᱟ᱾ ᱤᱧ ᱥᱟᱶᱛᱮ ᱫᱚᱦᱲᱟ ᱛᱮ ᱡᱚᱯᱲᱟᱣ ᱠᱟᱱᱟᱭ ᱨᱚᱡᱽᱱᱤ ᱢᱮᱰᱟᱢ᱾ ᱢᱮᱰᱟᱢ, ᱱᱤᱛᱚᱜ ᱟᱸᱡᱚᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ᱾ ᱮᱠᱟᱞ, ᱢᱮᱰᱟᱢ, ᱟᱢ ᱢᱤᱫᱴᱟᱝ ᱥᱳᱥᱟᱞ ᱮᱠᱴᱤᱵᱷᱤᱥᱴ ᱠᱟᱱᱟᱢ ᱟᱨ ᱱᱤᱛᱚᱜ ᱥᱚᱢᱟᱡᱽ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱛᱮ ᱟᱢᱮᱢ ᱯᱟᱹᱣᱲᱤᱢ ᱞᱟᱦᱟᱭᱮᱫ ᱠᱟᱱ ᱜᱮᱭᱟ᱾ ᱛᱚ ᱢᱤᱫᱴᱟᱝ ᱱᱚᱝᱠᱟᱱᱟᱜ ᱪᱮᱫ ᱞᱮᱠᱟᱱᱟᱜ ᱪᱮᱧᱡᱮᱥ ᱮᱢ ᱧᱮᱞ ᱧᱟᱢ ᱮᱫᱟ ᱡᱮ ᱱᱤᱛᱚᱜ ᱱᱚᱝᱠᱟ ᱵᱚᱫᱚᱞ ᱞᱮᱱᱠᱷᱟᱱ ᱫᱟᱨᱟᱭ ᱠᱟᱱ ᱫᱤᱱ ᱨᱮ ᱱᱚᱣᱟ ᱥᱚᱢᱟᱡᱽ ᱟᱨᱦᱚᱸ ᱞᱟᱦᱟ ᱥᱮᱫ ᱞᱟᱦᱟᱜᱼᱟ? ᱦᱮᱸ, ᱯᱩᱨᱟᱹ ᱥᱟᱣᱟᱞ ᱵᱟᱹᱧ ᱟᱸᱡᱚᱢ ᱫᱟᱲᱮᱭᱟᱜ ᱛᱟᱢᱟ, ᱢᱮᱱᱠᱷᱟᱱᱤᱧ ᱵᱩᱡᱷᱟᱹᱣ ᱠᱮᱫᱟ ᱟᱢ ᱪᱮᱫ ᱮᱢ ᱠᱩᱞᱤᱭᱮᱫᱤᱧ ᱠᱟᱱᱟ, ᱵᱚᱞᱮ ᱪᱮᱫ ᱞᱮᱠᱟ ᱥᱚᱢᱟᱡᱽ ᱯᱚᱨᱤᱵᱚᱨᱛᱤᱛᱚᱜ ᱠᱟᱱᱟ᱾ ᱱᱤᱥᱪᱤᱛ ᱨᱩᱯ ᱛᱮ ᱯᱚᱨᱤᱵᱚᱨᱛᱚᱱᱚᱜ ᱠᱟᱱᱟ᱾ ᱥᱚᱵᱥᱮ ᱡᱟᱫᱟ ᱯᱚᱨᱤᱵᱚᱨᱛᱚᱱ ᱢᱤᱫᱴᱟᱝ ᱵᱚᱛᱚᱨ ᱛᱟᱦᱮᱸ ᱠᱟᱱ ᱛᱤᱧᱟᱹ ᱤᱧ, ᱥᱮ ᱵᱷᱟᱵᱽᱱᱟ ᱛᱟᱦᱮᱸ ᱠᱟᱱᱟ ᱡᱮ ᱵᱚᱞᱮ ᱟᱹᱫᱤᱵᱟᱹᱥᱤ ᱥᱚᱢᱟᱡᱽ ᱨᱮᱱ ᱠᱚᱲᱟ ᱜᱤᱫᱽᱨᱟᱹ, ᱡᱟᱦᱟᱸᱭ ᱥᱟᱱᱛᱟᱲ ᱥᱚᱢᱟᱡᱽ ᱨᱮᱱ ᱠᱚᱲᱟ ᱜᱤᱫᱽᱨᱟᱹ, ᱩᱱᱠᱩ ᱟᱹᱰᱤ ᱡᱟᱫᱟ ᱱᱚᱯᱷᱨᱚᱛ ᱤᱧ ᱧᱮᱞᱮᱫ ᱠᱚ ᱛᱟᱦᱮᱱᱟ, ᱥᱮ ᱱᱚᱝᱠᱟᱧ ᱵᱩᱡᱷᱟᱹᱣᱮᱫ ᱠᱟᱱ ᱛᱟᱦᱮᱱᱟ ᱚᱠᱚᱭ ᱜᱮ ᱱᱟᱦᱟᱜ ᱥᱟᱯᱳᱨᱴ ᱨᱮ ᱵᱟᱠᱚ ᱨᱚᱲᱟ, ᱥᱟᱱᱟᱢ ᱜᱮ ᱵᱤᱨᱳᱫᱷ ᱨᱮᱠᱚ ᱨᱚᱲᱟ᱾ ᱛᱚ ᱱᱤᱛᱚᱜ ᱵᱚᱦᱚᱛ ᱥᱟᱨᱟ ᱡᱮᱥᱮᱧ ᱞᱟᱹᱭᱟᱫ ᱢᱮᱭᱟ ᱵᱚᱞᱮ ᱱᱚᱣᱟ ᱵᱷᱤᱰᱤᱭᱳ ᱦᱚᱸ ᱢᱤᱫᱴᱟᱝ ᱠᱚᱲᱟ ᱜᱤᱫᱽᱨᱟᱹ ᱜᱮ ᱠᱩᱞ ᱟᱹᱫᱤᱧᱟ, ᱟᱨ ᱩᱱᱤ ᱱᱚᱣᱟ ᱪᱤᱱᱛᱟᱹ ᱢᱮᱱᱟᱜ ᱛᱟᱭᱟ, ᱱᱚᱣᱟ ᱵᱷᱟᱵᱽᱱᱟ ᱢᱮᱱᱟᱜ ᱛᱟᱭᱟ ᱡᱮ ᱵᱚᱞᱮ ᱱᱚᱝᱠᱟ ᱢᱤᱫᱴᱟᱝ ᱠᱩᱲᱤ ᱜᱤᱫᱽᱨᱟᱹ ᱥᱟᱶ ᱵᱟᱝ ᱦᱩᱭᱩᱜ ᱞᱮᱠ ᱠᱟᱱᱟ᱾ ᱛᱚ ᱥᱚᱵᱥᱮ ᱡᱟᱫᱟ ᱵᱟᱫᱞᱟᱣ ᱫᱚ ᱱᱚᱣᱟᱧ ᱧᱮᱞ ᱠᱮᱫᱟ ᱵᱚᱞᱮ ᱠᱚᱲᱟ ᱜᱤᱫᱽᱨᱟᱹ ᱡᱟᱦᱟᱸᱭ ᱯᱟᱲᱦᱟᱣ ᱞᱮᱠᱷᱟ ᱠᱚᱲᱟ ᱜᱤᱫᱽᱨᱟᱹ ᱠᱟᱱᱟ ᱠᱚ, ᱠᱟᱯᱷᱤ ᱥᱟᱨᱟ, ᱰᱷᱮᱨ ᱥᱟᱨᱟ ᱠᱚᱲᱟ ᱜᱤᱫᱽᱨᱟᱹ ᱡᱟᱦᱟᱸᱭ ᱱᱚᱣᱟ ᱡᱤᱱᱤᱥ ᱠᱚ ᱵᱩᱡᱷᱟᱹᱣ ᱧᱟᱢ ᱮᱫᱟ ᱵᱚᱞᱮ ᱟᱵᱚ ᱥᱚᱢᱟᱡᱽ ᱨᱮ ᱢᱤᱫᱴᱟᱝ ᱠᱩᱲᱤ ᱜᱤᱫᱽᱨᱟᱹ ᱥᱟᱶ, ᱦᱚᱲ ᱠᱩᱲᱤ ᱜᱤᱫᱽᱨᱟᱹ ᱥᱟᱶ ᱱᱚᱝᱠᱟ ᱟᱞᱚᱵᱚᱱ ᱵᱮᱣᱦᱟᱨ ᱢᱟ, ᱟᱞᱚᱵᱚᱱ ᱱᱚᱝᱠᱟ ᱵᱚᱱ ᱵᱟᱹᱲᱤᱡ ᱵᱚᱱ ᱵᱮᱣᱦᱟᱨ ᱟᱠᱚ᱾ ᱛᱚ ᱥᱚᱵᱥᱮ ᱡᱟᱫᱟ ᱟᱪᱪᱷᱤ ᱵᱟᱛ ᱫᱚ ᱱᱚᱣᱟ ᱠᱟᱱᱟ᱾ ᱵᱟᱠᱤ ᱱᱤᱝᱠᱟᱱ ᱦᱚᱲᱟᱜ ᱥᱮ ᱡᱟᱦᱟᱱᱟᱜ ᱱᱩᱠᱥᱟᱱ ᱦᱩᱭᱩᱜ ᱠᱟᱱᱟ, ᱚᱱᱟ ᱢᱟ ᱪᱚᱞᱚ ᱴᱷᱤᱠ ᱜᱮᱭᱟ, ᱪᱤᱠᱟᱭᱟᱢ, ᱞᱮᱠᱤᱱ ᱚᱱᱟ ᱱᱩᱠᱥᱟᱱ ᱠᱮ ᱵᱚᱫᱞᱮ ᱟᱜᱟᱨ ᱥᱚᱢᱟᱡᱽ ᱨᱮ ᱠᱩᱪ ᱥᱩᱫᱷᱟᱨ ᱦᱩᱭᱩᱜ ᱠᱟᱱᱟ, ᱠᱚᱲᱟ ᱜᱤᱫᱽᱨᱟᱹᱣᱟᱜ ᱦᱩᱫᱤᱥ ᱵᱚᱫᱚᱞᱚᱜ ᱠᱟᱱᱟ, ᱥᱚᱢᱟᱡᱽ ᱨᱮᱭᱟᱜ ᱦᱩᱫᱤᱥ ᱵᱚᱫᱚᱞᱚᱜ ᱠᱟᱱᱟ, ᱛᱚ ᱚᱱᱟ ᱟᱪᱪᱷᱤ ᱵᱟᱛ ᱠᱟᱱᱟ᱾ ᱟᱨ ᱱᱚᱣᱟ ᱞᱟᱹᱜᱤᱫ ᱴᱨᱟᱭᱤᱵᱽ ᱴᱤᱵᱷᱤ ᱟᱜ ᱟᱹᱰᱤ ᱟᱹᱰᱤ ᱥᱟᱨᱦᱟᱣ ᱢᱮᱱᱟᱜᱼᱟ, ᱟᱹᱰᱤ ᱢᱟᱨᱟᱝ ᱭᱳᱜᱽᱫᱟᱱ ᱢᱮᱱᱟᱜᱼᱟ, ᱡᱟᱦᱟᱸᱭ ᱫᱚ ᱞᱟᱜᱟᱛᱟᱨ ᱠᱩᱲᱤ ᱜᱤᱫᱽᱨᱟᱹ ᱞᱟᱹᱜᱤᱫ ᱟᱣᱟᱡᱽ ᱮ ᱩᱴᱷᱟᱹᱣ ᱮᱫᱟ ᱟᱨ ᱱᱤᱝᱠᱟᱱ ᱦᱚᱲ ᱞᱟᱹᱜᱤᱫ ᱡᱟᱭᱜᱟᱭ ᱮᱢᱟ ᱠᱚ ᱠᱟᱱᱟ᱾ ᱮᱠᱟᱞ, ᱢᱮᱰᱟᱢ, ᱴᱨᱟᱭᱤᱵᱽ ᱴᱤᱵᱷᱤ ᱫᱚ ᱛᱚᱸᱜᱮ ᱜᱮ ᱫᱚᱦᱚ ᱟᱠᱟᱫᱼᱟ, ᱡᱟᱦᱟᱸ ᱛᱤᱱᱟᱹᱜ ᱜᱮ ᱱᱚᱝᱠᱟᱱᱟᱜ ᱱᱟᱦᱟᱪᱟᱨ ᱠᱟᱹᱢᱤ ᱦᱚᱨᱟ ᱠᱚ ᱦᱩᱭᱩᱜ ᱠᱟᱱᱟ ᱥᱮ ᱱᱚᱝᱠᱟᱱᱟᱜ ᱱᱟᱦᱟᱪᱟᱨ ᱜᱷᱚᱴᱚᱱ ᱠᱚ ᱦᱩᱭᱩᱜ ᱠᱟᱱᱟ, ᱱᱚᱣᱟ ᱠᱚ ᱪᱮᱛᱟᱱ ᱨᱮ ᱮᱠᱟᱞ ᱯᱷᱳᱠᱟᱥ ᱫᱚᱦᱚ ᱟᱠᱟᱫᱟ ᱴᱨᱟᱭᱤᱵᱽ ᱴᱤᱵᱷᱤ᱾ ᱢᱮᱱᱠᱷᱟᱱ ᱢᱮᱰᱟᱢ, ᱱᱤᱛᱚᱜ ᱡᱟᱦᱟᱸ ᱞᱮᱠᱟᱱᱟᱜ ᱡᱩᱣᱟᱹᱱ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱱᱩᱠᱩ ᱡᱩᱣᱟᱹᱱ ᱠᱚᱣᱟᱜ ᱡᱟᱦᱟᱸ ᱦᱩᱫᱤᱥ, ᱢᱮᱱ ᱜᱟᱱᱚᱜᱼᱟ ᱡᱮ ᱮᱴᱟᱜ ᱦᱩᱫᱤᱥ, ᱡᱮᱢᱚᱱ ᱢᱳᱵᱟᱭᱤᱞ ᱨᱮ ᱡᱟᱦᱟᱱᱟᱜ ᱠᱚ ᱧᱮᱞ ᱠᱮᱜᱼᱟ ᱥᱮ ᱡᱟᱦᱟᱱᱟᱜ ᱥᱳᱥᱟᱞ ᱢᱤᱰᱤᱭᱟ ᱠᱚ ᱧᱮᱞ ᱠᱮᱜᱼᱟ, ᱛᱚ ᱥᱳᱥᱟᱞ ᱢᱤᱰᱤᱭᱟ ᱨᱮ ᱧᱮᱞ ᱠᱟᱛᱮ ᱩᱱᱠᱩ ᱠᱚ ᱵᱟᱲᱟᱭ ᱧᱟᱢ ᱠᱮᱜᱼᱟ, ᱡᱮᱢᱚᱱ ᱟᱢᱮᱢ ᱞᱟᱹᱭ ᱠᱮᱜᱼᱟ ᱡᱮ ᱢᱤᱫᱴᱮᱱ ᱠᱚᱲᱟ ᱜᱤᱫᱽᱨᱟᱹ ᱜᱮ ᱟᱢᱮ ᱥᱮᱱᱰ ᱠᱟᱜ ᱢᱮᱭᱟ, ᱢᱟᱱᱮ ᱩᱱᱤ ᱠᱚᱲᱟ ᱜᱤᱫᱽᱨᱟᱹᱭ ᱵᱩᱡᱷᱟᱹᱣ ᱧᱟᱢ ᱠᱮᱫᱟᱭ ᱡᱮ ᱱᱚᱣᱟ ᱡᱟᱦᱟᱸ ᱱᱤᱛᱚᱜ, ᱱᱚᱣᱟ ᱨᱮᱱ ᱡᱟᱦᱟᱸ ᱫᱳᱥᱤᱫᱟᱨ ᱢᱮᱱᱟᱜ ᱠᱟᱜ ᱠᱚᱣᱟ, ᱨᱟᱡᱽᱱᱤ ᱢᱮᱰᱟᱢ ᱜᱮ ᱱᱚᱣᱟ ᱨᱮᱱ ᱡᱟᱦᱟᱸ ᱫᱳᱥᱤᱫᱟᱨ ᱯᱟᱞᱮ ᱠᱷᱟᱱ ᱥᱟᱡᱟᱭ ᱮᱢ ᱫᱟᱲᱮ ᱠᱚᱣᱟ, ᱮᱢ ᱦᱚᱪᱚ ᱫᱟᱲᱮ ᱠᱚᱣᱟᱭ᱾ ᱛᱚ ᱱᱚᱣᱟ ᱤᱫᱤ ᱠᱟᱛᱮ ᱢᱮᱰᱟᱢ, ᱟᱢ ᱢᱟ ᱢᱤᱫᱴᱮᱱ ᱥᱳᱥᱟᱞ ᱮᱠᱴᱤᱵᱷᱤᱥᱴ ᱠᱟᱱ ᱜᱮᱭᱟᱢ, ᱥᱟᱶᱛᱮ ᱱᱚᱝᱠᱟᱱ ᱠᱚ ᱡᱟᱦᱟᱸ ᱛᱤᱱᱟᱹᱜ ᱟᱸᱥ ᱠᱚ ᱫᱚᱦᱚᱭᱟ ᱟᱢ ᱴᱷᱮᱡ, ᱛᱚ ᱱᱩᱠᱩ ᱞᱟᱹᱜᱤᱫ ᱛᱮ ᱟᱢᱟᱜ ᱪᱮᱫ ᱞᱟᱹᱭ? ᱢᱤᱫᱴᱟᱝ ᱥᱩᱨ ᱫᱤᱱᱟᱜ ᱜᱷᱚᱴᱱᱟ ᱜᱮ ᱢᱤᱫᱴᱟᱝ ᱤᱧ ᱞᱟᱹᱭ ᱠᱮᱭᱟ, ᱦᱚᱞᱟ ᱢᱟᱦᱫᱮᱨᱟᱜ ᱜᱮ᱾ ᱟᱨ ᱢᱤᱫᱴᱟᱝ ᱠᱩᱲᱤ ᱜᱤᱫᱽᱨᱟᱹ ᱟᱹᱰᱤ ᱦᱤᱢᱢᱚᱛ ᱠᱟᱛᱮ ᱯᱳᱥᱴ ᱠᱮᱫᱟ ᱯᱷᱮᱥᱵᱩᱠ ᱨᱮ, ᱟᱨ ᱤᱥᱠᱮ ᱤᱧ ᱥᱟᱶ ᱥᱚᱢᱯᱚᱨᱠ ᱠᱮᱫᱟ, ᱤᱧᱟᱹᱜ ᱱᱚᱢᱵᱚᱨ ᱚᱠᱟ ᱨᱮᱪᱚᱭ ᱧᱟᱢ ᱠᱮᱫᱟ᱾ ᱛᱚ ᱩᱱᱤ ᱱᱚᱣᱟ ᱡᱤᱱᱤᱥ ᱮ ᱞᱟᱹᱭ ᱠᱮᱫᱟ ᱵᱚᱞᱮ ᱡᱮᱭᱥᱮ ᱢᱚᱬᱮ ᱦᱚᱲ, ᱩᱱᱤᱭᱟᱜ ᱫᱚ ᱛᱟᱞᱟᱠ ᱨᱮᱭᱟᱜ ᱢᱟᱢᱞᱟ ᱪᱟᱞᱟᱜ ᱛᱟᱦᱮᱱ ᱠᱟᱱᱟ, ᱥᱟᱠᱟᱢ ᱪᱤᱨᱟᱹ ᱨᱮᱭᱟᱜ ᱢᱟᱢᱞᱟ ᱪᱟᱞᱟᱜ ᱠᱟᱱ ᱛᱟᱦᱮᱱᱟ᱾ ᱛᱚ ᱥᱟᱠᱟᱢ ᱪᱤᱨᱟᱹ ᱢᱮᱱ ᱠᱟᱛᱮ ᱩᱱᱤ ᱟᱛᱳ ᱨᱮᱱ ᱜᱮ ᱢᱟᱹᱡᱷᱤ ᱦᱟᱲᱟᱢ ᱡᱟᱦᱟᱸᱭ ᱛᱟᱦᱮᱸ ᱠᱟᱱᱟ, ᱢᱟᱹᱡᱷᱤ ᱦᱟᱲᱟᱢ ᱠᱚᱲᱟᱣᱟᱜ ᱟᱛᱳ ᱨᱮ ᱚᱸᱰᱮ ᱦᱚᱦᱚ ᱤᱫᱤ ᱠᱮᱫ ᱠᱚᱣᱟ ᱜᱚ ᱵᱟᱵᱟ᱾ ᱟᱨ ᱤᱥᱠᱮ ᱚᱸᱰᱮ ᱵᱚᱱᱫᱷᱚᱠ ᱠᱚ ᱵᱮᱱᱟᱣ ᱠᱮᱫ ᱠᱚᱣᱟ ᱟᱨ 1.5 ᱞᱟᱠᱷ ᱴᱟᱠᱟ ᱚᱸᱰᱮ ᱠᱚ ᱠᱩᱲᱤ ᱥᱮᱫ ᱨᱮᱱ ᱠᱚ ᱠᱚᱭ ᱠᱮᱫ ᱠᱚᱣᱟ, ᱢᱚᱛᱞᱚᱵ ᱥᱟᱠᱟᱢ ᱪᱤᱨᱟᱹ ᱢᱮᱱ ᱠᱟᱛᱮ᱾ ᱥᱟᱠᱟᱢ ᱪᱤᱨᱟᱹ ᱨᱮᱫᱚ ᱚᱱᱟ ᱫᱚ ᱱᱚᱣᱟ ᱟᱵᱚᱣᱟᱜ ᱥᱟᱱᱛᱟᱲ ᱥᱚᱢᱟᱡᱽ ᱨᱮᱭᱟᱜ ᱫᱚ ᱱᱚᱣᱟ ᱨᱤᱛᱤ ᱨᱮᱣᱟᱡᱽ ᱠᱟᱱᱟ ᱡᱮ ᱵᱚᱞᱮ ᱠᱩᱲᱤ ᱜᱤᱫᱽᱨᱟᱹᱣᱟᱜ ᱡᱮ ᱡᱤᱛᱱᱟ ᱥᱟᱢᱟᱱ ᱠᱚ ᱮᱢ ᱠᱟᱣᱫᱮ ᱚᱱᱟ ᱡᱮᱢᱚᱱ ᱠᱚ ᱨᱩᱣᱟᱹᱲᱟᱭ ᱟᱨ ᱥᱟᱠᱟᱢ ᱪᱤᱨᱟᱹ ᱦᱩᱭᱩᱜ᱾ ᱢᱮᱱᱠᱷᱟᱱ ᱩᱞᱴᱟᱹᱣ ᱦᱩᱭᱱᱟ, ᱠᱩᱲᱤ ᱜᱤᱫᱽᱨᱟᱹ ᱨᱮᱱ ᱜᱚ ᱵᱟᱵᱟ ᱵᱚᱱᱫᱷᱚᱠ ᱠᱚ ᱵᱮᱱᱟᱣ ᱠᱮᱫ ᱠᱚᱣᱟ ᱟᱨ ᱜᱚᱴᱟ ᱧᱤᱫᱟᱹ ᱠᱚ ᱫᱚᱦᱚ ᱠᱮᱫ ᱠᱚᱣᱟ ᱟᱨ ᱵᱚᱛᱚᱨ ᱦᱚᱸᱠᱚ ᱵᱚᱛᱚᱨ ᱦᱚᱪᱚ ᱠᱮᱫ ᱠᱚᱣᱟ ᱡᱮ ᱵᱚᱞᱮ ᱱᱚᱝᱠᱟ ᱵᱟᱯᱮ ᱮᱢ ᱞᱮᱱᱠᱷᱟᱱ 1.5 ᱞᱟᱠᱷ ᱴᱟᱠᱟ ᱛᱚ ᱟᱯᱮ ᱥᱟᱶ ᱠᱩᱪ ᱵᱷᱤ ᱦᱩᱭ ᱫᱟᱲᱮᱭᱟᱜᱼᱟ᱾ ᱛᱚ ᱩᱱᱤ ᱠᱩᱲᱤ ᱜᱤᱫᱽᱨᱟᱹ ᱱᱚᱣᱟ ᱡᱤᱱᱤᱥ ᱪᱮᱫᱟᱜ ᱮᱱᱛᱮ ᱞᱟᱜᱟᱛᱟᱨ ᱤᱧ ᱱᱚᱣᱟ ᱵᱟᱨᱮ ᱛᱮᱧ ᱨᱚᱲ ᱵᱟᱲᱟᱭᱮᱫ ᱠᱟᱱ ᱛᱟᱦᱮᱱᱟ, ᱵᱚᱞᱮ ᱢᱚᱬᱮ ᱦᱚᱲᱟᱜ ᱫᱚ ᱠᱳᱭ ᱚᱫᱷᱤᱠᱟᱨ ᱵᱟᱹᱱᱩᱜᱼᱟ ᱱᱚᱝᱠᱟ ᱯᱟᱱᱤᱥᱢᱮᱱᱴ ᱮᱢ ᱨᱮᱭᱟᱜ ᱥᱮ ᱱᱚᱝᱠᱟ ᱡᱚᱨᱢᱟᱱᱟ ᱦᱟᱛᱟᱣ ᱨᱮᱭᱟᱜ ᱩᱱᱤᱭᱟᱜ ᱠᱳᱭ ᱚᱫᱷᱤᱠᱟᱨ ᱵᱟᱹᱱᱩᱜᱼᱟ, ᱥᱮ ᱱᱚᱝᱠᱟ ᱵᱚᱱᱫᱷᱚᱠ ᱵᱮᱱᱟᱣ ᱨᱮᱭᱟᱜ ᱦᱚᱸ ᱠᱳᱭ ᱚᱫᱷᱤᱠᱟᱨ ᱵᱟᱹᱱᱩᱜᱼᱟ᱾ ᱛᱚ ᱱᱚᱣᱟ ᱞᱟᱹᱭ ᱠᱟᱛᱮ ᱩᱱᱠᱩ ᱠᱚ ᱡᱟᱜᱽᱨᱩᱠ ᱱᱟ, ᱠᱟᱹᱦᱤ ᱱᱟ ᱠᱟᱹᱦᱤ ᱤᱧᱟᱹᱜ ᱯᱳᱥᱴ ᱠᱚ ᱯᱟᱲᱦᱟᱣ ᱫᱟ ᱥᱮ ᱥᱮᱭᱟᱨᱮᱫ ᱠᱟᱱᱟ ᱠᱚ ᱥᱮ ᱥᱠᱨᱤᱱᱥᱚᱴ ᱪᱟᱞᱟᱜ ᱠᱟᱱᱟ᱾ ᱛᱚ ᱚᱱᱟ ᱢᱮᱱ ᱠᱟᱛᱮ ᱩᱱᱤ ᱠᱩᱲᱤ ᱜᱤᱫᱽᱨᱟᱹ ᱯᱟᱦᱞᱤ ᱵᱟᱨ ᱚᱱᱟ ᱨᱮ ᱮᱠᱥᱮᱱ ᱮ ᱦᱟᱛᱟᱣ ᱠᱮᱫᱟ ᱟᱨ ᱪᱟᱞᱟᱣ ᱠᱟᱛᱮ ᱛᱷᱟᱱᱟ ᱨᱮ ᱠᱚᱢᱯᱞᱮᱱ ᱮ ᱮᱢ ᱠᱮᱫᱟ᱾ ᱛᱚ ᱩᱱᱠᱩ ᱢᱟᱹᱡᱷᱤ ᱦᱟᱲᱟᱢ ᱨᱮ ᱱᱤᱛᱚᱜ ᱮᱠᱥᱮᱱ ᱪᱟᱞᱟᱜ ᱠᱟᱱᱟ, ᱩᱱᱠᱩ ᱨᱮ ᱠᱟᱨᱣᱟᱭ ᱦᱩᱭᱩᱜ ᱠᱟᱱᱟ᱾ ᱛᱚ ᱱᱚᱣᱟ ᱢᱤᱫᱴᱟᱝ ᱵᱚᱞᱮ ᱤᱧ ᱟᱹᱰᱤ ᱯᱚᱡᱤᱴᱤᱵᱷ ᱣᱮ ᱨᱮᱧ ᱦᱟᱛᱟᱣ ᱮᱫᱟ, ᱵᱚᱞᱮ ᱱᱚᱝᱠᱟ ᱦᱩᱭᱩᱜ ᱠᱟᱱᱟ᱾ ᱤᱥᱠᱟ ᱱᱚᱣᱟ ᱵᱚᱱᱫᱷᱚᱠ ᱵᱮᱱᱟᱣ ᱨᱮᱭᱟᱜ ᱜᱮ ᱚᱱᱠᱟ ᱜᱮ ᱠᱚᱲᱟ ᱠᱩᱲᱤ ᱵᱚᱱᱫᱷᱚᱠ ᱵᱮᱱᱟᱣ, ᱠᱩᱲᱤᱭᱟᱜ ᱫᱤᱢᱟᱜᱽ ᱨᱮᱫᱚ ᱪᱮᱫ ᱛᱟᱦᱮᱱᱚᱜ ᱠᱟᱱᱟ ᱡᱮ ᱵᱚᱞᱮ ᱤᱧ ᱠᱚ ᱥᱟᱵ ᱠᱤᱫᱤᱧᱟ ᱡᱟᱦᱟᱸᱭ ᱠᱚᱲᱟ ᱥᱟᱶ, ᱢᱟᱱ ᱞᱚ ᱤᱧ ᱜᱟᱹᱞᱛᱤᱭᱮᱫᱟ ᱥᱮ ᱱᱟᱡᱟᱭᱡᱽ ᱥᱚᱢᱵᱚᱱᱫᱷ ᱨᱮ, ᱛᱚᱛᱷᱟᱠᱚᱛᱷᱤᱛ ᱱᱟᱡᱟᱭᱡᱽ ᱥᱚᱢᱵᱚᱱᱫᱷ ᱨᱮᱧ ᱛᱟᱦᱮᱸ ᱠᱟᱱᱟ, ᱤᱧ ᱠᱚ ᱥᱟᱵ ᱠᱤᱫᱤᱧᱟ, ᱛᱚ ᱤᱧᱟᱹᱜ ᱜᱟᱹᱞᱛᱤ ᱠᱟᱱᱟ, ᱤᱧ ᱡᱩᱨᱢᱟᱱᱟ ᱧᱟᱢ ᱞᱮᱠ ᱠᱟᱱᱟ, ᱤᱧ ᱫᱚ ᱪᱮᱫ ᱤᱧ ᱢᱮᱱᱟ, ᱚᱠᱚᱭ ᱴᱷᱮᱡ ᱪᱮᱫ ᱤᱧ ᱢᱮᱱᱟ? ᱞᱮᱠᱤᱱ ᱱᱚᱣᱟ ᱠᱟᱹᱱᱩᱱ, ᱱᱚᱣᱟ ᱠᱩᱲᱤ ᱜᱤᱫᱽᱨᱟᱹ ᱥᱮ ᱡᱟᱦᱟᱸᱭ ᱜᱮ ᱟᱵᱚ ᱥᱚᱢᱟᱡᱽ ᱨᱮ ᱱᱚᱣᱟ ᱵᱟᱵᱚᱱ ᱵᱟᱲᱟᱭᱟ, ᱵᱚᱞᱮ ᱵᱟᱨᱭᱟ ᱮᱰᱟᱞᱴ ᱦᱚᱲ ᱫᱚ ᱟᱹᱠᱤᱱᱟᱜ ᱠᱩᱥᱤ ᱛᱮ ᱡᱟᱦᱟᱸ ᱞᱮᱠᱟ ᱜᱮᱠᱤᱱ ᱛᱟᱦᱮᱸ ᱫᱟᱲᱮᱭᱟᱜᱼᱟ ᱥᱮ ᱡᱟᱦᱟᱸ ᱞᱮᱠᱟᱱᱟᱜ ᱨᱤᱞᱮᱥᱚᱱ ᱜᱮᱠᱤᱱ ᱵᱮᱱᱟᱣ ᱫᱟᱲᱮᱭᱟᱜᱼᱟ᱾ ᱦᱮᱸ, ᱦᱟᱞᱟᱝᱠᱤ ᱥᱟᱢᱟᱡᱤᱠ ᱨᱩᱯ ᱛᱮᱫᱚ ᱵᱚᱦᱚᱛ ᱥᱟᱨᱟ ᱪᱤᱡᱽ ᱜᱟᱞᱟᱛ ᱠᱟᱱᱟ, ᱜᱟᱞᱟᱛ ᱨᱤᱞᱮᱥᱚᱱ ᱵᱚᱱ ᱢᱮᱛᱟᱣᱟᱜ ᱠᱟᱱᱟ, ᱚᱱᱟ ᱨᱮᱭᱟᱜ ᱫᱚ ᱟᱞᱟᱜᱽ ᱵᱟᱛ ᱠᱟᱱᱟ, ᱟᱞᱟᱜᱽ ᱚᱱᱟ ᱨᱮ ᱱᱮᱛᱤᱠᱛᱟ ᱚᱱᱮᱛᱤᱠᱛᱟ ᱨᱮᱭᱟᱜ ᱵᱚᱱ ᱜᱟᱞᱢᱟᱨᱟᱣ ᱫᱟᱲᱮᱭᱟᱜ ᱜᱮᱭᱟ᱾ ᱞᱮᱠᱤᱱ ᱡᱟᱦᱟᱸᱭ ᱜᱮ ᱱᱚᱝᱠᱟ ᱠᱚᱲᱟ ᱠᱩᱲᱤ ᱥᱮ ᱡᱩᱨᱤ ᱯᱟᱹᱨᱤ ᱥᱮ ᱡᱟᱦᱟᱸᱭ ᱜᱮ ᱟᱱᱡᱟᱱ ᱦᱚᱲ ᱟᱨ ᱱᱚᱝᱠᱟ ᱠᱚ ᱠᱟᱹᱢᱤᱭᱮᱫᱟ ᱥᱮ ᱱᱚᱝᱠᱟ ᱨᱤᱞᱮᱥᱚᱱ ᱨᱮᱠᱚ ᱪᱟᱞᱟᱜ ᱠᱟᱱᱟ, ᱛᱚ ᱥᱚᱢᱟᱡᱟᱜ ᱫᱚ ᱠᱳᱭ ᱚᱫᱷᱤᱠᱟᱨ ᱵᱟᱹᱱᱩᱜᱼᱟ ᱵᱚᱞᱮ ᱱᱚᱝᱠᱟᱱ ᱠᱚᱲᱟ ᱠᱩᱲᱤ ᱥᱟᱵ ᱛᱤᱨᱩᱵ ᱠᱟᱛᱮ ᱵᱚᱱᱫᱷᱚᱠ ᱮᱢ ᱵᱮᱱᱟᱣᱮᱭᱟ ᱥᱮ ᱩᱱᱤᱢ ᱫᱟᱞᱮᱭᱟ ᱥᱮ ᱱᱚᱝᱠᱟᱢ ᱡᱩᱨᱢᱟᱱᱟᱭᱮᱭᱟ᱾ ᱛᱚ ᱱᱚᱣᱟ ᱫᱚ ᱢᱤᱫᱴᱟᱝ ᱟᱹᱰᱤ ᱢᱟᱨᱟᱝ ᱜᱟᱞᱟᱛ ᱪᱤᱡᱽ ᱠᱟᱱᱟ ᱥᱮ ᱚᱯᱨᱟᱫᱷ ᱠᱟᱱᱟ, ᱠᱨᱟᱭᱤᱢ ᱠᱟᱱᱟ᱾ ᱛᱚ ᱥᱩᱨ ᱫᱤᱱ ᱜᱮ ᱜᱚᱰᱰᱟ ᱠᱷᱚᱡ ᱜᱮ ᱢᱤᱫᱴᱟᱝ ᱠᱩᱲᱤ ᱜᱤᱫᱽᱨᱟᱹ ᱯᱷᱳᱱ ᱟᱹᱫᱤᱧ ᱛᱟᱦᱮᱱᱟ ᱤᱧᱟᱹᱜ ᱯᱳᱥᱴ ᱧᱮᱞ ᱠᱟᱛᱮ ᱜᱮ, ᱵᱚᱞᱮ ᱟᱡ ᱡᱟᱶᱟᱭ ᱫᱚ ᱡᱟᱵ ᱩᱱᱤ ᱫᱚ ᱥᱤᱨᱯ ᱜᱟᱞᱢᱟᱨᱟᱜ ᱠᱟᱱ ᱛᱟᱦᱮᱱᱟ ᱛᱤᱸᱜᱩ ᱠᱟᱛᱮ ᱢᱤᱫᱴᱟᱝ ᱪᱤᱱᱦᱟᱹᱯ ᱠᱚᱲᱟ ᱜᱤᱫᱽᱨᱟᱹ ᱥᱟᱶ, ᱟᱨ ᱚᱱᱟᱨᱮ ᱟᱡ ᱡᱟᱶᱟᱭ ᱛᱟᱠ ᱠᱟᱜ ᱛᱟᱦᱮᱱᱟ, ᱩᱱᱤ ᱥᱟᱵ ᱠᱮᱫᱮᱭᱟ, ᱩᱱᱤ ᱥᱟᱶ ᱵᱚᱱᱫᱷᱚᱠ ᱮ ᱵᱮᱱᱟᱣ ᱠᱮᱫᱮᱭᱟ, ᱯᱩᱨᱟᱹ ᱩᱱᱤ ᱠᱚ ᱢᱟᱨᱯᱤᱴ ᱠᱮᱫᱮᱭᱟ, ᱡᱚᱵᱠᱤ ᱵᱟᱵᱟ ᱦᱚᱲ ᱯᱩᱞᱤᱥ ᱨᱮᱭ ᱛᱟᱦᱮᱸ ᱠᱟᱱᱟ᱾ ᱟᱨ ᱠᱚᱢᱚᱱ ᱥᱮᱱᱥ ᱯᱩᱞᱤᱥ ᱣᱟᱞᱟ ᱦᱚᱸ ᱤᱱᱟᱹᱜ ᱵᱟᱹᱱᱩᱜ ᱛᱟᱠᱚᱣᱟ, ᱵᱚᱞᱮ ᱟᱢ ᱵᱟᱹᱦᱩ ᱦᱚᱸ ᱟᱜᱟᱨ ᱚᱱᱠᱟ ᱠᱩᱪ ᱮᱠᱴᱤᱵᱷᱤᱴᱤ ᱨᱮᱢ ᱧᱟᱢᱮ ᱠᱟᱱᱟ, ᱚᱱᱠᱟ ᱱᱟᱡᱟᱭᱡᱽ ᱨᱤᱥᱛᱟ ᱨᱮ ᱥᱮ ᱜᱟᱞᱟᱛ ᱨᱤᱥᱛᱟ ᱨᱮᱢ ᱧᱟᱢᱮ, ᱛᱚ ᱱᱚᱝᱠᱟ ᱥᱟᱹᱡᱟᱹᱭ ᱮᱢᱟᱣᱟᱭ ᱨᱮᱭᱟᱜ ᱥᱮ ᱩᱱᱤ ᱫᱟᱞᱮ ᱨᱮᱭᱟᱜ ᱥᱮ ᱩᱱᱤ ᱜᱚᱡᱮ ᱨᱮᱭᱟᱜ ᱚᱱᱠᱟ ᱠᱳᱭ ᱨᱟᱭᱤᱴ ᱵᱟᱹᱱᱩᱜᱼᱟ᱾ ᱨᱟᱭᱤᱴ ᱫᱚ ᱱᱤᱭᱟᱹ ᱜᱮ ᱢᱮᱱᱟᱜᱼᱟ, ᱵᱚᱞᱮ ᱟᱢ ᱩᱱᱤ ᱠᱷᱤᱞᱟᱯ ᱨᱮᱢ, ᱩᱱᱤ ᱥᱟᱶ ᱛᱟᱞᱟᱠ ᱮᱢ ᱦᱟᱛᱟᱣ ᱫᱟᱲᱮᱭᱟᱜᱼᱟ, ᱩᱱᱤ ᱠᱷᱚᱱᱮᱢ ᱵᱷᱮᱜᱟᱨ ᱫᱟᱲᱮᱭᱟᱜᱼᱟ᱾ ᱡᱚ ᱵᱷᱤ ᱚᱱᱟ ᱟᱢᱟᱜ, ᱟᱢ ᱪᱮᱫᱟᱜ ᱟᱢᱮ ᱪᱤᱴ ᱠᱮᱫ ᱢᱮᱭᱟ ᱥᱮ ᱵᱮᱣᱯᱷᱟ ᱠᱮᱫᱟ ᱟᱢ ᱥᱟᱶ, ᱩᱱᱤ ᱥᱟᱶ ᱮᱢ ᱟᱞᱟᱜᱽ ᱫᱟᱲᱮᱭᱟᱜᱼᱟ᱾ ᱛᱚ ᱱᱚᱣᱟ ᱢᱤᱫᱴᱟᱝ ᱡᱟᱜᱽᱨᱩᱠᱛᱟ ᱥᱚᱢᱟᱡᱽ ᱨᱮ ᱠᱩᱲᱤ ᱜᱤᱫᱽᱨᱟᱹ ᱞᱟᱹᱜᱤᱫ ᱯᱟᱭᱫᱟᱜ ᱠᱟᱱᱟ, ᱟᱨ ᱩᱱᱠᱩ ᱱᱚᱣᱟ ᱡᱤᱱᱤᱥ ᱠᱚ ᱵᱩᱡᱷᱟᱹᱣ ᱧᱟᱢ ᱮᱫᱟ, ᱵᱚᱞᱮ ᱩᱱᱠᱩ ᱥᱟᱶ ᱡᱚ ᱦᱩᱭᱩᱜ ᱠᱟᱱᱟ, ᱢᱚᱬᱮ ᱢᱟᱺᱡᱷᱤ ᱡᱟ ᱠᱚ ᱪᱤᱠᱟᱭᱮᱫᱟ, ᱵᱟᱹᱲᱤᱡ ᱠᱚ ᱪᱤᱠᱟᱭᱮᱫᱟ, ᱚᱱᱟ ᱜᱟᱞᱟᱛ ᱠᱚ ᱪᱤᱠᱟᱭᱮᱫᱟ, ᱟᱨ ᱚᱱᱟ ᱠᱷᱤᱞᱟᱯ ᱨᱮ ᱱᱤᱛᱚᱜ ᱛᱷᱟᱱᱟ ᱠᱚ ᱪᱟᱞᱟᱜ ᱠᱟᱱᱟ ᱟᱨ ᱫᱟᱨᱳᱜᱟ ᱴᱷᱮᱱ ᱠᱚ ᱠᱚᱢᱯᱞᱮᱱ ᱫᱟ, ᱥᱤᱠᱟᱭᱮᱛ ᱫᱟᱠᱚ᱾ ᱟᱨ ᱱᱚᱣᱟ ᱦᱚᱸ ᱦᱩᱭᱩᱜ ᱠᱟᱱᱟ ᱵᱚᱞᱮ ᱫᱟᱨᱳᱜᱟ ᱦᱚᱸ ᱠᱷᱩᱫ ᱡᱟᱦᱟᱸᱭ ᱠᱟᱹᱱᱩᱱ ᱨᱮᱱ ᱨᱚᱠᱠᱷᱚᱠ ᱠᱟᱱᱟ ᱠᱚ, ᱠᱟᱹᱱᱩᱱ ᱨᱮᱱ ᱡᱮ ᱠᱚ ᱜᱮᱭᱟᱛᱟ ᱠᱟᱱᱟ ᱠᱚ, ᱩᱱᱠᱩ ᱦᱚᱸ ᱵᱚᱦᱚᱛ ᱵᱟᱨ ᱱᱚᱣᱟ ᱪᱤᱡᱽ ᱵᱟᱠᱚ ᱵᱩᱡᱷᱟᱹᱣ ᱫᱟ᱾ ᱛᱚ ᱤᱧ ᱠᱷᱩᱫ ᱯᱷᱳᱱ ᱠᱟᱛᱮ ᱵᱩᱡᱷᱟᱹᱣ ᱠᱚ ᱦᱩᱭᱩᱜ ᱠᱟᱱᱟ, ᱩᱱᱠᱩ ᱦᱚᱸ ᱱᱚᱣᱟ ᱠᱚ ᱢᱮᱱᱫᱟ, "ᱟᱨᱮ, ᱣᱳ ᱞᱳᱜ ᱛᱚ ᱜᱟᱞᱟᱛ ᱥᱚᱢᱵᱚᱱᱫᱷ ᱢᱮ ᱛᱷᱟ᱾" ᱴᱷᱤᱠ ᱜᱮᱭᱟ, ᱜᱟᱞᱟᱛ ᱥᱚᱢᱵᱚᱱᱫᱷ ᱢᱮ ᱛᱷᱟ, ᱞᱮᱠᱤᱱ ᱟᱯᱠᱳ ᱥᱟᱡᱟ ᱫᱮᱱᱮ ᱠᱟ ᱠᱳᱭ ᱦᱚᱠ ᱱᱟᱦᱤ ᱦᱮ᱾ ᱟᱜᱟᱨ ᱟᱢᱮᱢ ᱵᱩᱡᱷᱟᱹᱣ ᱫᱟ ᱠᱩᱪ ᱜᱟᱞᱟᱛ ᱮ ᱪᱤᱠᱟᱭᱫᱟ, ᱛᱚ ᱟᱯ ᱤᱥᱠᱮ ᱠᱷᱤᱞᱟᱯ ᱠᱚᱢᱯᱞᱮᱱ ᱠᱟᱨ ᱥᱟᱠᱛᱮ ᱦᱮ, ᱟᱯ ᱛᱷᱟᱱᱟ ᱢᱮ ᱠᱚᱢᱯᱞᱮᱱ ᱠᱤᱡᱤᱭᱮ ᱩᱥᱠᱮ ᱠᱷᱤᱞᱟᱯ, ᱟᱯᱠᱮ ᱯᱟᱥ ᱠᱩᱪ ᱥᱟᱵᱩᱛ ᱦᱮ ᱟᱯᱠᱤ ᱯᱚᱛᱱᱤ ᱠᱮ ᱠᱷᱤᱞᱟᱯ, ᱛᱚ ᱟᱢ ᱫᱚ ᱛᱷᱟᱱᱟ ᱨᱮ ᱠᱚᱢᱯᱞᱮᱱ ᱢᱮ, ᱵᱚᱞᱮ ᱤᱧ ᱵᱟᱹᱦᱩ ᱫᱚ ᱱᱚᱝᱠᱟ ᱱᱚᱝᱠᱟᱭ ᱪᱤᱴᱤᱝ ᱫᱤᱧ ᱠᱟᱱᱟ᱾ ᱛᱚ ᱚᱱᱟ ᱟᱫᱷᱟᱨ ᱛᱮ ᱟᱢ ᱛᱟᱞᱟᱠ ᱮᱢ ᱦᱟᱛᱟᱣ ᱫᱟᱲᱮᱭᱟᱜᱼᱟ ᱩᱱᱤ ᱴᱷᱮᱡ ᱠᱷᱚᱡ, ᱟᱢ ᱮᱞᱤᱢᱟᱱᱤ ᱵᱟᱢ ᱮᱢ ᱫᱟᱲᱮᱭᱟᱜᱼᱟ, ᱟᱢ ᱚᱱᱟ ᱮᱢ ᱠᱷᱚᱡ ᱮᱢ ᱵᱟᱧᱪᱟᱜᱼᱟ, है ना? अगर आपकी पत्नी चरित्रहीन है और ये आप साबित कर देते हैं, तो आपको उसको मेंटेनेंस देने का भी जरूरत नहीं है, ᱚᱱᱟ ᱠᱷᱚᱡ ᱟᱢᱮᱢ ᱵᱟᱧᱪᱟᱣ ᱫᱟᱲᱮᱭᱟᱜᱼᱟ᱾ ᱛᱚ ᱱᱚᱜᱼᱚ ᱱᱚᱣᱟ ᱠᱚ ᱡᱤᱱᱤᱥ ᱠᱟᱹᱱᱩᱱ ᱨᱮᱭᱟᱜ ᱡᱟᱱᱠᱟᱨᱤ ᱟᱵᱚ ᱵᱟᱹᱱᱩᱜ ᱛᱟᱵᱚᱱᱟ, ᱛᱚ ᱠᱟᱯᱷᱤ ᱡᱟᱜᱽᱨᱩᱠᱛᱟ ᱦᱩᱭᱩᱜ ᱠᱟᱱᱟ ᱟᱨ ᱠᱚ ᱥᱩᱫᱷᱟᱨ ᱛᱚ ᱠᱩᱪ ᱛᱚ ᱦᱩᱭᱩᱜ ᱠᱟᱱ ᱜᱮᱭᱟ᱾ ᱮᱠᱟᱞ, ᱱᱚᱣᱟ ᱮᱠᱟᱞ ᱦᱩᱭᱩᱜ ᱞᱟᱹᱠᱛᱤ ᱠᱟᱱᱟ᱾ ᱢᱮᱰᱟᱢ, ᱢᱤᱫᱴᱮᱱ ᱡᱤᱱᱤᱥ ᱢᱮᱱᱚᱜ ᱧᱟᱢᱚᱜ ᱠᱟᱱᱟ ᱡᱮ ᱱᱤᱛᱚᱜ ᱡᱩᱫᱤ ᱟᱢ ᱡᱟᱦᱟᱸ ᱞᱮᱠᱟᱢ ᱞᱟᱹᱭᱮᱫ ᱠᱟᱱᱟ ᱡᱮ ᱵᱟᱨᱭᱟ ᱯᱮᱭᱟ ᱡᱟᱦᱟᱸ ᱛᱤᱱᱟᱹᱜ ᱜᱮ ᱠᱩᱲᱤ ᱛᱟᱠᱚ ᱢᱮᱱᱟᱜ, ᱠᱩᱲᱤ ᱜᱤᱫᱽᱨᱟᱹ ᱠᱚ ᱛᱟᱦᱮᱸ ᱠᱟᱱᱟ, ᱟᱢ ᱥᱟᱶ ᱠᱚ ᱥᱚᱢᱯᱚᱨᱠ ᱠᱮᱫᱟ, ᱢᱮᱱ ᱜᱟᱱᱚᱜᱼᱟ ᱡᱮ ᱢᱤᱫᱴᱟᱝ ᱜᱷᱟᱨᱚᱸᱡᱽ ᱨᱮ ᱢᱤᱫᱴᱟᱝ ᱜᱚ ᱵᱟᱵᱟ ᱜᱮ ᱱᱚᱝᱠᱟᱱ ᱠᱤᱱ ᱦᱩᱭᱩᱜ ᱠᱟᱱᱟ ᱡᱟᱦᱟᱸ ᱫᱚ ᱯᱩᱨᱟᱹ ᱜᱷᱟᱨᱚᱸᱡᱽ ᱠᱤᱱ ᱪᱟᱞᱟᱣ ᱮᱫᱟ᱾ ᱟᱨ ᱢᱤᱫᱴᱟᱝ ᱟᱛᱳ ᱨᱮ ᱢᱟᱹᱡᱷᱤ ᱵᱟᱵᱟ, ᱢᱟᱹᱡᱷᱤ ᱢᱚᱬᱮ ᱦᱚᱲ ᱜᱮᱠᱚ ᱦᱩᱭᱩᱜ ᱠᱟᱱᱟ ᱚᱱᱟ ᱟᱛᱳ ᱨᱮᱱ ᱜᱚ ᱵᱟᱵᱟ᱾ ᱛᱚ ᱢᱤᱫᱴᱟᱝ ᱡᱟᱦᱟᱸ ᱛᱤᱱᱟᱹᱜ ᱜᱮ ᱟᱛᱳ ᱨᱮ ᱮᱴᱠᱮᱴᱚᱬᱮ ᱦᱩᱭᱩᱜ ᱠᱟᱱᱟ, ᱥᱟᱱᱟᱢ ᱦᱚᱲ ᱜᱮ ᱢᱟᱹᱡᱷᱤ ᱵᱟᱵᱟ ᱴᱷᱮᱱ ᱠᱚ ᱪᱟᱞᱟᱜ ᱠᱟᱱᱟ᱾ ᱢᱮᱱᱠᱷᱟᱱ ᱱᱩᱠᱩ ᱵᱤᱴᱤ ᱠᱩᱲᱤ ᱛᱟᱠᱚ ᱪᱮᱫᱟᱜ ᱩᱱᱠᱩ ᱟᱛᱳ ᱦᱚᱲ ᱴᱷᱮᱱ ᱵᱟᱝ ᱪᱟᱞᱟᱣ ᱠᱟᱛᱮ ᱟᱢ ᱴᱷᱮᱱ ᱠᱚ ᱥᱚᱢᱯᱚᱨᱠ ᱮᱫᱟ? ᱩᱱᱠᱩ ᱠᱚ ᱵᱟᱲᱟᱭ ᱧᱟᱢ ᱫᱟᱲᱮᱭᱟᱜ ᱠᱟᱱᱟ ᱡᱮ ᱱᱩᱠᱩ ᱫᱤᱫᱤ ᱡᱟᱦᱟᱸᱭ ᱢᱮᱱᱟᱭ ᱠᱟᱫᱮᱭᱟ, ᱩᱱᱤ ᱜᱮ ᱱᱚᱣᱟ ᱨᱮᱭᱟᱜ ᱯᱟᱞᱮ ᱠᱷᱟᱱ, ᱱᱚᱣᱟ ᱡᱟᱦᱟᱸ ᱮᱴᱠᱮᱴᱚᱬᱮ ᱢᱮᱱᱟᱜ ᱠᱟᱫᱟ, ᱱᱚᱣᱟ ᱠᱷᱚᱱ ᱤᱧ ᱯᱟᱞᱮ ᱠᱷᱟᱱ ᱚᱣᱟᱨ ᱨᱟᱠᱟᱵᱤᱧᱟᱹ᱾ ᱱᱚᱝᱠᱟᱱᱟᱜ ᱪᱤᱛᱟᱹᱨ ᱪᱮᱫᱟᱜ ᱵᱟᱨ ᱵᱟᱨ ᱧᱮᱞ ᱧᱟᱢᱚᱜ ᱠᱟᱱᱟ? ᱪᱮᱫ ᱞᱮᱠᱟᱱᱟᱜ ᱮᱴᱠᱮᱴᱚᱬᱮ ᱢᱮᱱᱟᱜ ᱠᱟᱫᱟ? ᱯᱤᱪᱷᱞᱮ ᱯᱨᱳᱜᱨᱟᱢ ᱨᱮ ᱡᱮᱭᱥᱮ ᱵᱚᱱ ᱜᱟᱞᱢᱟᱨᱟᱣ ᱞᱮᱫᱟ, ᱵᱚᱞᱮ ᱟᱵᱚᱣᱟᱜ ᱡᱮ ᱢᱟᱹᱡᱷᱤ ᱵᱮᱵᱚᱥᱛᱷᱟ ᱥᱤᱥᱴᱮᱢ ᱠᱟᱱᱟ, ᱚᱱᱟ ᱥᱤᱥᱴᱮᱢ ᱫᱚ ᱟᱜᱟᱨ ᱵᱟᱧᱪᱟᱣ ᱫᱚᱦᱚ ᱵᱚᱱ ᱢᱮᱱᱮᱫ ᱠᱟᱱ ᱠᱷᱟᱡ, ᱛᱚ ᱟᱵᱚ ᱩᱱᱠᱩ ᱡᱟᱦᱟᱸᱭ ᱟᱵᱚ ᱨᱮᱱ ᱟᱹᱜᱩᱣᱟ ᱠᱟᱱᱟ ᱠᱚ, ᱡᱟᱦᱟᱸᱭ ᱟᱵᱚᱨᱮᱱ ᱢᱟᱹᱡᱷᱤ ᱦᱟᱲᱟᱢ ᱠᱟᱱᱟ ᱠᱚ, ᱩᱱᱠᱩ ᱱᱚᱣᱟ ᱴᱨᱮᱱᱤᱝ ᱧᱟᱢ ᱫᱚᱨᱠᱟᱨ ᱠᱤ ᱵᱚᱞᱮ ᱢᱤᱫᱴᱟᱝ ᱠᱩᱲᱤ ᱜᱤᱫᱽᱨᱟᱹ ᱥᱟᱶ ᱱᱚᱝᱠᱟᱱᱟᱜ ᱵᱮᱣᱦᱟᱨ ᱫᱚ ᱥᱟᱢᱟᱡᱤᱠ ᱵᱮᱣᱦᱟᱨ ᱫᱚ ᱵᱟᱝ ᱠᱚ ᱵᱚᱱ ᱢᱮᱛᱟᱣᱟᱜᱼᱟ, ᱱᱚᱣᱟ ᱫᱚ ᱚᱥᱟᱢᱟᱡᱤᱠ ᱵᱮᱣᱦᱟᱨ ᱵᱚᱱ ᱢᱮᱛᱟᱣᱟᱜᱼᱟ᱾ ᱛᱚᱵᱮ ᱨᱮᱜᱮ ᱠᱩᱲᱤ ᱜᱤᱫᱽᱨᱟᱹ ᱢᱟᱹᱡᱷᱤ ᱦᱟᱲᱟᱢ ᱴᱷᱮᱡ ᱠᱚ ᱪᱟᱞᱟᱜᱼᱟ ᱥᱮ ᱟᱛᱳ ᱨᱮᱱ ᱡᱟᱦᱟᱸᱭ ᱞᱟᱹᱴᱩ ᱦᱚᱲ ᱠᱟᱱᱟ ᱠᱚ ᱩᱱᱠᱩ ᱴᱷᱮᱡ ᱠᱚ ᱥᱤᱠᱟᱭᱚᱛ ᱫᱟᱲᱮᱭᱟᱜᱼᱟ᱾ ᱟᱨ ᱤᱧ ᱟᱢᱫᱟ ᱡᱮ ᱱᱚᱣᱟ ᱪᱤᱡᱽ ᱟᱜᱟᱨ ᱢᱟᱹᱡᱷᱤ ᱦᱟᱲᱟᱢ ᱠᱚ ᱡᱟᱜᱽᱨᱩᱠ ᱞᱮᱱ ᱠᱷᱟᱡ ᱵᱟᱝ, ᱛᱚ ᱟᱛᱳ ᱨᱮ ᱥᱚᱢᱟᱡᱽ ᱨᱮ ᱱᱚᱝᱠᱟᱱᱟᱜ ᱠᱩᱲᱤ ᱜᱤᱫᱽᱨᱟᱹ ᱥᱟᱶ ᱠᱨᱟᱭᱤᱢ ᱜᱮ ᱵᱟᱝ ᱦᱩᱭ ᱠᱚᱜᱼᱟ᱾ ᱛᱚ ᱠᱟᱹᱦᱤ ᱱᱟ ᱠᱟᱹᱦᱤ ᱢᱟᱹᱡᱷᱤ ᱦᱟᱲᱟᱢᱟᱜ ᱦᱚᱸ ᱱᱚᱣᱟ ᱨᱮ ᱢᱟᱱᱥᱤᱠᱛᱟ ᱢᱮᱱᱟᱜᱼᱟ, ᱵᱚᱞᱮ ᱴᱷᱤᱠ ᱜᱮᱪᱚᱭ ᱫᱟᱞ ᱟᱠᱟᱫ ᱢᱮ, ᱟᱢ ᱱᱚᱝᱠᱟ ᱪᱮᱫᱟᱜ ᱮᱢ ᱠᱟᱹᱢᱤ ᱠᱮᱫᱟ, ᱟᱢ ᱱᱚᱝᱠᱟ ᱪᱮᱫᱟᱜ ᱮᱢ ᱫᱷᱳᱠᱟ ᱠᱮᱫᱮᱭᱟ᱾ ᱱᱚᱣᱟ ᱨᱮ, ᱱᱚᱣᱟ ᱵᱷᱤᱰᱤᱭᱳ ᱵᱟᱨᱮ ᱛᱮᱫᱚ ᱱᱚᱣᱟ ᱠᱚ ᱢᱮᱱ ᱮᱫᱟ, ᱡᱮᱥᱮ ᱨᱚᱲ ᱫᱟᱠᱚ ᱦᱚᱲ, ᱡᱮ ᱵᱚᱞᱮ ᱚᱠᱚᱭ ᱠᱚᱲᱟ ᱥᱟᱶᱛᱮ ᱜᱟᱞᱢᱟᱨᱟᱜ ᱮ ᱧᱮᱞ ᱠᱮᱫᱮᱭᱟ, ᱛᱚ ᱚᱱᱟ ᱤᱫᱽᱨᱤ ᱛᱮ ᱱᱩᱭ ᱫᱚ ᱱᱚᱰᱮᱭ ᱫᱟᱞᱮ ᱠᱟᱱᱟ᱾ ᱟᱨ ᱠᱟᱛᱷᱟ ᱫᱚ ᱠᱟᱱᱟ, ᱢᱟᱱ ᱞᱤᱭᱟ ᱜᱟᱞᱢᱟᱨᱟᱣ ᱫᱚ ᱥᱤᱨᱯ ᱵᱚᱭᱯᱷᱨᱮᱱᱰ ᱢᱮᱱ ᱠᱟᱛᱮ ᱜᱮ ᱛᱷᱚᱲᱮ ᱜᱟᱞᱢᱟᱨᱟᱜᱼᱟ, ᱟᱨ ᱫᱳᱥᱛ ᱢᱮᱱ ᱠᱟᱛᱮ ᱦᱚᱸ ᱜᱟᱞᱢᱟᱨᱟᱣ ᱫᱟᱲᱮᱭᱟᱜᱼᱟ, ᱥᱮ ᱯᱟᱥᱮᱡ ᱵᱚᱭᱦᱟ ᱜᱮᱭ ᱢᱟᱱᱟᱣ ᱮᱫᱮ ᱠᱟᱱ᱾ ᱟᱢ ᱫᱚ ᱥᱤᱫᱷᱟᱹ ᱱᱩᱭ ᱨᱮ ᱱᱚᱝᱠᱟ ᱮᱠᱥᱮᱱ ᱮᱢ ᱦᱟᱛᱟᱣᱟ᱾ ᱢᱟᱱ ᱞᱤᱭᱟ ᱯᱷᱤᱨ ᱵᱷᱤ ᱟᱜᱟᱨ ᱩᱱᱤᱢ ᱥᱚᱪᱟᱣ ᱫᱮ ᱠᱟᱱᱟ ᱩᱱᱤ ᱠᱩᱪ ᱜᱟᱞᱟᱛ ᱚᱱᱠᱟ ᱤᱱᱴᱮᱱᱥᱚᱱ ᱠᱟᱛᱮ ᱥᱮ ᱩᱱᱤ ᱥᱟᱶ ᱟᱯᱷᱮᱭᱟᱨ ᱪᱟᱞᱟᱣ ᱨᱮᱭᱟᱜ ᱮ ᱯᱞᱟᱱᱤᱝ ᱫᱟ᱾ ᱤᱥᱠᱮ ᱵᱟᱣᱡᱩᱫ ᱟᱜᱟᱨ ᱟᱢ ᱚᱱᱠᱟᱢ ᱵᱩᱡᱮᱫ ᱠᱟᱱ ᱠᱷᱟᱡ, ᱛᱚ ᱩᱱᱤ ᱚᱱᱠᱟᱱ ᱠᱩᱲᱤ ᱜᱤᱫᱽᱨᱟᱹ ᱫᱚ ᱵᱟᱹᱜᱤᱣᱟᱭ ᱢᱮ ᱥᱤᱫᱷᱟᱹ᱾ ᱛᱚ ᱩᱱᱤ ᱨᱮ ᱱᱚᱝᱠᱟ ᱚᱛᱛᱟᱪᱟᱨ ᱟᱨ ᱱᱚᱝᱠᱟ ᱢᱟᱨᱯᱤᱴ ᱨᱮᱭᱟᱜ ᱫᱚ ᱠᱟᱹᱦᱤ ᱥᱮ ᱠᱳᱭ ᱞᱚᱡᱤᱠ ᱵᱟᱝ ᱠᱟᱱᱟ᱾ ᱛᱚ ᱱᱚᱣᱟ ᱡᱤᱱᱤᱥ ᱜᱮ ᱟᱛᱳ ᱨᱮᱱ ᱦᱚᱲ ᱥᱮ ᱡᱟᱦᱟᱸᱭ ᱠᱟᱱᱟ ᱠᱚ ᱟᱵᱚᱨᱮᱱ ᱥᱳᱥᱟᱞ ᱣᱟᱨᱠᱟᱨ ᱵᱟᱵᱟ ᱦᱚᱲ ᱠᱷᱟᱥ ᱠᱟᱭᱛᱮ ᱱᱚᱣᱟ ᱡᱤᱱᱤᱥ ᱵᱟᱠᱚ ᱵᱩᱡᱷᱟᱹᱣ ᱫᱟᱲᱮᱭᱟᱜ ᱠᱟᱱᱟ, ᱵᱚᱞᱮ ᱠᱩᱲᱤ ᱜᱤᱫᱽᱨᱟᱹ ᱥᱟᱶ ᱱᱚᱝᱠᱟ ᱱᱟᱦᱟᱪᱟᱨ ᱫᱚ ᱵᱟᱝ ᱦᱩᱭᱩᱜ ᱞᱮᱠ ᱠᱟᱱᱟ᱾ ᱟᱨ ᱪᱮᱫᱟᱜ ᱵᱟᱝ ᱦᱩᱭᱩᱜ ᱞᱮᱠ ᱠᱟᱱᱟ, ᱚᱱᱟ ᱦᱚᱸᱧ ᱞᱟᱹᱭ ᱟᱯᱮ ᱠᱟᱱᱟ, ᱟᱜᱟᱨ ᱚᱱᱠᱟᱛᱮ ᱵᱟᱠᱚ ᱵᱩᱡᱷᱟᱹᱣᱮᱫ ᱠᱟᱱ ᱠᱷᱟᱡ᱾ ᱠᱤ ᱡᱮᱭᱥᱮ ᱢᱤᱫᱴᱟᱝ ᱠᱚᱲᱟ ᱜᱤᱫᱽᱨᱟᱹ ᱢᱤᱫᱴᱟᱝ ᱠᱩᱲᱤ ᱜᱤᱫᱽᱨᱟᱹ ᱱᱚᱝᱠᱟ ᱢᱟᱱ ᱞᱤᱭᱟ ᱵᱟᱹᱜᱤ ᱠᱟᱛᱮ, ᱟᱡ ᱵᱟᱹᱦᱩ ᱜᱮ ᱢᱟᱱ ᱞᱤᱭᱟ ᱯᱟᱹᱦᱤᱞ ᱵᱟᱹᱦᱩ ᱵᱟᱹᱜᱤ ᱠᱟᱛᱮ ᱫᱚᱥᱟᱨᱤᱡ ᱵᱟᱹᱦᱩᱭ ᱟᱹᱜᱩᱭᱮᱫᱮ ᱠᱟᱱᱟ, ᱚᱲᱟᱜ ᱨᱮ ᱟᱫᱮᱨ ᱫᱮ ᱠᱟᱱᱟ᱾ ᱛᱚ ᱥᱚᱢᱟᱡᱽ ᱩᱱᱤ ᱠᱚᱲᱟ ᱜᱤᱫᱽᱨᱟᱹ ᱪᱮᱫ ᱥᱟᱹᱡᱟᱹᱭ ᱠᱚ ᱮᱢᱟᱭ ᱠᱟᱱᱟ? ᱪᱮᱫᱟᱜ ᱪᱮᱫ ᱩᱱᱤ ᱦᱚᱸ ᱚᱱᱠᱟ ᱜᱮ ᱥᱟᱵ ᱠᱟᱛᱮ ᱠᱚ ᱫᱟᱞᱮ ᱠᱟᱱᱟ? ᱥᱮ ᱠᱩᱲᱤ ᱜᱤᱫᱽᱨᱟᱹ ᱢᱤᱞᱟᱹᱣ ᱠᱟᱛᱮ ᱱᱚᱝᱠᱟ ᱡᱟᱦᱟᱸᱭ ᱠᱚᱲᱟ ᱜᱤᱫᱽᱨᱟᱹ ᱠᱚ ᱫᱟᱞᱮᱫ ᱠᱚᱣᱟ? ᱛᱚ ᱱᱚᱰᱮ ᱫᱚ ᱢᱟᱢᱞᱟ ᱫᱚ ᱥᱟᱹᱦᱤ ᱟᱨ ᱜᱟᱞᱟᱛ ᱨᱮᱭᱟᱜ ᱫᱚ ᱵᱟᱝ ᱠᱟᱱᱟ, ᱢᱟᱢᱞᱟ ᱫᱚ ᱠᱟᱱᱟ ᱚᱠᱚᱭ ᱛᱟᱠᱟᱛᱣᱟᱨ ᱢᱮᱱᱟᱭᱟ᱾ ᱟᱢ ᱫᱚᱢ ᱛᱟᱠᱟᱛᱣᱟᱨ ᱠᱷᱟᱡ ᱫᱚ ᱟᱢᱟᱜ ᱛᱟᱠᱟᱛᱮᱢ ᱩᱰᱩᱠ ᱫᱟ, ᱜᱟᱹᱞᱛᱤᱢ ᱧᱮᱞ ᱧᱟᱢ ᱫᱟ ᱟᱨ ᱩᱱᱤᱢ ᱫᱟᱞᱮ ᱠᱟᱱᱟ᱾ ᱢᱤᱫᱴᱟᱝ ᱠᱩᱲᱤ ᱜᱤᱫᱽᱨᱟᱹ ᱥᱟᱶ ᱦᱚᱸ ᱡᱟᱵ ᱱᱚᱝᱠᱟ ᱪᱤᱴᱤᱝ ᱦᱩᱭᱩᱜ ᱠᱟᱱᱟ, ᱱᱚᱝᱠᱟ ᱫᱷᱳᱠᱟ ᱦᱩᱭᱩᱜ ᱠᱟᱱᱟ, ᱛᱚ ᱟᱢ ᱩᱱᱤ ᱯᱟᱞᱟᱴ ᱠᱟᱛᱮ ᱱᱚᱝᱠᱟᱭ ᱫᱟᱞ ᱫᱟᱲᱮᱭᱟᱢ ᱠᱟᱱᱟ? ᱵᱟᱝ ᱜᱮ᱾ ᱪᱮᱫᱟᱜ ᱮᱱᱛᱮ ᱩᱱᱤ ᱴᱷᱮᱱ ᱛᱟᱠᱟᱛ ᱵᱟᱹᱱᱩᱜᱼᱟ, ᱩᱱᱤ ᱴᱷᱮᱱ ᱫᱟᱲᱮ ᱵᱟᱹᱱᱩᱜᱼᱟ᱾ ᱟᱢ ᱫᱚ ᱫᱟᱲᱮ ᱢᱮᱱᱟᱜᱼᱟ, ᱫᱟᱲᱮ ᱡᱳᱨ ᱛᱮ ᱩᱱᱤᱢ ᱫᱟᱞᱮ ᱠᱟᱱᱟ᱾ ᱛᱚ ᱱᱚᱣᱟ ᱫᱚ ᱥᱟᱹᱦᱤ ᱜᱟᱞᱟᱛ ᱨᱮᱭᱟᱜ ᱢᱟᱢᱞᱟ ᱫᱚ ᱵᱟᱝ ᱠᱟᱱᱟ, ᱱᱚᱣᱟ ᱫᱚ ᱯᱟᱣᱟᱨ ᱨᱮᱭᱟᱜ, ᱡᱤᱥᱠᱤ ᱞᱟᱴᱷᱤ ᱩᱥᱠᱤ ᱵᱷᱮᱸᱥ᱾ ᱟᱢ ᱴᱷᱮᱱ ᱫᱚ ᱴᱷᱮᱸᱜᱟ ᱢᱮᱱᱟᱜᱼᱟ, ᱟᱢ ᱴᱷᱮᱱ ᱫᱚ ᱦᱚᱲᱢᱚ ᱨᱮ ᱫᱟᱲᱮ ᱢᱮᱱᱟᱜᱼᱟ, ᱛᱚ ᱟᱢ ᱫᱚ ᱩᱱᱤᱭᱟᱜ ᱜᱟᱹᱞᱛᱤ ᱧᱟᱢ ᱠᱟᱛᱮ ᱩᱱᱤᱢ ᱫᱟᱞ ᱫᱟᱲᱮᱭᱟᱭ ᱠᱟᱱᱟ᱾ ᱪᱮᱫᱟᱜ ᱮᱱᱛᱮ ᱩᱱᱤ ᱫᱚ ᱟᱢ ᱠᱷᱚᱱ ᱮ ᱠᱚᱢᱡᱳᱨ ᱜᱮᱭᱟ᱾ ᱤᱱᱟᱹᱜᱮ ᱢᱤᱫᱴᱟᱝ ᱵᱟᱵᱟ ᱦᱚᱲᱮ ᱛᱟᱦᱮᱸ ᱞᱮᱱ ᱠᱷᱟᱡ ᱫᱚ ᱩᱱᱤ ᱫᱚ ᱵᱟᱢ ᱫᱟᱞ ᱫᱟᱲᱮᱭᱟᱭᱟ, ᱦᱮᱸ ᱥᱮ? ᱭᱟ ᱯᱷᱤᱨ ᱥᱟᱢᱩᱦ ᱡᱮᱭᱥᱮ ᱤᱠᱟᱴᱷᱟᱜ ᱠᱟᱱᱟ, ᱵᱷᱤᱲ, ᱵᱷᱤᱲ ᱫᱚ ᱢᱤᱫᱴᱟᱝ ᱮᱥᱠᱟᱨ ᱦᱚᱲ ᱫᱚ, ᱱᱚᱰᱮ ᱫᱚ ᱱᱩᱭ ᱢᱤᱫᱴᱟᱝ ᱠᱚᱲᱟ ᱜᱤᱫᱽᱨᱟᱹᱭ ᱧᱮᱞᱚᱜ ᱠᱟᱱᱟ, ᱢᱮᱱᱠᱷᱟᱱ ᱢᱤᱫᱴᱟᱝ ᱫᱚ ᱵᱟᱹᱱᱩᱜᱼᱟ, ᱯᱤᱪᱷᱮ ᱨᱮ ᱡᱟᱹᱨᱩᱲ 10 ᱴᱤ ᱠᱚᱲᱟ ᱢᱮᱱᱟᱜ ᱠᱚᱣᱟ᱾ 10 ᱴᱤ ᱠᱚᱲᱟ ᱢᱤᱞᱟᱹᱣ ᱠᱟᱛᱮ ᱢᱤᱫᱴᱟᱝ ᱠᱩᱲᱤ ᱜᱤᱫᱽᱨᱟᱹ ᱚᱸᱰᱮ ᱫᱟᱞᱮ ᱨᱮᱭᱟᱜ, ᱦᱩᱠᱩᱢ ᱪᱟᱞᱟᱣ ᱨᱮᱭᱟᱜ ᱠᱚ ᱠᱳᱥᱤᱥ ᱫᱟ᱾ ᱛᱚ ᱱᱚᱣᱟ ᱫᱚ ᱱᱮᱭᱟᱭ ᱫᱚ ᱵᱟᱝ ᱦᱩᱭᱱᱟ, ᱱᱚᱣᱟ ᱫᱚ ᱚᱱᱱᱭᱟᱭ ᱦᱩᱭᱱᱟ᱾ ᱟᱜᱟᱨ ᱱᱮᱭᱟᱭᱮᱢ ᱢᱮᱱ ᱠᱷᱟᱡ ᱛᱚ ᱚᱱᱟ ᱫᱚ ᱵᱟᱨᱟᱵᱟᱨᱤ ᱨᱮ ᱦᱩᱭᱩᱜ ᱞᱮᱠ ᱠᱟᱱᱟ, ᱵᱟᱨᱟᱵᱟᱨᱤ ᱣᱟᱞᱟ ᱥᱤᱥᱴᱮᱢ ᱜᱮ ᱵᱟᱹᱱᱩᱜᱼᱟ ᱱᱚᱰᱮ᱾ ᱮᱠᱟᱞ, ᱱᱚᱣᱟ ᱡᱟᱦᱟᱸ ᱢᱤᱫᱴᱟᱝ ᱢᱟᱭᱤᱱᱰᱥᱮᱴ ᱢᱮᱱᱟᱜ ᱟᱠᱟᱫᱟ, ᱱᱚᱣᱟ ᱡᱟᱦᱟᱸ ᱦᱩᱫᱤᱥ ᱢᱮᱱᱟᱜ ᱟᱠᱟᱫᱟ, ᱟᱨ ᱥᱟᱶᱛᱮ ᱧᱮᱞ ᱠᱟᱱᱟ ᱡᱮ ᱚᱸᱰᱮ ᱡᱟᱦᱟᱸ ᱟᱨᱦᱚᱸ ᱡᱟᱦᱟᱸ ᱛᱤᱱᱟᱹᱜ ᱠᱚᱲᱟ ᱢᱮᱱᱟᱜ ᱟᱠᱟᱫ ᱠᱚᱣᱟ, ᱡᱟᱦᱟᱸ ᱵᱷᱤᱰᱤᱭᱳ ᱛᱟᱭᱚᱢ ᱨᱮ ᱢᱮᱱᱟᱜ ᱟᱠᱟᱫ ᱠᱚᱣᱟ, ᱱᱩᱠᱩ ᱠᱚᱣᱟᱜ ᱦᱚᱸ ᱚᱱᱟ ᱠᱟᱹᱭ ᱢᱮᱱᱟᱜ ᱟᱠᱟᱫᱟ, ᱵᱟᱨᱟᱵᱟᱨ ᱨᱮᱭᱟᱜ ᱠᱟᱹᱭ ᱠᱟᱜ ᱠᱚ᱾ ᱢᱮᱱᱠᱷᱟᱱ ᱢᱮᱱ ᱜᱟᱱᱚᱜᱼᱟ ᱡᱮ ᱱᱚᱣᱟ ᱡᱟᱦᱟᱸ ᱛᱷᱤᱝᱠᱤᱝ ᱡᱟᱦᱟᱸ ᱢᱮᱱᱟᱜ ᱟᱠᱟᱫ ᱛᱟᱠᱚᱣᱟ, ᱟᱠᱚᱣᱟᱜ ᱢᱚᱱᱮ ᱵᱷᱤᱛᱨᱤ ᱨᱮ ᱥᱮ ᱟᱠᱚᱣᱟᱜ ᱡᱟᱦᱟᱸ ᱦᱟᱛᱟᱝ ᱨᱮ ᱡᱟᱦᱟᱸ ᱛᱷᱤᱝᱠᱤᱝ ᱢᱮᱱᱟᱜ ᱟᱠᱟᱫᱟ, ᱱᱚᱣᱟ ᱮᱠᱟᱞ ᱜᱮ ᱵᱚᱫᱚᱞᱚᱜ ᱞᱟᱹᱠᱛᱤ ᱠᱟᱱ ᱜᱮᱭᱟ᱾ ᱪᱮᱫᱟᱜ ᱥᱮ ᱡᱮᱢᱚᱱ ᱢᱮᱱ ᱜᱟᱱᱚᱜᱼᱟ ᱡᱮ ᱱᱤᱛᱚᱜ ᱱᱟᱦᱟᱜ ᱡᱩᱜᱽ ᱨᱮ ᱛᱤᱦᱤᱧ ᱥᱟᱱᱟᱢ ᱦᱚᱲ ᱠᱚ ᱞᱟᱦᱟ ᱨᱮᱭᱟᱜ ᱢᱤᱫᱴᱟᱝ ᱫᱟᱣ ᱠᱚ ᱧᱟᱢ ᱮᱫᱟ, ᱢᱤᱫᱴᱟᱝ ᱠᱩᱲᱤ ᱜᱤᱫᱽᱨᱟᱹ ᱦᱚᱸ ᱛᱮᱦᱮᱧ ᱵᱮᱝᱜᱚᱞ ᱨᱮ ᱧᱮᱞ ᱠᱷᱟᱱ ᱫᱚ ᱵᱮᱝᱜᱚᱞ ᱯᱚᱱᱚᱛ ᱨᱮᱦᱚᱸ ᱟᱹᱰᱤ ᱜᱟᱱ ᱟᱹᱫᱤᱵᱟᱹᱥᱤ ᱢᱮᱱᱟᱜ ᱠᱟᱜ ᱠᱚᱣᱟ, ᱡᱟᱦᱟᱸ ᱫᱚ ᱱᱟᱯᱟᱭ ᱴᱷᱟᱶ ᱨᱮᱠᱚ, ᱱᱟᱯᱟᱭ ᱯᱚᱡᱤᱥᱚᱱ ᱨᱮᱠᱚ ᱥᱮᱴᱮᱨᱚᱜ ᱠᱟᱱᱟ᱾ ᱛᱚ ᱱᱚᱝᱠᱟᱱᱟᱜ ᱢᱟᱭᱤᱱᱰᱥᱮᱴ ᱩᱱᱠᱩᱣᱟᱜ ᱢᱚᱱᱮ ᱨᱮ ᱡᱟᱦᱟᱸ ᱦᱤᱡᱩᱜ ᱠᱟᱱᱟ, ᱧᱮᱞ ᱠᱟᱛᱮ ᱜᱮ ᱡᱮ ᱟᱞᱮ ᱦᱚᱸ ᱩᱱᱠᱩ ᱡᱟᱦᱟᱸ ᱛᱤᱱᱟᱹᱜ ᱫᱤᱠᱩ ᱜᱟᱛᱟᱠ ᱨᱮᱱ ᱦᱚᱲ ᱢᱮᱱᱟᱜ ᱠᱟᱜ ᱠᱚᱣᱟ, ᱩᱱᱠᱩ ᱥᱟᱶᱛᱮ ᱩᱱᱠᱩᱣᱟᱜ ᱡᱟᱦᱟᱸ ᱦᱩᱫᱤᱥ ᱢᱮᱱᱟᱜ ᱠᱟᱫᱟ, ᱩᱱᱠᱩᱣᱟᱜ ᱦᱩᱫᱤᱥ ᱟᱠᱚ ᱴᱷᱮᱱ ᱠᱚ ᱟᱯᱱᱟᱨᱮᱫ ᱠᱟᱱᱟ, ᱟᱠᱚ ᱦᱚᱸ ᱱᱟᱯᱟᱭ ᱴᱷᱟᱶ ᱨᱮᱠᱚ ᱥᱮᱴᱮᱨᱚᱜ ᱠᱟᱱᱟ᱾ ᱛᱮᱦᱮᱧ ᱱᱟᱯᱟᱭ ᱱᱟᱯᱟᱭ ᱯᱳᱥᱴ ᱨᱮ ᱢᱮᱱᱟᱜ ᱠᱟᱜ ᱠᱚᱣᱟ ᱵᱮᱝᱜᱚᱞ ᱨᱮᱱ ᱦᱚᱲ, ᱳᱰᱤᱥᱟ ᱨᱮᱱ ᱦᱚᱲ᱾ ᱛᱚ ᱱᱚᱝᱠᱟᱱᱟᱜ ᱪᱤᱛᱟᱹᱨ ᱡᱷᱟᱲᱠᱷᱚᱸᱰ ᱨᱮ ᱪᱮᱫᱟᱜ ᱵᱟᱝ ᱧᱮᱞ ᱧᱟᱢᱚᱜ ᱠᱟᱱᱟ? ᱥᱟᱱᱛᱟᱲ ᱯᱟᱨᱜᱟᱱᱟ ᱨᱮ ᱱᱚᱝᱠᱟᱱᱟᱜ ᱦᱩᱫᱤᱥᱟᱱ ᱟᱹᱰᱤ ᱡᱟᱹᱥᱛᱤ ᱦᱚᱲ ᱢᱮᱱᱟᱜ ᱠᱟᱜ ᱠᱚᱣᱟ᱾ ᱢᱮᱱ ᱜᱟᱱᱚᱜᱼᱟ ᱡᱮ ᱠᱷᱟᱹᱞᱤ ᱫᱤᱢᱟᱜᱽ ᱥᱟᱭᱛᱟᱱ ᱨᱮᱭᱟᱜ ᱢᱤᱫᱴᱟᱝ ᱜᱷᱟᱨᱚᱸᱡᱽ, ᱢᱤᱫᱴᱟᱝ ᱚᱲᱟᱜ ᱦᱩᱭ ᱫᱟᱲᱮᱭᱟᱜᱼᱟ᱾ ᱛᱚ ᱢᱮᱱ ᱜᱟᱱᱚᱜᱼᱟ ᱡᱮ ᱱᱤᱡᱮᱨᱟᱜ ᱞᱟᱭᱤᱯᱷ ᱞᱟᱹᱜᱤᱫ ᱛᱮ ᱢᱤᱫᱴᱟᱝ ᱱᱟᱯᱟᱭ ᱴᱷᱟᱶ ᱨᱮ ᱥᱮᱴᱮᱨᱚᱜ ᱞᱟᱹᱜᱤᱫ ᱛᱮ ᱠᱩᱨᱩᱢᱩᱴᱩ ᱞᱟᱹᱠᱛᱤ ᱠᱟᱱᱟ᱾ ᱛᱚ ᱟᱵᱚ ᱠᱩᱨᱩᱢᱩᱴᱩ ᱠᱷᱚᱱ ᱛᱤᱱᱟᱹᱜ ᱥᱟᱺᱜᱤᱧ ᱵᱚᱱ ᱪᱟᱞᱟᱜ ᱠᱟᱱᱟ ᱱᱚᱝᱠᱟᱱᱟᱜ ᱵᱷᱤᱰᱤᱭᱳ ᱠᱚ ᱧᱮᱞ ᱠᱟᱛᱮ? ᱟᱹᱰᱤ, ᱤᱧ ᱟᱢᱫᱟᱡᱽ ᱫᱟ ᱯᱟᱥᱮᱡ ᱥᱟᱱᱛᱟᱞ ᱯᱟᱨᱜᱟᱱᱟ ᱨᱮ ᱱᱚᱝᱠᱟᱱᱟᱜ ᱚᱱᱠᱟ ᱮᱠᱥᱚᱱ ᱵᱟᱝ ᱦᱟᱛᱟᱣ ᱦᱩᱭ ᱠᱟᱱᱟ᱾ ᱛᱚ ᱱᱤᱛᱚᱜ ᱡᱮᱭᱥᱮ ᱠᱤ ᱱᱤᱛᱚᱜ ᱠᱩᱪ ᱫᱮᱨ ᱯᱮᱦᱞᱮ ᱡᱚ ᱵᱨᱮᱠ ᱞᱟᱝ ᱦᱟᱛᱟᱣ ᱞᱮᱫ, ᱛᱚ ᱦᱳᱣᱟᱴᱥᱮᱯ ᱨᱮᱜᱮ ᱢᱮᱥᱮᱡᱽ ᱦᱮᱡ ᱮᱱᱟ, ᱢᱤᱫᱴᱟᱝ ᱡᱟᱦᱟᱸᱭ ᱯᱩᱞᱤᱥ ᱚᱯᱷᱤᱥᱟᱨ ᱢᱮᱱᱟᱭᱟ ᱤᱧᱟᱹᱜ ᱜᱨᱩᱯ ᱨᱮ, ᱛᱚ ᱩᱱᱤ ᱢᱮᱥᱮᱡᱽ ᱠᱮᱫᱟ ᱵᱚᱞᱮ ᱱᱚᱣᱟ ᱫᱚ ᱢᱟᱢᱞᱟ ᱫᱚ, ᱮᱰᱨᱮᱥ ᱞᱳᱠᱮᱥᱚᱱ ᱠᱚ ᱴᱨᱮᱥ ᱠᱮᱫᱟ ᱩᱱᱤ ᱠᱚᱲᱟ ᱜᱤᱫᱽᱨᱟᱹ ᱟᱨ ᱵᱚᱦᱚᱛ ᱡᱚᱞᱫ ᱥᱮᱫ ᱠᱚ ᱩᱱᱤ ᱠᱚ ᱜᱤᱨᱟᱯᱛᱟᱨᱮᱭᱟ᱾ ᱛᱚ ᱱᱚᱣᱟ ᱟᱹᱰᱤ ᱢᱟᱨᱟᱝ ᱠᱟᱛᱷᱟ ᱦᱩᱭᱩᱜ ᱠᱟᱱᱟ᱾ ᱛᱚ ᱵᱚᱦᱚᱛ ᱡᱟᱫᱟ ᱱᱚᱝᱠᱟ ᱢᱟᱱ ᱞᱤᱭᱟ ᱡᱟᱫᱟ ᱢᱟᱛᱨᱟ ᱨᱮ ᱱᱚᱝᱠᱟ ᱮᱠᱥᱚᱱ ᱦᱩᱭᱩᱜ ᱫᱷᱩᱨᱟᱹᱜ ᱠᱷᱟᱡ ᱵᱟᱝ, ᱛᱚ ᱱᱤᱥᱪᱤᱛ ᱨᱩᱯ ᱛᱮ ᱱᱚᱣᱟ ᱡᱮ ᱚᱯᱨᱟᱫᱷ ᱢᱮᱱᱟᱜᱼᱟ ᱱᱚᱣᱟ ᱠᱚᱢᱚᱜᱼᱟ᱾ ᱟᱨ ᱦᱚᱲᱟᱜ ᱫᱷᱮᱭᱟᱱ ᱯᱟᱲᱦᱟᱭ ᱞᱤᱠᱷᱟᱭ ᱠᱮᱨᱤᱭᱟᱨ ᱚᱠᱟ ᱞᱮᱠᱟᱛᱮ ᱰᱮᱵᱷᱞᱚᱯᱢᱮᱱᱴ ᱦᱩᱭᱩᱜᱼᱟ ᱚᱱᱟ ᱨᱮ ᱡᱟᱫᱟ ᱠᱚ ᱫᱷᱮᱭᱟᱱᱟ ᱟᱨ ᱱᱚᱣᱟ ᱠᱚ ᱠᱷᱚᱡ ᱵᱟᱧᱪᱟᱜ ᱨᱮᱭᱟᱜ ᱠᱚ ᱠᱳᱥᱤᱥᱟ᱾ ᱡᱟᱦᱟᱸᱭ ᱠᱚᱲᱟ ᱜᱤᱫᱽᱨᱟᱹ ᱱᱤᱛᱚᱜ ᱠᱮᱢᱮᱨᱟ ᱠᱷᱚᱡ ᱯᱤᱪᱷᱮ ᱠᱷᱚᱡ ᱢᱟᱡᱟ ᱠᱚ ᱦᱟᱛᱟᱣ ᱮᱫᱟ ᱥᱮ ᱤᱭᱩᱴᱤᱭᱩᱵ ᱨᱮᱠᱚ ᱠᱚᱢᱮᱱᱴ ᱮᱫᱟ ᱵᱟᱹᱲᱤᱡ ᱵᱟᱹᱲᱤᱡ ᱱᱩᱭ ᱠᱩᱲᱤ ᱜᱤᱫᱽᱨᱟᱹ ᱵᱟᱨᱮᱛᱮ, ᱵᱟᱰᱟᱭ ᱵᱟᱠᱚ ᱵᱟᱰᱟᱭᱟ ᱥᱟᱹᱨᱤ ᱠᱟᱛᱷᱟ ᱪᱮᱫ ᱠᱟᱱᱟ ᱵᱟᱝ ᱠᱟᱱᱟ, ᱟᱡ ᱨᱮᱱ ᱵᱚᱭᱯᱷᱨᱮᱱᱰ ᱠᱟᱱᱟᱭ ᱥᱮ ᱟᱡ ᱨᱮᱱ ᱵᱚᱭᱦᱟ ᱠᱟᱱᱟᱭ ᱥᱮ ᱟᱡ ᱨᱮᱱ ᱜᱟᱛᱮ ᱠᱚᱲᱟ ᱠᱟᱱᱟᱭ, ᱪᱮᱫ ᱜᱮ ᱵᱟᱠᱚ ᱵᱟᱰᱟᱭᱟ ᱦᱚᱲ, ᱟᱨ ᱟᱱᱫᱟᱡ ᱛᱮᱜᱮ ᱜᱟᱞᱟᱛ ᱜᱟᱞᱟᱛ ᱵᱟᱹᱲᱤᱡ ᱵᱟᱹᱲᱤᱡ ᱠᱚ ᱠᱚᱢᱮᱱᱴ ᱤᱫᱤᱭᱮᱫᱟ ᱠᱩᱲᱤ ᱜᱤᱫᱽᱨᱟᱹ ᱵᱟᱨᱮᱛᱮ᱾ ᱛᱚ ᱱᱚᱣᱟ ᱠᱚ ᱞᱟᱹᱜᱤᱫ ᱟᱜᱟᱨ ᱮᱠᱥᱚᱱ ᱱᱚᱣᱟ ᱢᱟᱢᱞᱟ ᱨᱮ ᱟᱜᱟᱨ ᱛᱮᱦᱮᱧ ᱦᱟᱛᱟᱣ ᱦᱩᱭ ᱞᱮᱱᱠᱷᱟᱱ ᱛᱚ ᱟᱹᱰᱤ ᱵᱟᱲᱟ, ᱟᱹᱰᱤ ᱵᱟᱲᱟ, ᱟᱹᱰᱤ ᱢᱟᱨᱟᱝ ᱩᱫᱟᱦᱚᱨᱚᱱ ᱱᱚᱣᱟ ᱦᱩᱭᱩᱜᱼᱟ᱾ ᱵᱚᱞᱮ ᱟᱨ ᱛᱟᱭᱱᱚᱢ ᱫᱟᱨᱟᱢ ᱠᱷᱚᱱ ᱦᱚᱲ ᱠᱚ ᱥᱚᱱᱛᱚᱨᱚᱜᱼᱟ, ᱥᱮ ᱥᱚᱱᱛᱚᱨᱚᱜᱼᱟ ᱠᱚ ᱥᱮ ᱵᱟᱠᱚ ᱥᱚᱱᱛᱚᱨᱚᱜᱼᱟ, ᱠᱩᱲᱤ ᱜᱤᱫᱽᱨᱟᱹ ᱠᱚ ᱥᱟᱵᱫᱷᱟᱱᱚᱜᱼᱟ᱾ ᱵᱚᱞᱮ ᱟᱵᱚ ᱥᱟᱶ ᱠᱟᱹᱦᱤ ᱵᱷᱤ ᱱᱚᱝᱠᱟ ᱜᱷᱚᱴᱱᱟ ᱦᱩᱭᱩᱜ ᱠᱟᱱ ᱠᱷᱟᱡ ᱥᱮ ᱪᱟᱞᱟᱣ ᱠᱟᱛᱮ ᱛᱷᱟᱱᱟ ᱨᱮᱵᱚᱱ ᱠᱚᱢᱯᱞᱮᱱ ᱫᱟᱲᱮᱭᱟᱜᱼᱟ᱾ ᱮᱠᱟᱞ᱾ ᱚᱱᱠᱟᱱ ᱦᱚᱲ ᱥᱟᱶ ᱩᱱᱠᱩ ᱠᱚ ᱥᱚᱢᱯᱚᱨᱠ ᱫᱟᱲᱮᱭᱟᱜᱼᱟ᱾ ᱮᱠᱟᱞ, ᱱᱚᱣᱟ ᱦᱩᱭᱩᱜ ᱞᱟᱹᱠᱛᱤ ᱠᱟᱱ ᱜᱮᱭᱟ᱾ ᱢᱮᱱ ᱜᱟᱱᱚᱜᱼᱟ ᱫᱤᱫᱤ, ᱢᱤᱫ ᱱᱟᱠᱷᱟ ᱫᱚ ᱢᱮᱱ ᱜᱟᱱᱚᱜᱼᱟ, ᱡᱟᱦᱟᱸ ᱛᱤᱱᱟᱹᱜ ᱠᱚᱲᱟ ᱜᱤᱫᱽᱨᱟᱹ ᱢᱮᱱᱟᱜ ᱠᱟᱜ ᱠᱚᱣᱟ, ᱥᱮ ᱡᱟᱦᱟᱸ ᱛᱤᱱᱟᱹᱜ ᱜᱮ ᱡᱩᱣᱟᱹᱱ ᱠᱚᱲᱟ ᱠᱚ ᱢᱮᱱᱟᱜ ᱠᱟᱜ ᱠᱚᱣᱟ, ᱠᱩᱲᱤ ᱜᱤᱫᱽᱨᱟᱹ ᱠᱚ ᱢᱮᱱᱟᱜ ᱠᱟᱜ ᱠᱚᱣᱟ, ᱛᱚ ᱩᱱᱠᱩ ᱱᱤᱛᱚᱜ ᱡᱟᱦᱟᱸ ᱛᱤᱱᱟᱹᱜ ᱟᱠᱚᱣᱟᱜ ᱠᱮᱨᱤᱭᱟᱨ ᱤᱫᱤ ᱠᱟᱛᱮ ᱦᱩᱫᱤᱥ ᱞᱟᱹᱠᱛᱤ ᱠᱟᱱᱟ, ᱪᱮᱫᱟᱜ ᱥᱮ ᱫᱟᱨᱟᱭ ᱠᱟᱱ ᱫᱤᱱ ᱨᱮ ᱯᱩᱨᱟᱹ ᱥᱚᱢᱟᱡᱽ ᱞᱟᱹᱜᱤᱫ ᱛᱮ ᱟᱨ ᱵᱟᱝ ᱯᱩᱨᱟᱹ ᱱᱤᱡᱮᱨᱟᱜ ᱜᱷᱟᱨᱚᱸᱡᱽ ᱞᱟᱹᱜᱤᱫ ᱛᱮ ᱩᱛᱱᱟᱹᱣ ᱟᱱ ᱠᱟᱹᱢᱤ ᱠᱚ ᱠᱚᱨᱟᱣ ᱦᱩᱭᱩᱜ ᱛᱟᱭᱟ, ᱛᱚ ᱱᱟᱯᱟᱭ ᱴᱷᱟᱶ ᱨᱮ ᱥᱮᱴᱮᱨ ᱦᱩᱭᱩᱜ ᱛᱟᱭᱟ᱾ ᱥᱚᱨᱠᱟᱨ ᱯᱟᱦᱴᱟ ᱠᱷᱚᱱᱟᱜ ᱢᱮᱱ ᱜᱟᱱᱚᱜᱼᱟ ᱡᱮ ᱟᱹᱰᱤ ᱜᱟᱱ ᱟᱨᱟᱠᱥᱚᱱ ᱧᱟᱢᱚᱜ ᱠᱟᱱᱟ, ᱟᱨᱟᱠᱥᱚᱱ ᱨᱮᱭᱟᱜ ᱥᱤᱴ ᱧᱟᱢᱚᱜ ᱠᱟᱱᱟ, ᱚᱱᱟ ᱠᱚ ᱥᱤᱴ ᱨᱮ ᱦᱟᱛᱟᱣ ᱞᱟᱹᱠᱛᱤ ᱠᱟᱱᱟ᱾ ᱛᱮᱦᱮᱧ ᱢᱮᱱ ᱜᱟᱱᱚᱜᱼᱟ ᱡᱮ ᱛᱮᱦᱮᱧ ᱢᱤᱫᱴᱮᱱ ᱰᱚᱠᱴᱚᱨ ᱰᱤᱜᱽᱨᱤ ᱞᱟᱹᱜᱤᱫ ᱛᱮᱦᱚᱸ ᱢᱤᱫᱴᱟᱝ ᱴᱷᱟᱶ ᱧᱟᱢᱚᱜ ᱠᱟᱱᱟ, ᱮᱥᱴᱤ ᱠᱳᱴᱟ ᱧᱟᱢᱚᱜ ᱠᱟᱱᱟ᱾ ᱛᱚ ᱚᱱᱟ ᱦᱟᱹᱵᱤᱡ ᱛᱮ ᱧᱮᱞ ᱧᱟᱢᱚᱜ ᱠᱟᱱᱟ ᱡᱮ ᱛᱮᱦᱮᱧ ᱰᱟᱠᱴᱚᱨ ᱠᱳᱴᱟ ᱨᱮᱦᱚᱸ ᱚᱸᱰᱮ ᱵᱟᱠᱚ ᱥᱮᱴᱮᱨᱚᱜ ᱠᱟᱱᱟ᱾ ᱛᱮᱦᱮᱧ ᱪᱮᱫᱟᱜ ᱥᱮ ᱚᱸᱰᱮ ᱦᱟᱹᱵᱤᱡ ᱩᱱᱠᱩ ᱵᱟᱠᱚ ᱯᱟᱲᱦᱟᱣ ᱥᱮᱴᱮᱨᱚᱜ ᱠᱟᱱᱟ, ᱢᱩᱪᱟᱹᱫ ᱨᱮᱜᱮ ᱟᱠᱚ ᱯᱟᱲᱦᱟᱣ ᱠᱚ ᱵᱟᱹᱜᱤᱭᱮᱫᱟ᱾ ᱧᱮᱞ ᱜᱟᱱᱚᱜᱼᱟ ᱡᱮ ᱛᱮᱦᱮᱧ ᱡᱩᱫᱤ ᱥᱠᱚᱞᱟᱨᱥᱤᱯ ᱨᱮᱭᱟᱜ ᱠᱟᱛᱷᱟ ᱡᱩᱫᱤ ᱦᱩᱭᱩᱜ ᱠᱷᱟᱱ ᱫᱚ ᱥᱟᱱᱟᱢ ᱞᱮᱠᱟᱱᱟᱜ ᱥᱠᱚᱞᱟᱨᱥᱤᱯ ᱧᱟᱢᱚᱜ ᱠᱟᱱᱟ ᱡᱷᱟᱲᱠᱷᱚᱸᱰ ᱯᱚᱱᱚᱛ ᱨᱮ, ᱢᱮᱱᱠᱷᱟᱱ ᱩᱱᱟᱹᱜ ᱦᱟᱹᱵᱤᱡ ᱛᱮ ᱩᱱᱠᱩ ᱥᱮᱴᱮᱨ ᱨᱮᱭᱟᱜ ᱵᱟᱝ ᱠᱚ ᱠᱩᱨᱩᱢᱩᱴᱩᱭᱮᱫ ᱠᱟᱱᱟ᱾ ᱛᱚ ᱱᱚᱣᱟ ᱤᱫᱤ ᱠᱟᱛᱮ ᱩᱱᱠᱩ ᱡᱟᱦᱟᱸ ᱛᱤᱱᱟᱹᱜ ᱠᱩᱲᱤ ᱜᱤᱫᱽᱨᱟᱹ ᱠᱚ ᱢᱮᱱᱟᱜ ᱠᱟᱜ ᱠᱚᱣᱟ ᱥᱮ ᱠᱚᱲᱟ ᱜᱤᱫᱽᱨᱟᱹ ᱢᱮᱱᱟᱜ ᱠᱟᱜ ᱠᱚᱣᱟ, ᱩᱱᱠᱩ ᱟᱢ ᱪᱮᱫ ᱞᱮᱠᱟᱱᱟᱜ ᱠᱟᱛᱷᱟᱢ ᱢᱮᱛᱟ ᱠᱚᱣᱟ, ᱪᱮᱫ ᱞᱮᱠᱟᱱᱟᱜ ᱢᱮᱥᱮᱡᱽ ᱮᱢ ᱥᱟᱱᱟᱭᱮᱫ ᱢᱮᱭᱟ ᱫᱤ? ᱱᱚᱣᱟ ᱡᱮᱥᱮ ᱢᱮᱱ ᱠᱮᱫᱟ ᱵᱚᱞᱮ ᱟᱨᱟᱠᱥᱚᱱ ᱨᱮᱭᱟᱜ ᱞᱟᱵᱷ ᱡᱮ ᱦᱟᱛᱟᱣ ᱞᱮᱠ ᱠᱟᱱ ᱛᱟᱵᱚᱱᱟ, ᱥᱟᱹᱨᱤ ᱠᱟᱛᱷᱟᱧ ᱞᱟᱹᱭ ᱟᱢᱟ, ᱦᱟᱭᱟᱨ ᱮᱡᱩᱠᱮᱥᱚᱱ ᱨᱮ ᱱᱤᱛᱚᱜ ᱦᱟᱞ ᱯᱷᱤᱞᱦᱟᱞ ᱨᱮ ᱡᱮ JPSC ᱨᱮᱭᱟᱜ ᱵᱟᱦᱟᱞᱤ ᱦᱩᱭᱱᱟ, ᱥᱟᱭᱮᱱᱥ ᱡᱤᱛᱱᱟ ᱥᱟᱵᱡᱮᱠᱴ ᱛᱟᱦᱮᱸ ᱠᱟᱱᱟ, ᱥᱟᱭᱮᱱᱥ ᱥᱟᱵᱡᱮᱠᱴ ᱨᱮ ᱟᱹᱫᱤᱵᱟᱹᱥᱤ ᱥᱤᱴ ᱯᱨᱚᱯᱷᱮᱥᱚᱨ ᱨᱮᱭᱟᱜ ᱡᱮ ᱵᱟᱦᱟᱞᱤ ᱦᱩᱭᱱᱟ ᱵᱮᱠᱞᱚᱜ ᱨᱮ, ᱯᱨᱚᱯᱷᱮᱥᱚᱨᱟᱜ ᱥᱤᱴ ᱟᱭᱢᱟ ᱠᱷᱟᱹᱞᱤ ᱜᱮ ᱛᱟᱦᱮᱱᱟ᱾ ᱤᱝᱞᱤᱥ ᱥᱟᱵᱡᱮᱠᱴ ᱨᱮ, ᱤᱝᱞᱤᱥ ᱞᱮᱠᱟᱱ ᱥᱟᱵᱡᱮᱠᱴ ᱡᱟᱦᱟᱸᱴᱟᱜ ᱢᱮᱱᱟᱜᱼᱟ, ᱚᱱᱟᱨᱮ ᱟᱭᱢᱟ ᱥᱤᱴ ST ᱟᱜ ᱠᱷᱟᱹᱞᱤ ᱜᱮ ᱛᱟᱦᱮᱱᱟ᱾ ᱛᱚ ᱦᱟᱭᱟᱨ ᱮᱡᱩᱠᱮᱥᱚᱱ ᱨᱮ ᱟᱵᱚ ᱞᱟᱦᱟ ᱵᱟᱵᱚᱱ ᱥᱚᱪᱟᱣ ᱫᱟᱲᱮᱭᱟᱜ ᱠᱟᱱᱟ᱾ ᱡᱟᱦᱟᱸ ᱞᱮᱠᱟᱛᱮ ᱢᱮᱴᱨᱤᱠ ᱠᱮᱫᱟᱢ, ᱤᱱᱴᱟᱨ ᱠᱮᱫᱟᱢ, ᱜᱨᱮᱡᱩᱭᱮᱥᱚᱱ ᱠᱮᱫᱟᱢ, ᱵᱟᱥ, ᱟᱫᱚ ᱤᱥᱠᱮ ᱵᱟᱫ ᱵᱚ ᱥᱚᱪᱟᱣ ᱫᱟ ᱱᱟᱦᱟᱜ ᱫᱩᱲᱩᱵ ᱠᱟᱛᱮ ᱚᱲᱟᱜ ᱨᱮᱜᱮ ᱱᱚᱠᱨᱤᱧ ᱧᱟᱢᱟ᱾ ᱛᱚ ᱦᱟᱭᱟᱨ ᱮᱡᱩᱠᱮᱥᱚᱱ ᱨᱮ ᱟᱹᱰᱤ ᱟᱭᱢᱟ ᱡᱟᱭᱜᱟ ᱥᱤᱴ ᱢᱮᱱᱟᱜᱼᱟ᱾ ᱟᱵᱚ ᱱᱤᱛᱚᱜ ᱡᱮᱥᱮ ᱡᱟᱡᱽ ᱡᱮ ᱢᱮᱱᱟᱜ ᱠᱚᱣᱟ, ᱟᱹᱫᱤᱵᱟᱹᱥᱤ ᱡᱟᱡᱽ ᱵᱟᱹᱱᱩᱜ ᱠᱚᱣᱟ, ST ᱵᱟᱹᱱᱩᱜ ᱠᱚᱣᱟ, ST ᱡᱟᱡᱽ ᱵᱟᱹᱱᱩᱜ ᱠᱚᱣᱟ, ᱱᱮᱭᱟᱞᱚᱭ ᱨᱮ ᱱᱮᱭᱟᱭᱫᱷᱤᱥ ᱵᱟᱹᱱᱩᱜ ᱠᱚᱣᱟ, ᱯᱨᱚᱯᱷᱮᱥᱚᱨ ᱞᱟᱭᱤᱱ ᱨᱮ ᱵᱟᱹᱱᱩᱜ ᱵᱚᱱᱟ᱾ ᱛᱚ IAS officer ᱟᱹᱰᱤ ᱠᱚᱢ ᱜᱮᱭᱟ ᱵᱚᱱ᱾ ᱮᱠᱢᱟᱛᱨᱚ IAS officer ᱢᱮᱱᱟᱭᱟ ᱟᱵᱚ ᱥᱟᱱᱛᱷᱟᱞ ᱨᱮ ᱟᱜᱟᱨᱮᱢ ᱢᱮᱱ ᱞᱮᱠᱷᱟᱱ ᱡᱷᱟᱲᱠᱷᱚᱸᱰ ᱨᱮ᱾ ᱛᱚ ᱱᱚᱜᱼᱚᱭ ᱱᱚᱣᱟ ᱠᱚ ᱥᱛᱷᱤᱛᱤ ᱟᱹᱰᱤ ᱜᱟᱲᱵᱟᱲ ᱜᱮᱛᱟ ᱵᱚᱱᱟ᱾ ᱟᱫᱚ ᱪᱮᱫᱟᱜ ᱱᱚᱜᱼᱚᱭ ᱱᱚᱣᱟ ᱠᱚ ᱡᱤᱱᱤᱥ ᱠᱷᱚᱱ ᱥᱟᱹᱨᱤᱜᱮ ᱩᱰᱩᱝᱚᱜ ᱨᱮᱭᱟᱜ ᱟᱹᱰᱤ ᱡᱟᱹᱨᱩᱲ ᱠᱟᱱᱟ᱾ ᱱᱚᱣᱟ ᱫᱚ ᱥᱤᱨᱯ ᱮᱠᱮᱱ ᱠᱩᱲᱤ ᱜᱤᱫᱽᱨᱟᱹᱣᱟᱜ ᱢᱟᱢᱞᱟ ᱫᱚ ᱵᱟᱝ ᱠᱟᱱᱟ᱾ ᱱᱚᱣᱟ ᱫᱚ ᱴᱳᱴᱟᱞ ᱟᱹᱫᱤᱵᱟᱹᱥᱤ ᱥᱚᱢᱩᱫᱟᱭ ᱨᱮᱭᱟᱜ ᱵᱚᱞᱮ ᱚᱱᱮ ᱠᱚ ᱢᱮᱱ ᱞᱮᱠᱟ ᱞᱟᱛᱟᱨ ᱥᱮᱫ ᱜᱮᱵᱚᱱ ᱪᱟᱞᱟᱣ ᱤᱫᱤᱜ ᱠᱟᱱᱟ᱾ ᱱᱚᱣᱟ ᱫᱚ ᱢᱤᱫᱴᱟᱝ ᱚᱱᱟ ᱫᱚ ᱵᱟᱝ ᱠᱟᱱᱟ ᱵᱚᱞᱮ ᱢᱤᱫᱴᱟᱝ ᱠᱩᱲᱤ ᱜᱤᱫᱽᱨᱟᱹ ᱥᱟᱶ ᱥᱳᱥᱟᱱ ᱦᱩᱭᱩᱜ ᱠᱟᱱᱟ ᱛᱚ ᱩᱱᱤ ᱞᱟᱹᱜᱤᱫ ᱜᱮ ᱤᱧ ᱪᱤᱱᱛᱟᱹ ᱢᱮᱱᱟᱜ ᱛᱤᱧᱟᱹ, ᱚᱱᱟ ᱠᱟᱛᱷᱟ ᱫᱚ ᱵᱟᱝ ᱠᱟᱱᱟ᱾ ᱩᱱᱤ ᱞᱟᱹᱜᱤᱫ ᱢᱟ ᱢᱮᱱᱟᱜ ᱜᱮ, ᱴᱳᱴᱟᱞ ᱴᱳᱴᱟᱞ ᱟᱹᱫᱤᱵᱟᱹᱥᱤ ᱥᱚᱢᱩᱫᱟᱭ ᱟᱵᱚᱣᱟᱜ ᱴᱳᱴᱟᱞ ᱡᱮ ᱰᱮᱵᱷᱞᱚᱯᱢᱮᱱᱴ ᱦᱩᱭᱩᱜ ᱠᱟᱱᱟ᱾ ᱟᱨ ᱠᱟᱛᱷᱟ ᱫᱚ ᱱᱚᱣᱟ ᱠᱟᱱᱟ, ᱱᱚᱣᱟ ᱠᱚ ᱠᱨᱟᱭᱤᱢ ᱨᱮ ᱟᱵᱚᱨᱮᱱ ᱟᱹᱫᱤᱵᱟᱹᱥᱤ ᱠᱚᱲᱟ ᱜᱤᱫᱽᱨᱟᱹ ᱞᱤᱯᱛ ᱠᱚ ᱛᱟᱦᱮᱱᱚᱜ ᱠᱟᱱᱟ᱾ ᱱᱤᱛᱚᱜ ᱱᱩᱭ ᱠᱚᱲᱟ ᱜᱤᱫᱽᱨᱟᱹ ᱠᱚ ᱟᱨᱮᱥᱴ ᱮᱭᱟ, ᱦᱮᱸ ᱥᱮ? ᱛᱚ ᱠᱟᱹᱦᱤ ᱱᱟ ᱠᱟᱹᱦᱤ ᱱᱩᱭ ᱠᱚᱲᱟ ᱜᱤᱫᱽᱨᱟᱹᱣᱟᱜ ᱞᱟᱭᱤᱯᱷ ᱫᱚ ᱰᱤᱥᱴᱨᱚᱭ ᱮᱱ ᱛᱟᱭᱟ ᱛᱚ, ᱱᱩᱭᱟᱜ ᱛᱚ ᱠᱮᱨᱤᱭᱟᱨ ᱫᱚ ᱪᱟᱵᱟᱭᱮᱱ ᱛᱟᱭᱟ᱾ ᱛᱚ ᱱᱚᱣᱟ ᱠᱩᱲᱤ, ᱤᱧ ᱫᱚ ᱱᱚᱣᱟᱧ ᱢᱮᱱᱟ, ᱵᱟᱝ, ᱟᱵᱚ ᱥᱚᱢᱟᱡᱽ ᱨᱮᱫᱚ ᱠᱩᱲᱤ ᱜᱤᱫᱽᱨᱟᱹᱣᱟᱜ ᱥᱟᱶ ᱚᱛᱛᱟᱪᱟᱨ ᱫᱚ ᱵᱟᱝ ᱦᱩᱭᱩᱜ ᱠᱟᱱᱟ, ᱱᱚᱣᱟ ᱫᱚ ᱠᱚᱲᱟ ᱜᱤᱫᱽᱨᱟᱹ ᱥᱟᱶ ᱦᱚᱸ ᱚᱛᱛᱟᱪᱟᱨ ᱤᱧ ᱫᱚᱧ ᱢᱮᱛᱟᱣᱟᱜ ᱠᱟᱱᱟ᱾ ᱠᱚᱲᱟ ᱜᱤᱫᱽᱨᱟᱹᱣᱟᱜ ᱞᱟᱭᱤᱯᱷ ᱥᱟᱶ ᱟᱵᱚ ᱵᱚᱱ ᱠᱷᱮᱞᱣᱟᱲ ᱮᱫᱟ, ᱟᱵᱚᱨᱮᱱ ᱡᱟᱦᱟᱸᱭ ᱠᱟᱱᱟ ᱠᱚ ᱥᱳᱥᱟᱞ ᱥᱮᱵᱚᱠ ᱟᱨ ᱩᱱᱠᱩ ᱟᱹᱜᱩᱣᱟᱹ ᱡᱟᱦᱟᱸᱭ ᱠᱚᱲᱟ ᱜᱤᱫᱽᱨᱟᱹ ᱱᱚᱝᱠᱟ ᱠᱚ ᱵᱷᱟᱲᱠᱟᱣᱮᱫ ᱠᱚᱣᱟ ᱠᱟᱹᱴᱤᱡ ᱠᱟᱹᱴᱤᱡ ᱠᱚᱲᱟ ᱜᱤᱫᱽᱨᱟᱹ, ᱛᱚ ᱠᱟᱹᱦᱤ ᱱᱟ ᱠᱟᱹᱦᱤ ᱠᱚᱲᱟ ᱜᱤᱫᱽᱨᱟᱹᱣᱟᱜ ᱞᱟᱭᱤᱯᱷ ᱱᱚᱣᱟ ᱛᱮ ᱵᱚᱨᱵᱟᱫᱚᱜ ᱠᱟᱱ ᱛᱟᱵᱚᱱᱟ᱾ ᱱᱚᱣᱟ ᱫᱚ ᱥᱤᱨᱯ ᱮᱠᱮᱱ ᱠᱩᱲᱤ ᱜᱤᱫᱽᱨᱟᱹᱣᱟᱜ ᱫᱚ ᱵᱟᱝ ᱠᱟᱱᱟ᱾ ᱟᱨ ᱡᱟᱦᱟᱸᱭ ᱱᱟᱣᱟ ᱭᱩᱵᱚᱠ ᱠᱟᱱᱟ, ᱠᱚᱲᱟ ᱠᱟᱱᱟ, ᱠᱩᱲᱤ, ᱟᱵᱚ ᱥᱚᱢᱟᱡᱽ ᱨᱮ ᱱᱩᱠᱩ ᱫᱚ ᱵᱷᱚᱵᱤᱥᱥᱚ ᱠᱟᱱᱟ ᱠᱚ, ᱟᱵᱚᱨᱮᱱ, ᱟᱵᱚᱣᱟᱜ ᱱᱩᱠᱩ ᱫᱚ ᱤᱛᱤᱦᱟᱥ ᱵᱮᱱᱟᱣ, ᱱᱮᱠᱥᱴ ᱴᱟᱭᱤᱢ ᱨᱮ ᱟᱵᱚᱣᱟᱜ ᱤᱛᱤᱦᱟᱥ ᱠᱚ ᱵᱮᱱᱟᱣᱟ᱾ ᱟᱫᱚ ᱱᱚᱝᱠᱟᱱ ᱜᱤᱫᱽᱨᱟᱹ ᱡᱟᱦᱟᱸᱭ ᱟᱵᱚ ᱡᱟᱦᱟᱸᱭ ᱚᱱᱮ ᱠᱚ ᱢᱮᱱ ᱞᱮᱠᱟ ᱪᱟᱸᱫᱽ ᱨᱮ ᱪᱟᱞᱟᱜ ᱞᱮᱠ ᱠᱟᱱᱟ, ᱢᱚᱝᱜᱚᱞ ᱜᱨᱚᱦᱚ ᱨᱮ ᱪᱟᱞᱟᱜ ᱞᱮᱠ ᱠᱟᱱᱟ, ᱚᱱᱠᱟᱱ ᱜᱤᱫᱽᱨᱟᱹ ᱟᱵᱚ ᱱᱤᱛᱚᱜ ᱱᱚᱰᱮ ᱠᱨᱟᱭᱤᱢ ᱨᱮᱵᱚᱱ ᱯᱷᱟᱸᱥᱟᱣ ᱠᱚ ᱠᱟᱱᱟ, ᱱᱩᱠᱩ ᱵᱚᱱ ᱵᱷᱟᱲᱠᱟᱣᱮᱫ ᱠᱚᱣᱟ, ᱜᱟᱞᱟᱛ ᱨᱟᱥᱛᱟ ᱨᱮᱵᱚᱱ ᱤᱫᱤᱭᱮᱫ ᱠᱚᱣᱟ᱾ ᱱᱚᱣᱟ ᱫᱚ ᱟᱥᱚᱞ ᱨᱮ ᱠᱚᱲᱟ ᱜᱤᱫᱽᱨᱟᱹᱣᱟᱜ ᱟᱜᱟᱨ ᱱᱚᱡᱚᱨ ᱛᱮᱢ ᱦᱩᱫᱤᱥᱟ, ᱠᱚᱲᱟ ᱜᱤᱫᱽᱨᱟᱹᱣᱟᱜ ᱞᱟᱭᱤᱯᱷ ᱵᱚᱞᱮ ᱵᱚᱨᱵᱟᱫᱮᱫ ᱠᱟᱱ ᱛᱟᱠᱚᱣᱟ ᱵᱚᱱ ᱱᱚᱝᱠᱟ ᱜᱟᱞᱟᱛ ᱢᱮᱥᱮᱡᱽ ᱮᱢ ᱠᱟᱛᱮ᱾ ᱮᱠᱟᱞ, ᱡᱟᱦᱟᱸ ᱞᱮᱠᱟ ᱫᱤᱫᱤ ᱟᱢᱮᱢ ᱞᱟᱹᱭ ᱠᱮᱜᱼᱟ ᱡᱮ ᱢᱤᱫ ᱜᱷᱟᱹᱲᱤ ᱢᱟᱲᱟᱝ ᱨᱮ ᱟᱢ ᱠᱚ ᱢᱮᱥᱮᱡᱽ ᱟᱫ ᱢᱮᱭᱟ ᱡᱮ ᱩᱱᱤ ᱠᱚᱲᱟ ᱡᱟᱦᱟᱸ ᱞᱳᱠᱮᱥᱚᱱ ᱢᱮᱱᱟᱜ ᱠᱟᱫᱟ ᱚᱱᱟ ᱠᱚ ᱴᱨᱮᱥ ᱠᱮᱜᱼᱟ ᱠᱚ, ᱱᱩᱭ ᱠᱚᱲᱟ ᱦᱚᱸᱠᱚ ᱞᱚᱜᱚᱱ ᱠᱚ ᱥᱟᱵᱮᱭᱟ᱾ ᱟᱨ ᱱᱚᱣᱟ ᱵᱟᱲᱟᱭᱚᱜ ᱠᱟᱱᱟ ᱡᱮ ᱩᱱᱤ ᱠᱚᱲᱟ ᱠᱚ ᱥᱟᱵᱮᱭᱟ, ᱥᱟᱵ ᱠᱟᱛᱮ ᱦᱚᱸ ᱯᱟᱞᱮ ᱠᱷᱟᱱ ᱟᱡ ᱨᱮᱱ ᱡᱟᱦᱟᱸ ᱛᱤᱱᱟᱹᱜ ᱜᱚ ᱵᱟᱵᱟ ᱢᱮᱱᱟᱜ ᱠᱟᱜ ᱠᱚᱣᱟ, ᱟᱡ ᱨᱮᱱ ᱜᱚ ᱵᱟᱵᱟ ᱯᱟᱞᱮ ᱠᱷᱟᱱ ᱱᱚᱣᱟ ᱵᱟᱝ ᱠᱚ ᱩᱭᱦᱟᱹᱨ ᱞᱮᱜᱼᱟ ᱡᱮ ᱱᱩᱭ ᱠᱚᱲᱟ ᱤᱧ ᱨᱮᱱ ᱱᱩᱱ ᱢᱟᱨᱟᱝ ᱵᱟᱹᱲᱤᱡ ᱮ ᱠᱟᱹᱢᱤᱭᱟ᱾ ᱛᱮᱦᱮᱧ ᱱᱩᱠᱩ ᱯᱩᱞᱤᱥ ᱟᱠᱚ ᱴᱷᱮᱱ ᱚᱲᱟᱜ ᱨᱮᱠᱚ ᱥᱮᱴᱮᱨᱚᱜᱼᱟ᱾ ᱛᱚ ᱩᱱᱤ ᱠᱚᱲᱟ ᱢᱟ ᱠᱟᱹᱭ ᱢᱟᱭ ᱠᱟᱹᱢᱤ ᱠᱮᱫᱟᱭ, ᱢᱮᱱᱠᱷᱟᱱ ᱩᱱᱤ ᱠᱚᱲᱟ ᱥᱟᱶᱛᱮ ᱡᱟᱦᱟᱸ ᱛᱤᱱᱟᱹᱜ ᱟᱠᱚ ᱚᱲᱟᱜ ᱨᱮᱱ ᱜᱷᱟᱨᱚᱸᱡᱽ ᱨᱮᱱ ᱦᱚᱲ ᱠᱚᱣᱟᱜ ᱛᱤᱱᱟᱹᱜ ᱮᱴᱠᱮᱴᱚᱬᱮ ᱡᱟᱹᱥᱛᱤ ᱠᱮᱫ ᱛᱟᱠᱚᱣᱟ ᱫᱤᱫᱤ? ᱯᱩᱨᱟᱹ ᱯᱷᱮᱢᱤᱞᱤ ᱩᱱᱤ ᱰᱤᱥᱴᱨᱚᱭ ᱠᱮᱫ ᱛᱟᱠᱚᱣᱟ᱾ ᱟᱨ ᱩᱱᱤ ᱢᱤᱫᱴᱟᱝ ᱚᱲᱟᱜ ᱨᱮᱱ ᱜᱚ ᱵᱟᱵᱟ, ᱚᱱᱟᱨᱮ ᱟᱡ ᱜᱚᱜᱚ ᱢᱮᱱᱟᱭᱟ, ᱟᱡ ᱦᱩᱭ ᱫᱟᱲᱮᱭᱟᱜᱼᱟ ᱟᱡ ᱨᱮᱱ ᱠᱩᱲᱤ ᱵᱚᱭᱦᱟ ᱢᱮᱱᱟᱭᱟ, ᱦᱮᱸ ᱥᱮ, ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ᱾ ᱛᱚ ᱩᱱᱠᱩ ᱯᱩᱨᱟᱹ ᱯᱷᱮᱢᱤᱞᱤ ᱵᱚᱨᱵᱟᱫ ᱮᱱᱟ᱾ ᱟᱨ ᱱᱚᱣᱟ ᱵᱚᱨᱵᱟᱫ ᱞᱟᱹᱜᱤᱫ ᱫᱚ ᱡᱤᱢᱢᱮᱫᱟᱨ ᱫᱚ ᱡᱟᱦᱟᱸᱭ ᱥᱳᱥᱟᱞ ᱢᱤᱰᱤᱭᱟ ᱨᱮ ᱡᱟᱦᱟᱸᱭ ᱡᱟᱦᱟᱨ ᱠᱚ ᱯᱷᱟᱭᱞᱟᱣ ᱮᱫᱟ, ᱡᱟᱦᱟᱸᱭ ᱱᱚᱯᱷᱨᱚᱛ ᱠᱚ ᱯᱷᱟᱭᱞᱟᱣ ᱮᱫᱟ, ᱩᱱᱠᱩ ᱡᱤᱢᱢᱮᱫᱟᱨ ᱢᱮᱱᱟᱜ ᱠᱚᱣᱟ᱾ ᱤᱧ ᱫᱚ ᱠᱚᱲᱟ ᱜᱤᱫᱽᱨᱟᱹ ᱥᱟᱹᱨᱤᱜᱮ ᱱᱚᱣᱟ ᱢᱤᱫᱴᱟᱝ ᱢᱮᱥᱮᱡᱽ ᱤᱧ ᱮᱢᱟᱣ ᱠᱚᱣᱟ, ᱵᱚᱞᱮ ᱱᱚᱝᱠᱟ ᱡᱟᱦᱨᱤᱞᱟ ᱦᱚᱲᱟᱜ ᱥᱚᱝᱜᱚᱛ ᱨᱮᱫᱚ ᱟᱞᱚᱯᱮ ᱛᱟᱦᱮᱱᱟ᱾ ᱱᱩᱠᱩ ᱫᱚ ᱟᱯᱮᱭᱟᱜ ᱞᱟᱭᱤᱯᱷ ᱠᱷᱚᱡ ᱠᱚ ᱠᱷᱮᱞᱣᱟᱲ ᱮᱫᱟ᱾ ᱟᱨ ᱡᱮᱭᱥᱮ ᱩᱫᱟᱦᱚᱨᱚᱱ ᱤᱧ ᱮᱢᱟᱢᱟ, ᱱᱚᱜᱼᱚᱭ 2016 ᱨᱮ ᱡᱮ ᱫᱤᱜᱷᱤ ᱨᱮ ᱜᱮᱝ ᱨᱮᱯ ᱦᱩᱭ ᱞᱮᱱᱟ, ᱱᱚᱣᱟ ᱜᱮ ᱫᱤᱠᱩ ᱠᱚᱲᱟ ᱠᱟᱠᱷᱟᱱᱟᱜ ᱛᱮᱜᱮ, ᱩᱱᱤ ᱠᱩᱲᱤ ᱥᱟᱹᱡᱟᱹᱭᱮ ᱞᱟᱹᱜᱤᱫ, ᱩᱱᱤ ᱥᱟᱵᱟᱠ ᱥᱤᱠᱷᱟᱹᱣᱮ ᱞᱟᱹᱜᱤᱫ, ᱪᱮᱫᱟᱜ ᱩᱱᱤ ᱫᱚ ᱫᱤᱠᱩ ᱠᱚᱲᱟ ᱥᱟᱶ ᱮ ᱫᱟᱬᱟᱱᱚᱜ ᱠᱟᱱ ᱛᱟᱦᱮᱱᱟ᱾ ᱛᱚ ᱩᱱᱤ ᱠᱚ ᱥᱟᱵ ᱠᱮᱫᱮᱭᱟ, ᱴᱟᱺᱰᱤ ᱨᱮ ᱥᱟᱵ ᱮᱥᱮᱫ ᱠᱮᱫᱮᱭᱟ ᱠᱚ ᱟᱨ ᱩᱱᱤ ᱥᱟᱶ ᱵᱮᱵᱟᱹᱲᱤᱡ ᱠᱚ ᱠᱟᱹᱢᱤ ᱠᱮᱫᱟ᱾ 16ᱴᱤ ᱠᱚᱲᱟ ᱠᱚ ᱮᱨᱮᱥᱴ ᱠᱮᱫ ᱠᱚᱣᱟ ᱟᱨ ᱚᱱᱟ ᱡᱚᱵ ᱠᱚ ᱮᱨᱮᱥᱴ ᱟᱫᱮᱨ ᱠᱮᱫ ᱠᱚᱣᱟ, ᱛᱚ ᱢᱤᱫᱴᱟᱝ ᱯᱚᱨᱤᱵᱟᱨ ᱨᱮ ᱟᱡ ᱜᱚ ᱵᱟᱵᱟ ᱦᱟᱨᱴ ᱮᱴᱮᱠ ᱯᱟᱲᱟᱣᱟᱜ ᱠᱤᱱᱟ, ᱩᱱᱠᱤᱱ ᱥᱟᱫᱢᱟ ᱯᱟᱲᱟᱣᱟᱜ ᱠᱤᱱᱟ, ᱚᱱᱟ ᱛᱮᱠᱤᱱ ᱵᱟᱹᱲᱤᱡ ᱜᱤᱰᱤᱭᱮᱱᱟ᱾ ᱛᱚ ᱚᱱᱟ 16ᱴᱤ ᱠᱚᱲᱟᱣᱟᱜ ᱡᱚ ᱯᱷᱮᱢᱤᱞᱤ ᱨᱮ ᱡᱚ ᱥᱟᱭᱤᱰ ᱤᱯᱷᱮᱠᱴ ᱯᱟᱲᱟᱣᱱᱟ, ᱩᱱᱠᱩᱣᱟᱜ ᱠᱚᱲᱟᱣᱟᱜ ᱠᱮᱨᱤᱭᱟᱨ ᱵᱚᱨᱵᱟᱫ ᱮᱱᱟ᱾ ᱤᱧ ᱫᱚ ᱥᱤᱨᱯ ᱠᱩᱲᱤ ᱞᱟᱹᱜᱤᱫ ᱫᱚ ᱪᱤᱱᱛᱟᱹ ᱫᱚ ᱵᱟᱹᱱᱩᱜ ᱛᱤᱧᱟᱹ, ᱤᱧ ᱫᱚ ᱟᱵᱚᱨᱮᱱ ᱥᱚᱢᱟᱡᱽ ᱨᱮᱱ ᱠᱚᱲᱟ ᱜᱤᱫᱽᱨᱟᱹ ᱞᱟᱹᱜᱤᱫ ᱦᱚᱸ ᱪᱤᱱᱛᱟᱹ ᱢᱮᱱᱟᱜ ᱛᱤᱧᱟᱹ᱾ ᱤᱧ ᱨᱮᱱ ᱦᱚᱸ ᱵᱟᱨᱭᱟ ᱠᱚᱲᱟ ᱜᱤᱫᱽᱨᱟᱹ ᱢᱮᱱᱟᱜ ᱠᱤᱱᱟ᱾ ᱠᱭᱟ ᱫᱤᱱ ᱵᱷᱚᱨ ᱤᱧ ᱨᱮᱱ ᱜᱤᱫᱽᱨᱟᱹ ᱵᱟᱹᱧ ᱧᱮᱞ ᱫᱟᱲᱮᱭᱟᱠᱤᱱ ᱠᱟᱱᱟ, ᱪᱮᱫ ᱠᱤᱱ ᱪᱤᱠᱟᱹᱭᱫᱟ, ᱪᱮᱫ ᱠᱤᱱ ᱵᱟᱹᱠᱤᱱ ᱪᱤᱠᱟᱹᱭᱫᱟ, ᱪᱮᱫ ᱞᱮᱠᱟᱱ ᱠᱚᱲᱟ ᱥᱟᱶ ᱠᱤᱱ ᱜᱟᱛᱮᱜ ᱠᱟᱱᱟ? ᱛᱚ ᱟᱜᱟᱨ ᱱᱚᱣᱟ ᱥᱚᱢᱟᱡᱽ ᱨᱮ ᱱᱚᱝᱠᱟ ᱜᱮ ᱡᱟᱦᱨᱤᱞᱟ ᱠᱚᱲᱟ ᱜᱤᱫᱽᱨᱟᱹ ᱠᱚ ᱛᱟᱦᱮᱱᱟ, ᱚᱱᱟ ᱡᱟᱦᱟᱨ ᱚᱠᱟ ᱦᱤᱞᱳᱜ ᱪᱚ ᱤᱧ ᱨᱮᱱ ᱜᱤᱫᱽᱨᱟᱹ ᱨᱮᱦᱚᱸ ᱦᱮᱡ ᱫᱟᱲᱮᱭᱟᱜᱼᱟ᱾ ᱩᱱᱠᱤᱱ ᱦᱚᱸ ᱜᱟᱞᱟᱛ ᱪᱤᱡᱽ ᱠᱤᱱ ᱪᱮᱫ ᱫᱟᱲᱮᱭᱟᱜᱼᱟ, ᱜᱟᱞᱟᱛ ᱥᱚᱝᱜᱚᱛ ᱨᱮᱠᱤᱱ ᱯᱟᱲᱟᱣ ᱫᱟᱲᱮᱭᱟᱜᱼᱟ᱾ ᱛᱚ ᱱᱚᱣᱟ ᱵᱟᱝ ᱥᱚᱪᱟᱣ ᱦᱩᱭᱩᱜᱼᱟ ᱡᱮ ᱵᱚᱞᱮ ᱤᱧᱟᱹᱜ ᱚᱲᱟᱜ ᱫᱚ ᱢᱚᱸᱡᱽ ᱜᱮᱭᱟ, ᱛᱚ ᱦᱚᱲᱟᱜ ᱚᱲᱟᱜ ᱫᱚ ᱡᱮᱨᱮᱫ ᱦᱚᱪᱚᱣᱟᱜ, ᱦᱚᱲ ᱨᱮᱱ ᱠᱩᱲᱤ ᱜᱤᱫᱽᱨᱟᱹ ᱫᱚ ᱡᱟᱦᱟᱸ ᱞᱮᱠᱟ ᱦᱚᱪᱚ ᱠᱚ᱾ ᱱᱚᱣᱟ ᱨᱮᱭᱟᱜ ᱤᱯᱷᱮᱠᱴ ᱫᱚ ᱮᱠᱮᱱ ᱠᱩᱲᱤ ᱜᱤᱫᱽᱨᱟᱹ ᱨᱮᱫᱚ ᱵᱟᱝ ᱯᱟᱲᱟᱜᱼᱟ, ᱠᱚᱲᱟ ᱜᱤᱫᱽᱨᱟᱹ ᱨᱮ᱾ ᱟᱵᱚᱨᱮᱱ ᱥᱟᱱᱟᱢ ᱚᱲᱟᱜ, ᱦᱚᱲᱟᱜ ᱚᱲᱟᱜ ᱨᱮ ᱠᱚᱲᱟ ᱢᱮᱱᱟᱜ ᱠᱚᱣᱟ᱾ ᱟᱵᱚ ᱛᱤᱱᱟᱹᱜ ᱫᱩᱞᱟᱹᱲ ᱛᱮ ᱠᱚᱲᱟ ᱵᱚᱱ ᱦᱟᱨᱟᱭᱮᱫ ᱠᱚᱣᱟ, ᱛᱤᱱᱟᱹᱜ ᱡᱚᱛᱚᱱ ᱛᱮ ᱩᱱᱠᱩᱣᱟᱜ ᱠᱮᱨᱤᱭᱟᱨ ᱵᱚᱱ ᱵᱮᱱᱟᱣ ᱮᱫᱟ, ᱩᱱᱠᱩ ᱯᱤᱪᱷᱮ ᱨᱮ ᱯᱚᱭᱥᱟ ᱵᱚᱱ ᱤᱱᱵᱷᱮᱥᱴ ᱮᱫᱟ᱾ ᱞᱮᱠᱤᱱ ᱱᱩᱠᱩ ᱡᱟᱦᱨᱤᱞᱟ ᱦᱚᱲ, ᱱᱩᱠᱩ ᱠᱚᱲᱟ ᱜᱤᱫᱽᱨᱟᱹ ᱜᱟᱞᱟᱛ ᱨᱟᱥᱛᱟ ᱨᱮᱠᱚ ᱤᱫᱤᱭᱮᱫ ᱠᱚᱣᱟ, ᱱᱚᱣᱟ ᱟᱯᱨᱟᱫᱷ ᱠᱟ ᱨᱟᱥᱛᱟ ᱨᱮᱠᱚ ᱤᱫᱤᱭᱮᱫ ᱠᱚᱣᱟ᱾ ᱟᱨ ᱠᱚ ᱟᱵᱚ ᱥᱚᱢᱟᱡᱽ ᱨᱮ ᱟᱵᱚ ᱠᱚᱲᱟ ᱜᱤᱫᱽᱨᱟᱹ ᱫᱚ ᱥᱚᱢᱯᱚᱛᱛᱤ ᱠᱟᱱᱟ ᱠᱚ, ᱫᱷᱚᱱ ᱠᱟᱱᱟ ᱠᱚ, ᱢᱟᱱᱚᱵ ᱥᱚᱝᱥᱟᱫᱷᱚᱱ ᱠᱟᱱᱟ ᱠᱚ᱾ ᱥᱚᱢᱟᱡᱽ ᱨᱮᱭᱟᱜ ᱩᱛᱛᱷᱟᱱ ᱨᱮᱭᱟᱜ ᱞᱟᱦᱟ ᱨᱮᱜᱮ ᱱᱩᱠᱩ ᱜᱮ ᱵᱷᱚᱵᱤᱥᱥᱚ ᱠᱟᱱᱟ ᱠᱚ᱾ ᱟᱨ ᱱᱩᱠᱩ ᱜᱮ ᱱᱚᱝᱠᱟ ᱤᱭᱟᱹᱨᱮ, ᱫᱟᱞᱫᱟᱞ ᱨᱮ, ᱱᱩᱠᱩ ᱟᱯᱨᱟᱫᱷ ᱨᱮᱭᱟᱜ ᱫᱟᱞᱫᱟᱞ ᱨᱮᱵᱚᱱ ᱟᱫᱮᱨ ᱦᱚᱪᱚᱭᱮᱫ ᱠᱚᱣᱟ ᱟᱨ ᱪᱮᱫ ᱦᱚᱸ ᱵᱟᱵᱚᱱ ᱨᱚᱲ ᱮᱫᱟ᱾ ᱛᱚ ᱱᱚᱣᱟ ᱫᱚ ᱟᱹᱰᱤ ᱢᱟᱨᱟᱝ ᱢᱩᱫᱽᱫᱟ ᱵᱮᱱᱟᱜ ᱞᱮᱠ ᱠᱟᱱᱟ᱾ ᱮᱠᱟᱞ, ᱫᱤᱫᱤ, ᱡᱟᱦᱟᱸ ᱞᱮᱠᱟ ᱟᱢᱮᱢ ᱞᱟᱹᱭ ᱠᱮᱫᱟ, ᱢᱮᱰᱟᱢ, ᱡᱮ ᱱᱚᱝᱠᱟᱱᱟᱜ ᱮᱴᱠᱮᱴᱚᱬᱮ ᱡᱟᱦᱟᱸ ᱦᱮᱱᱟᱜ ᱟᱠᱟᱫᱟ, ᱚᱱᱟ ᱱᱤᱡᱮ ᱛᱮᱜᱮ ᱱᱚᱣᱟ ᱥᱚᱞᱩᱥᱚᱱ ᱧᱟᱢ ᱞᱟᱹᱠᱛᱤ ᱠᱟᱱ ᱜᱮᱭᱟ᱾ ᱫᱤᱫᱤ, ᱱᱚᱣᱟ ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱡᱚᱯᱲᱟᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱟᱢ ᱡᱟᱦᱟᱸ ᱞᱮᱠᱟ ᱱᱤᱡᱮᱨᱟᱜ ᱥᱟᱶᱛᱟ ᱥᱩᱥᱟᱹᱨᱤᱭᱟᱹ ᱞᱮᱠᱟᱛᱮ ᱟᱢ ᱠᱟᱹᱢᱤᱭᱮᱫ ᱠᱟᱱᱟᱢ, ᱱᱚᱣᱟ ᱠᱟᱹᱢᱤ ᱫᱚ ᱟᱢ ᱛᱚᱸᱜᱮ ᱨᱮ ᱫᱚᱦᱚᱭ ᱢᱮ᱾ ᱟᱨ ᱴᱨᱟᱭᱤᱵᱽ ᱴᱤᱵᱷᱤ ᱟᱢ ᱥᱟᱶ ᱛᱮᱜᱮ ᱢᱮᱱᱟᱭ ᱠᱟᱫᱮᱭᱟ᱾ ᱟᱨ ᱟᱢᱟᱜ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱡᱚᱦᱟᱨ᱾ ᱡᱟᱦᱟᱸ ᱛᱤᱱᱟᱹᱜ ᱜᱮ ᱥᱟᱶᱛᱟ ᱥᱩᱥᱟᱹᱨᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱟᱠᱚᱣᱟᱜ ᱠᱟᱹᱢᱤ ᱠᱚ ᱛᱚᱸᱜᱮ ᱠᱚ ᱫᱚᱦᱚ ᱟᱠᱟᱫᱟ᱾ ᱢᱮᱱᱫᱚ ᱡᱟᱦᱟᱸ ᱛᱤᱱᱟᱹᱜ ᱜᱮ ᱟᱠᱚ ᱯᱟᱦᱴᱟ ᱠᱷᱚᱱᱟᱜ ᱠᱩᱨᱩᱢᱩᱴᱩᱭ ᱫᱟᱠᱚ ᱡᱮ ᱫᱟᱨᱟᱭ ᱠᱟᱱ ᱫᱤᱱ ᱨᱮ ᱥᱚᱢᱟᱡᱽ ᱢᱟᱲᱟᱝ ᱥᱮᱫ ᱞᱟᱦᱟᱜ ᱢᱟ, ᱟᱨ ᱩᱱᱠᱩᱣᱟᱜ ᱡᱚᱥ ᱦᱚᱸ ᱱᱚᱣᱟ ᱛᱟᱦᱮᱱ ᱠᱟᱱᱟ ᱡᱮ ᱦᱚᱲ ᱠᱚ ᱡᱟᱛᱮ ᱥᱚᱢᱟᱡᱽ ᱨᱮᱱ ᱦᱚᱲ ᱠᱚ ᱢᱤᱫᱴᱟᱝ ᱱᱟᱯᱟᱭ ᱴᱷᱟᱶ ᱨᱮ ᱥᱮᱴᱮᱨᱚᱜ ᱢᱟᱠᱚ᱾ ᱛᱮᱦᱮᱧ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱴᱨᱟᱭᱤᱵᱽ ᱴᱤᱵᱷᱤ ᱨᱮ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾